ᱡᱚᱦᱟᱨ᱾ ᱤᱧ ᱜᱮ ᱠᱟᱞᱤᱪᱚᱨᱚᱱ ᱦᱟᱸᱥᱫᱟ᱾ ᱟᱯᱮ ᱥᱟᱱᱟᱢ ᱠᱚ ᱟᱵᱚᱣᱟᱜ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱹᱜᱩᱱ ᱫᱟᱨᱟᱢᱮᱫ ᱯᱮᱭᱟ᱾ ᱟᱥᱟᱭᱮᱫᱟᱹᱧ ᱟᱹᱰᱤ ᱫᱤᱱ ᱯᱚᱨ, ᱟᱥᱟ ᱠᱚᱨᱮ ᱡᱟᱦᱟᱸ ᱛᱤᱱᱟᱹᱜ ᱜᱮ ᱯᱟᱨᱥᱮᱱᱴᱮᱡᱽ ᱨᱮᱱᱟᱜ ᱡᱟᱦᱟᱸ ᱛᱤᱱᱟᱹᱜ ᱚᱝᱠᱚ ᱛᱟᱦᱮᱸ ᱠᱟᱱᱟ, ᱦᱚᱭᱛᱳ ᱡᱚᱛᱚ ᱜᱮᱯᱮ ᱠᱚᱨᱟᱣ ᱟᱠᱟᱫ ᱛᱟᱵᱚᱱᱟ᱾ ᱟᱨ ᱵᱟᱝ ᱯᱮ ᱠᱚᱨᱟᱣ ᱟᱠᱟᱫ ᱠᱷᱟᱱ ᱦᱚᱸ ᱞᱟᱹᱭ ᱛᱟᱵᱚᱱᱟᱯᱮ ᱦᱟᱸᱜ᱾ ᱛᱮᱦᱮᱧ ᱡᱟᱦᱟᱸ ᱪᱮᱯᱴᱟᱨ ᱵᱚᱱ ᱥᱩᱨᱩᱭᱟ, ᱚᱱᱟ ᱫᱚ ᱦᱩᱭᱩᱜ ᱠᱟᱱᱟ ᱯᱨᱚᱯᱷᱤᱴ ᱮᱱᱰ ᱞᱚᱥ᱾ ᱢᱟᱱᱮ ᱫᱚ ᱦᱩᱭᱩᱜ ᱠᱟᱱᱟ ᱞᱟᱵᱷ ᱳ ᱠᱷᱚᱛᱤ᱾ ᱯᱨᱚᱯᱷᱤᱴ ᱮᱱᱰ ᱞᱚᱥ᱾ ᱛᱟᱦᱚᱞᱮ ᱯᱨᱚᱯᱷᱤᱴ ᱮᱱᱰ ᱞᱚᱥ ᱠᱤᱝᱵᱟ ᱞᱟᱵᱷ ᱠᱷᱚᱛᱤ ᱡᱟᱦᱟᱸ ᱵᱚᱱ ᱢᱮᱛᱟᱜ ᱠᱟᱱᱟ, ᱱᱚᱣᱟ ᱨᱮ ᱠᱤᱪᱷᱩ ᱠᱤᱪᱷᱩ ᱴᱟᱨᱢ ᱧᱟᱢᱚᱜᱼᱟ᱾ ᱡᱮᱢᱚᱱ ᱯᱨᱚᱛᱷᱚᱢ ᱨᱮ ᱡᱩᱫᱤ ᱵᱚᱱ ᱢᱮᱱᱟ, ᱛᱟᱦᱚᱞᱮ ᱠᱷᱟᱱ ᱫᱚ ᱱᱚᱰᱮ ᱫᱚ ᱢᱤᱫᱴᱮᱱ ᱦᱤᱡᱩᱜ ᱛᱟᱦᱮᱱᱟ ᱠᱨᱚᱭ ᱢᱩᱞᱞᱚ᱾ ᱠᱨᱚᱭ ᱢᱩᱞᱞᱚ, ᱱᱚᱣᱟ ᱫᱚᱵᱚᱱ ᱢᱮᱛᱟᱜ ᱠᱟᱱᱟ ᱠᱚᱥᱴ ᱯᱨᱟᱭᱤᱥ᱾ ᱠᱚᱥᱴ ᱯᱨᱟᱭᱤᱥ ᱫᱚ ᱢᱟᱱᱮ ᱠᱤᱝᱵᱟ ᱡᱟᱦᱟᱸ ᱠᱨᱚᱭ ᱢᱩᱞᱞᱚ, ᱱᱚᱣᱟ ᱫᱚ ᱥᱚᱵ ᱥᱚᱢᱚᱭ ᱦᱟᱸᱜ ᱚᱱᱟ CP, ᱢᱟᱱᱮ ᱚᱝᱠᱚ ᱠᱚᱨᱟᱣ ᱨᱮᱫᱚ ᱦᱟᱸᱜ ᱚᱱᱟ CP ᱜᱮ ᱦᱟᱸᱜ ᱵᱚᱱ ᱵᱮᱥᱤ ᱵᱚᱱ ᱤᱭᱩᱡᱟ, ᱡᱮ ᱠᱨᱚᱭ ᱢᱩᱞᱞᱚ ᱫᱚ ᱰᱟᱭᱨᱮᱠᱴ ᱚᱱᱟ CP ᱵᱚᱱ ᱚᱞᱟ ᱵᱚᱱ᱾ CP ᱢᱟᱱᱮ ᱦᱩᱭᱩᱜ ᱠᱟᱱᱟ ᱠᱚᱥᱴ ᱯᱨᱟᱭᱤᱥ᱾ ᱠᱚᱥᱴ ᱯᱨᱟᱭᱤᱥ ᱢᱮᱱᱛᱮ ᱫᱚ ᱚᱠᱟᱴᱟᱜ ᱵᱚᱱ ᱵᱩᱡᱟ? ᱡᱮ ᱠᱳᱱᱳ ᱡᱤᱱᱤᱥ ᱡᱩᱫᱤ ᱠᱤᱨᱤᱧ ᱠᱟᱛᱮ ᱟᱠᱷᱨᱤᱧ ᱫᱷᱟᱹᱵᱤᱡ ᱯᱚᱨᱡᱚᱱᱛᱚ, ᱮᱠᱪᱩᱭᱮᱞᱤ ᱱᱚᱣᱟ ᱫᱚ ᱠᱨᱚᱭ ᱢᱩᱞᱞᱚ ᱢᱮᱱᱛᱮ ᱫᱚ ᱡᱩᱫᱤ ᱵᱚᱱ ᱢᱮᱱᱟ ᱡᱮ, ᱢᱚᱱᱮ ᱠᱚᱨᱚ ᱠᱳᱱᱳ ᱵᱳᱭ ᱵᱚᱱ ᱠᱤᱨᱤᱧ ᱠᱮᱫᱟ, ᱡᱮ ᱵᱳᱭ ᱠᱤᱨᱤᱧ ᱞᱮᱱᱟ 100 ᱴᱟᱠᱟ ᱛᱮ ᱵᱳᱭ ᱡᱩᱫᱤᱢ ᱠᱤᱨᱤᱧᱟ, ᱛᱟᱦᱞᱮ ᱚᱱᱟ ᱵᱳᱭ ᱠᱤᱨᱤᱧ ᱠᱟᱛᱮ ᱛᱟᱨᱯᱚᱨᱮ ᱡᱩᱫᱤ ᱢᱟᱱᱮ ᱡᱟᱦᱟᱸ ᱴᱨᱟᱱᱥᱯᱳᱨᱴ ᱡᱟᱦᱟᱸ ᱪᱟᱨᱡᱽ ᱦᱩᱭᱩᱜ ᱠᱟᱱᱟ, ᱡᱮ ᱱᱚᱜᱼᱚ ᱱᱟ ᱵᱳᱭ ᱟᱹᱜᱩ ᱢᱮᱱᱛᱮ ᱡᱟᱦᱟᱸ ᱠᱷᱚᱨᱚᱪ ᱦᱩᱭᱩᱜ ᱠᱟᱱᱟ, ᱛᱟᱦᱞᱮ ᱚᱱᱟ ᱠᱚᱦᱚᱸ ᱚᱱᱟ ᱠᱚᱥᱴ ᱯᱨᱟᱭᱤᱥ ᱢᱚᱫᱽᱫᱷᱮ ᱨᱮᱜᱮ᱾ ᱢᱚᱱᱮ ᱠᱚᱨᱚ ᱢᱤᱫᱴᱮᱱ ᱵᱳᱭᱮᱢ ᱠᱤᱨᱤᱧ ᱠᱮᱫᱟ, ᱚᱱᱟ ᱵᱳᱭ ᱠᱤᱨᱤᱧ ᱠᱟᱛᱮ ᱡᱩᱫᱤ 10 ᱴᱟᱠᱟ ᱨᱮᱱᱟᱜ ᱡᱩᱫᱤ ᱵᱷᱟᱲᱟ ᱞᱟᱜᱟᱣ ᱮᱱᱟ, ᱛᱟᱦᱞᱮ ᱠᱷᱟᱱ ᱫᱚ ᱱᱚᱜᱼᱚ ᱱᱟ ᱜᱮᱵᱚᱱ ᱢᱮᱛᱟᱜ ᱠᱟᱱᱟ ᱵᱚᱱ, ᱚᱱᱟ ᱯᱩᱨᱟᱹᱴᱟᱜ ᱜᱮ ᱦᱩᱭᱩᱜᱼᱟ ᱠᱚᱥᱴ ᱯᱨᱟᱭᱤᱥ᱾ ᱛᱟᱨᱯᱚᱨᱮ ᱦᱩᱭᱩᱜ ᱠᱟᱱᱟ ᱥᱮᱞᱤᱝ ᱯᱨᱟᱭᱤᱥ᱾ ᱥᱮᱞᱤᱝ ᱯᱨᱟᱭᱤᱥ ᱫᱚ ᱚᱠᱟᱴᱟᱜ ᱵᱚᱱ ᱢᱮᱛᱟᱜᱼᱟ? ᱡᱟᱦᱟᱸ ᱫᱚ ᱦᱩᱭᱩᱜ ᱠᱟᱱᱟ ᱵᱤᱠᱨᱚᱭ ᱢᱩᱞᱞᱚ᱾ ᱵᱤᱠᱨᱚᱭ ᱢᱩᱞᱞᱚ᱾ ᱚᱱᱟ ᱥᱮᱞᱤᱝ ᱯᱨᱟᱭᱤᱥ ᱫᱚ ᱥᱚᱵ ᱥᱚᱢᱚᱭ SP ᱫᱤᱭᱮ ᱵᱚᱱ ᱦᱟᱸᱜ ᱵᱚᱱ ᱰᱤᱱᱳᱴ ᱟᱵᱚᱱ᱾ ᱛᱟᱨᱯᱚᱨᱮ ᱪᱮᱫ ᱦᱩᱭᱩᱜ ᱠᱟᱱᱟ? ᱟᱨ ᱢᱤᱫᱴᱮᱱ ᱢᱮᱱᱟᱜ ᱟᱠᱟᱫᱟ, ᱡᱟᱦᱟᱸ ᱫᱚ ᱦᱩᱭᱩᱜ ᱠᱟᱱᱟ ᱢᱟᱨᱠ ᱯᱨᱟᱭᱤᱥ᱾ ᱢᱟᱨᱠ ᱯᱨᱟᱭᱤᱥ ᱫᱚ ᱚᱠᱟᱴᱟᱜ ᱵᱚᱱ ᱢᱮᱛᱟᱜ ᱠᱟᱱᱟ? ᱢᱟᱨᱠ ᱯᱨᱟᱭᱤᱥ ᱫᱚ ᱦᱩᱭᱩᱜ ᱠᱟᱱᱟ ᱡᱟᱦᱟᱸ, ᱪᱮᱫ ᱠᱚ ᱢᱮᱛᱟᱜ ᱠᱟᱱᱟ ᱢᱟᱨᱠ ᱯᱨᱟᱭᱤᱥ ᱫᱚ? ᱱᱚᱣᱟ ᱫᱚᱵᱚᱱ ᱢᱮᱛᱟᱜ ᱠᱟᱱᱟ ᱫᱷᱟᱨᱡᱚ ᱢᱩᱞᱞᱚ᱾ ᱛᱟᱦᱞᱮ ᱢᱟᱨᱠ ᱯᱨᱟᱭᱤᱥ ᱭᱟ ᱫᱷᱟᱨᱡᱚ ᱢᱩᱞᱞᱚ ᱫᱚ ᱥᱚᱵ ᱥᱚᱢᱚᱭ ᱚᱱᱟ MP ᱛᱮᱵᱚᱱ ᱰᱤᱱᱳᱴ ᱟᱵᱚᱱ᱾ ᱛᱟᱦᱚᱞᱮ ᱠᱷᱟᱱ ᱫᱚ ᱱᱚᱜᱼᱚᱭ ᱡᱮ ᱠᱚᱥᱴ ᱯᱨᱟᱭᱤᱥ, ᱱᱚᱣᱟ ᱫᱚᱵᱚᱱ ᱢᱮᱛᱟᱜ ᱠᱟᱱᱟ ᱠᱚᱥᱴ ᱯᱨᱟᱭᱤᱥ᱾ ᱛᱟᱦᱞᱮ ᱠᱨᱚᱭ ᱢᱩᱞᱞᱚ ᱦᱩᱭᱩᱜ ᱠᱟᱱᱟ ᱠᱚᱥᱴ ᱯᱨᱟᱭᱤᱥ, ᱵᱤᱠᱨᱚᱭ ᱢᱩᱞᱞᱚ ᱦᱩᱭᱩᱜ ᱠᱟᱱᱟ ᱥᱮᱞᱤᱝ ᱯᱨᱟᱭᱤᱥ, ᱟᱨ ᱫᱷᱟᱨᱡᱚ ᱢᱩᱞᱞᱚ ᱫᱚᱵᱚᱱ ᱢᱮᱛᱟᱜ ᱠᱟᱱᱟ ᱢᱟᱨᱠ ᱯᱨᱟᱭᱤᱥ᱾ ᱛᱟᱦᱚᱞᱮ ᱪᱤᱠᱟᱹᱭᱟᱵᱚᱱ ᱡᱮ ᱡᱩᱫᱤ ᱵᱚᱱ ᱢᱮᱱᱟ ᱯᱨᱚᱯᱷᱤᱴ, ᱢᱟᱱᱮ ᱯᱨᱚᱯᱷᱤᱴ ᱫᱚ ᱛᱤᱱ ᱨᱮ ᱦᱩᱭᱩᱜᱼᱟ? ᱯᱨᱚᱯᱷᱤᱴ ᱫᱚ ᱛᱤᱱ ᱨᱮ ᱦᱩᱭᱩᱜᱼᱟ? ᱡᱩᱫᱤ ᱠᱳᱱᱳ ᱡᱤᱱᱤᱥ 100 ᱴᱟᱠᱟ ᱛᱮᱢ ᱠᱤᱨᱤᱧ ᱠᱮᱫᱟ, ᱢᱟᱱᱮ ᱚᱱᱟ CP ᱡᱩᱫᱤ 100 ᱴᱟᱠᱟ ᱦᱩᱭᱩᱜᱼᱟ, ᱛᱟᱦᱚᱞᱮ ᱠᱷᱟᱱ ᱫᱚ ᱡᱩᱫᱤ ᱚᱱᱟᱢ ᱟᱠᱷᱨᱤᱧᱟᱢ 120 ᱴᱟᱠᱟ ᱛᱮ, ᱛᱟᱦᱚᱞᱮ ᱠᱤᱨᱤᱧ ᱠᱮᱫᱟᱢ 100 ᱴᱟᱠᱟ ᱛᱮ, ᱟᱠᱷᱨᱤᱧ ᱮᱫᱟᱢ 120 ᱴᱟᱠᱟ ᱛᱮ, ᱛᱟᱦᱚᱞᱮ ᱯᱨᱚᱯᱷᱤᱴ ᱫᱚ ᱛᱤᱱᱟᱹᱜ ᱦᱩᱭᱩᱜ ᱠᱟᱱᱟ? ᱛᱟᱦᱚᱞᱮ ᱪᱤᱠᱟᱹ ᱛᱮᱵᱚᱱ ᱩᱰᱩᱠᱟᱵᱚᱱ? ᱚᱱᱟ SP, ᱢᱟᱱᱮ 120 ᱠᱷᱚᱱ ᱡᱩᱫᱤ 100 ᱵᱚᱱ ᱢᱟᱭᱱᱟᱥ ᱟᱵᱚᱱ, ᱛᱟᱦᱚᱞᱮ ᱦᱩᱭᱩᱜ ᱠᱟᱱᱟ ᱛᱤᱱᱟᱹᱜ? ᱡᱮ ᱛᱟᱦᱚᱞᱮ ᱯᱨᱚᱯᱷᱤᱴ ᱢᱟᱱᱮ ᱦᱩᱭᱩᱜ ᱠᱟᱱᱟ SP minus CP᱾ ᱛᱟᱦᱚᱞᱮ ᱯᱨᱚᱯᱷᱤᱴ ᱢᱟᱱᱮ ᱵᱚᱱ ᱪᱤᱠᱟᱹᱭᱟᱵᱚᱱ? ᱱᱚᱣᱟ SP minus CP᱾ ᱟᱪᱪᱷᱟ, ᱯᱨᱚᱯᱷᱤᱴ ᱯᱟᱨᱥᱮᱱᱴᱮᱡᱽ ᱢᱟᱱᱮ ᱛᱤᱱᱟᱹᱜ ᱯᱟᱨᱥᱮᱱᱴ ᱨᱮᱱᱟᱜ ᱯᱨᱚᱯᱷᱤᱴ ᱦᱩᱭᱩᱜ ᱠᱟᱱᱟ? ᱚᱱᱟ ᱡᱮ ᱯᱨᱚᱯᱷᱤᱴ ᱯᱟᱨᱥᱮᱱᱴᱮᱡᱽ, ᱢᱟᱱᱮ ᱱᱚᱣᱟ ᱯᱨᱚᱯᱷᱤᱴ ᱢᱟᱱᱮ ᱱᱚᱣᱟ ᱫᱚ ᱪᱮᱫ ᱵᱚᱱ ᱢᱮᱛᱟᱜ ᱠᱟᱱᱟ? ᱞᱟᱵᱷ᱾ ᱞᱟᱵᱷ ᱢᱟᱱᱮ ᱦᱩᱭᱩᱜ ᱠᱟᱱᱟ ᱯᱨᱚᱯᱷᱤᱴ᱾ ᱯᱨᱚᱯᱷᱤᱴ ᱫᱚᱵᱚᱱ ᱪᱤᱠᱟᱹᱭᱟᱵᱚᱱ? ᱛᱟᱦᱞᱮ ᱪᱤᱠᱟᱹ ᱛᱮᱵᱚᱱ ᱩᱰᱩᱠᱟ? ᱢᱟᱱᱮ SP ᱢᱟᱱᱮ ᱦᱩᱭᱩᱜ ᱠᱟᱱᱟ ᱵᱤᱠᱨᱚᱭ ᱢᱩᱞᱞᱚ ᱢᱟᱭᱱᱟᱥ ᱠᱨᱚᱭ ᱢᱩᱞᱞᱚ᱾ ᱛᱟᱦᱚᱞᱮ ᱯᱨᱚᱯᱷᱤᱴ ᱯᱟᱨᱥᱮᱱᱴᱮᱡᱽ, ᱯᱨᱚᱯᱷᱤᱴ ᱯᱟᱨᱥᱮᱱᱴᱮᱡᱽ ᱫᱚ ᱪᱤᱠᱟᱹ ᱛᱮᱵᱚᱱ ᱩᱰᱩᱠᱟᱵᱚᱱ? ᱡᱮ ᱛᱤᱱᱟᱹᱜ ᱯᱨᱚᱯᱷᱤᱴ ᱦᱩᱭᱩᱜ ᱠᱟᱱᱟ, ᱯᱨᱚᱯᱷᱤᱴ ᱯᱟᱨᱥᱮᱱᱴᱮᱡᱽ᱾ ᱯᱨᱚᱯᱷᱤᱴ ᱯᱟᱨᱥᱮᱱᱴᱮᱡᱽ ᱢᱟᱱᱮ ᱚᱱᱟ ᱯᱨᱚᱯᱷᱤᱴ ᱫᱚ ᱚᱠᱟ ᱠᱷᱚᱱᱟᱜ ᱦᱩᱭᱩᱜᱼᱟ? ᱡᱮ ᱯᱨᱚᱯᱷᱤᱴ ᱫᱚ ᱥᱚᱵ ᱥᱚᱢᱚᱭ ᱵᱚᱱ ᱠᱮᱞᱠᱩᱞᱮᱴ ᱟᱵᱚᱱ ᱠᱚᱥᱴ ᱯᱨᱟᱭᱤᱥ ᱠᱷᱚᱱᱟᱜ, ᱛᱤᱱᱟᱹᱜ ᱠᱚᱥᱴ ᱯᱨᱟᱭᱤᱥ ᱠᱟᱱᱟ ᱚᱱᱟ ᱠᱷᱚᱱᱟᱜ ᱦᱩᱭᱩᱜᱼᱟ ᱥᱚᱵ ᱥᱚᱢᱚᱭ ᱯᱨᱚᱯᱷᱤᱴ ᱫᱚ᱾ ᱛᱟᱦᱞᱮ profit by CP into 100᱾ ᱛᱟᱦᱞᱮ ᱯᱨᱚᱯᱷᱤᱴ ᱯᱟᱨᱥᱮᱱᱴᱮᱡᱽ ᱫᱚ ᱛᱤᱱᱟᱹᱜ ᱦᱩᱭᱩᱜ ᱠᱟᱱᱟ? ᱚᱱᱟ ᱯᱨᱚᱯᱷᱤᱴ ᱵᱟᱭ ᱥᱤᱯᱤ ᱤᱱᱴᱩ 100᱾ ᱟᱪᱪᱷᱟ, ᱮᱨᱯᱚᱨᱮ ᱡᱩᱫᱤ ᱵᱮᱥᱤ ᱫᱟᱢ ᱛᱮᱢ ᱠᱤᱨᱤᱧᱟ, ᱢᱚᱱᱮ ᱠᱚᱨᱚ ᱠᱳᱱᱳ ᱡᱤᱱᱤᱥ 120 ᱴᱟᱠᱟ ᱛᱮᱢ ᱠᱤᱨᱤᱧᱟ ᱟᱨ ᱡᱩᱫᱤᱢ ᱟᱠᱷᱨᱤᱧᱟ 100 ᱴᱟᱠᱟ ᱛᱮ, ᱛᱟᱦᱚᱞᱮ 120 ᱴᱟᱠᱟ ᱛᱮᱢ ᱠᱤᱨᱤᱧ ᱠᱟᱫᱟ, ᱟᱠᱷᱨᱤᱧ ᱮᱫᱟᱢ 100 ᱴᱟᱠᱟ ᱛᱮ, ᱢᱟᱱᱮ ᱡᱟᱦᱟᱸ ᱮᱥᱯᱤ ᱦᱩᱭᱩᱜ ᱠᱟᱱᱟ ᱚᱱᱟ ᱡᱩᱫᱤ ᱥᱤᱯᱤ ᱠᱷᱚᱱᱟᱜ ᱵᱟᱹᱲᱛᱤ ᱦᱩᱭᱩᱜᱼᱟ, ᱛᱚᱠᱷᱚᱱ ᱫᱚ ᱪᱮᱫ ᱦᱩᱭᱩᱜᱼᱟ? ᱞᱚᱥ ᱦᱩᱭᱩᱜᱼᱟ᱾ ᱛᱟᱦᱚᱞᱮ ᱞᱚᱥ ᱵᱟ ᱠᱷᱚᱛᱤ, ᱠᱷᱚᱛᱤ ᱱᱚᱣᱟ ᱫᱚ L ᱛᱮᱵᱚᱱ ᱰᱤᱱᱳᱴ ᱟᱵᱚᱱ᱾ ᱛᱤᱱᱟᱹᱜ ᱦᱩᱭᱩᱜᱼᱟ? ᱱᱚᱣᱟ ᱫᱚ ᱮᱥᱯᱤ ᱢᱟᱭᱱᱟᱥ ᱥᱤᱯᱤ᱾ ᱟᱪᱪᱷᱟ, ᱛᱟᱦᱚᱞᱮ ᱞᱚᱥ ᱯᱟᱨᱥᱮᱱᱴᱮᱡᱽ, ᱞᱚᱥ ᱯᱟᱨᱥᱮᱱᱴᱮᱡᱽ ᱫᱚ, ᱞᱚᱥ ᱯᱟᱨᱥᱮᱱᱴᱮᱡᱽ ᱡᱩᱫᱤ ᱵᱚᱱ ᱩᱰᱩᱠᱟ, ᱛᱟᱦᱚᱞᱮ ᱠᱷᱟᱱ ᱫᱚ ᱪᱤᱠᱟᱹᱜᱼᱟ? ᱛᱤᱱᱟᱹᱜ ᱞᱚᱥ ᱦᱩᱭᱩᱜ ᱠᱟᱱᱟ, ᱞᱚᱥ ᱚᱠᱟ ᱠᱷᱚᱱᱟᱜ ᱠᱮᱞᱠᱩᱞᱮᱴᱚᱜᱼᱟ? ᱞᱚᱥ ᱦᱚᱸ ᱮᱠᱪᱩᱭᱮᱞᱤ ᱫᱚ ᱠᱚᱥᱴ ᱯᱨᱟᱭᱤᱥ ᱠᱷᱚᱱᱟᱜ ᱜᱮ ᱠᱮᱞᱠᱩᱞᱮᱴ ᱟᱵᱚᱱ, ᱡᱮ ᱞᱚᱥ ᱵᱟᱭ ᱥᱤᱯᱤ ᱤᱱᱴᱩ 100᱾ ᱟᱪᱪᱷᱟ, ᱟᱨ ᱢᱤᱫᱴᱮᱱ ᱱᱚᱰᱮ ᱪᱮᱫ ᱵᱚᱱ ᱧᱮᱞ ᱟᱠᱟᱫ ᱛᱟᱦᱮᱱᱟ? ᱢᱟᱨᱠ ᱯᱨᱟᱭᱤᱥ᱾ ᱟᱨ ᱢᱟᱨᱠ ᱯᱨᱟᱭᱤᱥ ᱠᱷᱚᱱ ᱫᱚ ᱪᱮᱫ ᱦᱤᱡᱩᱜ ᱛᱟᱦᱮᱱᱟ? ᱰᱤᱥᱠᱟᱣᱩᱱᱴ ᱵᱟ ᱪᱷᱟᱲ ᱡᱟᱦᱟᱸ ᱵᱚᱱ ᱢᱮᱛᱟᱜ ᱠᱟᱱ, ᱰᱤᱥᱠᱟᱣᱩᱱᱴ᱾ ᱰᱤᱥᱠᱟᱣᱩᱱᱴ ᱫᱚ ᱪᱮᱫ ᱞᱮᱠᱟ ᱦᱤᱡᱩᱜᱼᱟ? ᱡᱮ ᱢᱟᱨᱠ ᱯᱨᱟᱭᱤᱥ, ᱢᱟᱱᱮ ᱢᱟᱨᱠ ᱯᱨᱟᱭᱤᱥ ᱢᱟᱱᱮ ᱦᱩᱭᱩᱜ ᱠᱟᱱᱟ ᱫᱷᱟᱨᱡᱚ ᱢᱩᱞᱞᱚ, ᱢᱟᱭᱱᱟᱥ ᱛᱤᱱᱟᱹᱜ ᱛᱮᱢ ᱟᱠᱷᱨᱤᱧ ᱮᱫᱟ, ᱢᱟᱱᱮ ᱦᱩᱭᱩᱜ ᱠᱟᱱᱟ ᱵᱤᱠᱨᱚᱭ ᱢᱩᱞᱞᱚ, ᱢᱟᱱᱮ ᱢᱟᱨᱠ ᱯᱨᱟᱭᱤᱥ ᱢᱟᱭᱱᱟᱥ SP᱾ ᱟᱪᱪᱷᱟ, ᱚᱱᱟ ᱰᱤᱥᱠᱟᱣᱩᱱᱴ ᱯᱟᱨᱥᱮᱱᱴᱮᱡᱽ ᱡᱩᱫᱤ ᱵᱚᱱ ᱩᱰᱩᱠᱟ, ᱚᱱᱟ ᱰᱤᱥᱠᱟᱣᱩᱱᱴ ᱯᱟᱨᱥᱮᱱᱴᱮᱡᱽ ᱡᱩᱫᱤ ᱵᱚᱱ ᱩᱰᱩᱠᱟ, ᱛᱟᱦᱞᱮ ᱦᱩᱭᱩᱜᱼᱟ ᱰᱤᱥᱠᱟᱣᱩᱱᱴ, ᱢᱟᱱᱮ D ᱵᱟᱭ ᱛᱤᱱᱟᱹᱜ ᱦᱩᱭᱩᱜᱼᱟ? ᱰᱤᱥᱠᱟᱣᱩᱱᱴ ᱫᱚ ᱚᱠᱟ ᱠᱷᱚᱱᱟᱜ ᱦᱩᱭᱩᱜᱼᱟ? ᱰᱤᱥᱠᱟᱣᱩᱱᱴ ᱫᱚ ᱥᱚᱵ ᱥᱚᱢᱚᱭ ᱢᱟᱨᱠ ᱯᱨᱟᱭᱤᱥ ᱠᱷᱚᱱᱟᱜ ᱦᱩᱭᱩᱜᱼᱟ, ᱢᱟᱱᱮ ᱫᱷᱟᱨᱡᱚ ᱢᱩᱞᱞᱚ ᱠᱷᱚᱱᱟᱜ ᱦᱩᱭᱩᱜᱼᱟ᱾ ᱛᱟᱦᱞᱮ discount by mark price into 100᱾ ᱟᱪᱪᱷᱟ, ᱪᱚᱞᱚ ᱦᱟᱸᱜ, ᱛᱟᱦᱞᱮ ᱠᱚᱥᱪᱮᱱ ᱵᱚᱱ ᱧᱮᱞ ᱞᱮᱠᱷᱟᱱ ᱜᱮ ᱱᱚᱣᱟ ᱠᱚᱫᱚ ᱦᱟᱸᱜ ᱟᱨᱚ ᱵᱷᱟᱞᱤ ᱠᱚᱱ ᱛᱮ ᱠᱞᱤᱭᱟᱨᱚᱜᱼᱟ᱾ ᱟᱪᱪᱷᱟ, ᱠᱚᱥᱪᱮᱱ ᱧᱮᱞᱚᱜ ᱠᱟᱱᱟ? ᱦᱳᱭ ᱜᱚᱝᱠᱮ᱾ ᱯᱨᱚᱛᱷᱚᱢ ᱠᱚᱥᱪᱮᱱ ᱫᱚ ᱪᱮᱫ ᱢᱮᱱᱫᱟᱭ ᱡᱮ এক ব্যক্তি 80 টাকায় একটি বই কিনে 90 টাকায় বিক্রি করলো, লাভের হার কত? ᱛᱟᱦᱚᱞᱮ ᱪᱮᱫ ᱵᱚᱱ ᱢᱮᱱ ᱠᱮᱫᱟ ᱡᱮ 80 টাকায় বই কিনে 90 টাকায় বিক্রি করলো, ᱢᱟᱱᱮ ᱠᱚᱥᱴ ᱯᱨᱟᱭᱤᱥ ᱡᱟᱦᱟᱸ ᱦᱩᱭᱩᱜ ᱠᱟᱱᱟ ᱠᱤᱨᱤᱧ ᱡᱟᱦᱟᱸ ᱫᱟᱢ, ᱚᱱᱟ ᱫᱚ ᱦᱩᱭᱩᱜ ᱠᱟᱱᱟ ᱛᱤᱱᱟᱹᱜ? ᱱᱚᱣᱟ ᱫᱚᱵᱚᱱ ᱰᱤᱱᱳᱴ ᱮᱫᱟ ᱵᱚᱱ CP ᱛᱮ᱾ ᱛᱟᱦᱚᱞᱮ ᱠᱨᱚᱭ ᱢᱩᱞᱞᱚ ᱫᱚ ᱦᱩᱭᱩᱜ ᱠᱟᱱᱟ 80 ᱴᱟᱠᱟ᱾ ᱴᱷᱤᱠ ᱜᱮᱭᱟ? ᱛᱟᱦᱚᱞᱮ ᱟᱠᱷᱨᱤᱧ ᱮᱫᱟ ᱛᱤᱱᱟᱹᱜ ᱛᱮ? 90 ᱴᱟᱠᱟ ᱛᱮ᱾ ᱢᱟᱱᱮ SP ᱫᱚ ᱦᱩᱭᱩᱜ ᱠᱟᱱᱟ 90 ᱴᱟᱠᱟ᱾ ᱛᱟᱦᱚᱞᱮ ᱠᱤᱨᱤᱧ ᱟᱠᱟᱫᱟᱭ 80 ᱴᱟᱠᱟ ᱛᱮ, ᱟᱠᱷᱨᱤᱧ ᱮᱫᱟᱭ 90 ᱴᱟᱠᱟ ᱛᱮ᱾ ᱛᱟᱦᱚᱞᱮ ᱱᱚᱰᱮ ᱫᱚ ᱪᱮᱫ ᱦᱩᱭᱩᱜ ᱠᱟᱱ ᱛᱟᱭᱟ? ᱡᱮ ᱠᱚᱢ ᱫᱟᱢ ᱛᱮ ᱠᱤᱨᱤᱧ ᱠᱟᱛᱮ ᱵᱮᱥᱤ ᱫᱟᱢ ᱛᱮ ᱟᱠᱷᱨᱤᱧ ᱮᱫᱟᱭ, ᱛᱟᱦᱚᱞᱮ ᱯᱨᱚᱯᱷᱤᱴ ᱦᱩᱭᱩᱜ ᱠᱟᱱ ᱛᱟᱭᱟ᱾ ᱛᱟᱦᱚᱞᱮ ᱯᱨᱚᱯᱷᱤᱴ ᱛᱤᱱᱟᱹᱜ ᱦᱩᱭᱩᱜ ᱠᱟᱱ ᱛᱟᱭᱟ? ᱯᱨᱚᱯᱷᱤᱴ ᱫᱚ ᱪᱤᱠᱟᱹ ᱛᱮᱵᱚᱱ ᱠᱚᱨᱟᱣᱟ? 1 ᱢᱤᱱᱤᱴ᱾ ᱯᱨᱚᱯᱷᱤᱴ ᱫᱚ ᱪᱤᱠᱟᱹ ᱛᱮᱵᱚᱱ ᱠᱚᱨᱟᱣᱟ? ᱡᱮ SP minus CP᱾ ᱛᱟᱦᱚᱞᱮ ᱛᱤᱱᱟᱹᱜ ᱦᱩᱭᱩᱜ ᱠᱟᱱᱟ? SP ᱢᱮᱱᱟᱜ ᱟᱠᱟᱫᱟ 90 ᱢᱟᱭᱱᱟᱥ CP ᱦᱩᱭᱩᱜ ᱠᱟᱱᱟ 80, ᱛᱟᱦᱚᱞᱮ 10 ᱴᱟᱠᱟ ᱨᱮᱱᱟᱜ ᱯᱨᱚᱯᱷᱤᱴ ᱦᱩᱭᱩᱜ ᱠᱟᱱᱟ᱾ ᱛᱟᱦᱚᱞᱮ ᱠᱷᱟᱱ ᱱᱚᱰᱮ ᱫᱚ ᱞᱟᱵᱷᱮᱨ ᱦᱟᱨ ᱠᱚᱛᱚ, ᱢᱟᱱᱮ ᱪᱮᱫ ᱢᱮᱱ ᱠᱟᱫᱟ ᱡᱮ ᱛᱤᱱᱟᱹᱜ ᱯᱟᱨᱥᱮᱱᱴ ᱯᱨᱚᱯᱷᱤᱴ ᱦᱩᱭᱩᱜ ᱠᱟᱱᱟ᱾ ᱛᱟᱦᱚᱞᱮ ᱯᱨᱚᱯᱷᱤᱴ ᱯᱟᱨᱥᱮᱱᱴᱮᱡᱽ ᱡᱩᱫᱤ ᱵᱚᱱ ᱠᱚᱨᱟᱣᱟ, ᱯᱨᱚᱯᱷᱤᱴ ᱯᱟᱨᱥᱮᱱᱴᱮᱡᱽ ᱡᱩᱫᱤ ᱵᱚᱱ ᱠᱚᱨᱟᱣᱟ, ᱛᱟᱦᱚᱞᱮ ᱠᱷᱟᱱ ᱫᱚ ᱪᱮᱫ ᱦᱩᱭᱩᱜ ᱠᱟᱱᱟ? ᱯᱨᱚᱯᱷᱤᱴ ᱯᱟᱨᱥᱮᱱᱴᱮᱡᱽ ᱢᱟᱱᱮ ᱦᱩᱭᱩᱜᱼᱟ ᱛᱤᱱᱟᱹᱜ? ᱡᱮ ᱯᱨᱚᱯᱷᱤᱴ ᱵᱟᱭ CP into 100᱾ ᱢᱟᱱᱮ ᱛᱤᱱᱟᱹᱜ ᱦᱩᱭᱩᱜ ᱠᱟᱱᱟ? ᱡᱮ ᱯᱨᱚᱯᱷᱤᱴ ᱛᱤᱱᱟᱹᱜ ᱦᱩᱭ ᱠᱟᱱ ᱛᱟᱭᱟ? 10᱾ ᱛᱤᱱᱟᱹᱜ ᱨᱮ CP ᱛᱤᱱᱟᱹᱜ ᱠᱟᱱ ᱛᱟᱭᱟ? ᱦᱩᱭᱩᱜ ᱠᱟᱱᱟ 80᱾ ᱛᱟᱦᱚᱞᱮ ᱯᱟᱨᱥᱮᱱᱴᱮᱡᱽ ᱞᱟᱹᱜᱤᱫ ᱠᱷᱟᱱ ᱫᱚ ᱟᱨᱚ 100 ᱫᱤᱭᱮ ᱜᱩᱱ ᱞᱟᱜᱟᱜᱼᱟ᱾ ᱛᱟᱦᱚᱞᱮ ᱛᱤᱱᱟᱹᱜ ᱦᱩᱭᱩᱜ ᱠᱟᱱᱟ? 1/8᱾ ᱡᱩᱫᱤ ᱵᱚᱱ ᱵᱟᱲᱟᱭᱟ, ᱡᱩᱫᱤ ᱯᱟᱨᱥᱮᱱᱴᱮᱡᱽ ᱨᱮ ᱚᱞᱨᱮᱰᱤ ᱵᱚᱱ ᱪᱮᱫ ᱟᱠᱟᱫᱟ ᱡᱮ 1/8 ᱤᱱᱴᱩ 100, ᱱᱚᱣᱟ ᱫᱚ ᱛᱤᱱᱟᱹᱜ ᱦᱩᱭᱩᱜᱼᱟ? 12.5%। ᱛᱟᱦᱚᱞᱮ ᱚᱱᱟ ᱡᱩᱫᱤ ᱵᱚᱱ ᱠᱟᱴᱟᱠᱟᱴᱤᱭᱟ, ᱛᱟᱦᱚᱞᱮ ᱠᱷᱟᱱ ᱫᱚ ᱱᱚᱣᱟ ᱫᱚ ᱛᱤᱱᱟᱹᱜ ᱦᱩᱭᱩᱜᱼᱟ? 12.5%᱾ ᱠᱤᱝᱵᱟ, ᱟᱪᱪᱷᱟ, ᱱᱚᱣᱟ ᱡᱩᱫᱤ ᱟᱨᱚ ᱥᱚᱦᱚᱡ ᱛᱮᱵᱚᱱ ᱠᱚᱨᱟᱣᱟ, ᱛᱟᱦᱚᱞᱮ ᱠᱷᱟᱱ ᱪᱮᱫ ᱞᱮᱠᱟ ᱵᱚᱱ ᱠᱚᱨᱟᱣᱟ? ᱱᱚᱣᱟ ᱟᱨᱚ ᱥᱚᱦᱚᱡ ᱯᱟᱱᱛᱮ ᱠᱚᱨᱟᱜᱼᱟ᱾ ᱪᱮᱫ ᱞᱮᱠᱟ? ᱡᱮ ᱚᱱᱩᱯᱟᱛ ᱵᱚᱱ ᱠᱚᱨᱟᱣᱟ, CP ᱟᱨ SP᱾ CP ᱛᱤᱱᱟᱹᱜ ᱢᱮᱱᱟᱜ ᱟᱠᱟᱫᱟ? CP ᱢᱮᱱᱟᱜ ᱟᱠᱟᱫᱟ 80, SP ᱛᱤᱱᱟᱹᱜ ᱠᱟᱱᱟ? 80, 90᱾ ᱛᱟᱦᱚᱞᱮ ᱱᱚᱣᱟ ᱡᱩᱫᱤ ᱵᱚᱱ ᱚᱱᱩᱯᱟᱛ ᱵᱚᱱ ᱠᱚᱨᱟᱣᱟ, ᱛᱟᱦᱚᱞᱮ ᱠᱷᱟᱱ ᱛᱤᱱᱟᱹᱜ ᱦᱩᱭᱩᱜ ᱠᱟᱱᱟ? 0 0 ᱠᱟᱴᱟᱜᱼᱟ, ᱛᱟᱦᱚᱞᱮ 8 ᱚᱱᱩᱯᱟᱛ 9᱾ ᱛᱟᱦᱚᱞᱮ 8 ᱴᱟᱠᱟ ᱛᱮ ᱠᱤᱨᱤᱧ ᱠᱮᱫᱟᱭ, ᱟᱠᱷᱨᱤᱧ ᱮᱫᱟᱭ 9 ᱴᱟᱠᱟ ᱛᱮ, ᱛᱟᱦᱚᱞᱮ ᱛᱤᱱᱟᱹᱜ ᱨᱮᱱᱟᱜ ᱯᱨᱚᱯᱷᱤᱴ ᱦᱩᱭᱩᱜ ᱠᱟᱱᱟ? 1 ᱴᱟᱠᱟ ᱨᱮᱱᱟᱜ ᱯᱨᱚᱯᱷᱤᱴ ᱦᱩᱭᱩᱜ ᱠᱟᱱᱟ᱾ 1 ᱨᱮᱱᱟᱜ ᱯᱨᱚᱯᱷᱤᱴ ᱛᱤᱱᱟᱹᱜ ᱨᱮ? 8 ᱨᱮ᱾ ᱛᱟᱦᱚᱞᱮ ᱯᱟᱨᱥᱮᱱᱴᱮᱡᱽ ᱢᱟᱱᱮ ᱟᱨᱚ 100 ᱫᱤᱭᱮ ᱜᱩᱱ ᱞᱟᱜᱟᱜᱼᱟ᱾ ᱛᱟᱦᱚᱞᱮ ᱠᱤᱝᱵᱟ 1/8 ᱡᱩᱫᱤ ᱵᱚᱱ ᱵᱟᱲᱟᱭᱟ, ᱛᱟᱦᱚᱞᱮ ᱰᱟᱭᱨᱮᱠᱴ ᱱᱚᱰᱮ ᱠᱷᱚᱱᱟᱜ ᱵᱚᱱ ᱚᱞ ᱜᱚᱫ ᱠᱟᱜᱼᱟ 1/8 ᱤᱱᱴᱩ 100 ᱢᱟᱱᱮ ᱦᱩᱭᱩᱜᱼᱟ 12.5%, ᱡᱟᱦᱟᱸ ᱫᱚ ᱚᱱᱟ ᱚᱞᱨᱮᱰᱤ ᱟᱵᱚ ᱯᱟᱨᱥᱮᱱᱴᱮᱡᱽ ᱨᱮᱵᱚᱱ ᱪᱮᱫ ᱟᱠᱟᱫᱟ᱾ ᱟᱪᱪᱷᱟ, ᱵᱩᱡᱽ ᱫᱟᱲᱮ ᱠᱟᱫᱟ ᱵᱚᱱ? ᱴᱷᱤᱠ ᱜᱮᱭᱟ? ᱦᱳᱭ ᱜᱚᱢᱠᱮ᱾ ᱯᱚᱨᱮ ᱠᱚᱥᱪᱮᱱ ᱵᱚᱱ ᱧᱮᱞ᱾ ᱪᱮᱫ ᱢᱮᱱᱫᱟ ᱡᱮ এক ব্যক্তি 120 টাকায় একটি দ্রব্য কিনে 100 টাকায় বিক্রি করলো, তাহলে ক্ষতির হার কত? ᱛᱟᱦᱚᱞᱮ ᱠᱨᱚᱭ ᱢᱩᱞᱞᱚ ᱢᱟᱱᱮ CP ᱛᱤᱱᱟᱹᱜ ᱦᱩᱭᱩᱜ ᱠᱟᱱᱟ? CP ᱦᱩᱭᱩᱜ ᱠᱟᱱᱟ 120 ᱴᱟᱠᱟ᱾ ᱟᱨ SP ᱛᱤᱱᱟᱹᱜ ᱦᱩᱭᱩᱜ ᱠᱟᱱᱟ? SP ᱦᱩᱭᱩᱜ ᱠᱟᱱᱟ 100 ᱴᱟᱠᱟ᱾ ᱛᱟᱦᱚᱞᱮ ᱠᱤᱨᱤᱧ ᱠᱟᱫᱟᱭ 120 ᱴᱟᱠᱟ ᱛᱮ, ᱟᱠᱷᱨᱤᱧ ᱮᱫᱟᱭ 100 ᱴᱟᱠᱟ ᱛᱮ, ᱛᱟᱦᱚᱞᱮ ᱱᱚᱣᱟ ᱠᱷᱮᱛᱨᱮ ᱨᱮᱫᱚ ᱪᱤᱠᱟᱹᱜᱼᱟ? ᱞᱚᱥ ᱦᱩᱭᱩᱜ ᱠᱟᱱᱟ ᱱᱤᱥᱪᱚᱭ᱾ ᱛᱟᱦᱚᱞᱮ ᱞᱚᱥ ᱛᱤᱱᱟᱹᱜ ᱦᱩᱭᱩᱜ ᱠᱟᱱᱟ? ᱢᱟᱱᱮ 120 ᱥᱤᱯᱤ ᱢᱟᱭᱱᱟᱥ ᱮᱥᱯᱤ᱾ ᱛᱟᱦᱚᱞᱮ ᱡᱮᱦᱮᱛᱩ ᱵᱮᱥᱤ ᱫᱟᱢ ᱛᱮ ᱠᱤᱨᱤᱧ ᱠᱟᱫᱟᱭ, ᱛᱟᱦᱚᱞᱮ 120 ᱢᱟᱭᱱᱟᱥ 100, ᱛᱟᱦᱚᱞᱮ 20 ᱴᱟᱠᱟ ᱨᱮᱱᱟᱜ ᱞᱚᱥ ᱦᱩᱭᱩᱜ ᱠᱟᱱᱟ᱾ ᱠᱤᱱᱛᱩ ᱪᱮᱫ ᱠᱷᱚᱡ ᱠᱟᱱᱟᱭ? ᱡᱮ ᱞᱚᱥ ᱯᱟᱨᱥᱮᱱᱴᱮᱡᱽ ᱛᱤᱱᱟᱹᱜ ᱦᱩᱭ ᱠᱟᱱ ᱛᱟᱭᱟ᱾ ᱛᱟᱦᱚᱞᱮ ᱞᱚᱥ ᱯᱟᱨᱥᱮᱱᱴᱮᱡᱽ ᱡᱩᱫᱤ ᱵᱚᱱ ᱩᱰᱩᱠᱟᱵᱚᱱ, ᱞᱚᱥ ᱯᱟᱨᱥᱮᱱᱴᱮᱡᱽ ᱛᱤᱱᱟᱹᱜ ᱦᱩᱭᱩᱜᱼᱟ? ᱡᱮ ᱛᱤᱱᱟᱹᱜ ᱞᱚᱥ ᱦᱩᱭ ᱠᱟᱱᱟ? 20 ᱴᱟᱠᱟ ᱨᱮᱱᱟᱜ ᱞᱚᱥ ᱦᱩᱭ ᱠᱟᱱᱟ ᱛᱤᱱᱟᱹᱜ ᱨᱮ? 120 ᱴᱟᱠᱟ ᱛᱮ᱾ ᱡᱮᱦᱮᱛᱩ 120 ᱴᱟᱠᱟ ᱛᱮ ᱠᱤᱨᱤᱧ ᱠᱟᱫᱟᱭ, ᱛᱟᱦᱚᱞᱮ 120 ᱴᱟᱠᱟ ᱨᱮ, ᱛᱟᱦᱚᱞᱮ ᱥᱤᱯᱤ ᱦᱩᱭᱩᱜ ᱠᱟᱱᱟ 120, ᱛᱟᱦᱚᱞᱮ ᱯᱟᱨᱥᱮᱱᱴᱮᱡᱽ ᱢᱟᱱᱮ ᱟᱨᱚ ᱤᱱᱴᱩ 100᱾ ᱛᱟᱦᱚᱞᱮ ᱱᱚᱣᱟ ᱡᱩᱫᱤ ᱵᱚᱱ ᱩᱰᱩᱠᱟ, ᱛᱟᱦᱚᱞᱮ ᱠᱷᱟᱱ ᱞᱚᱥ ᱯᱟᱨᱥᱮᱱᱴᱮᱡᱽ ᱩᱰᱩᱠᱚᱜᱼᱟ᱾ ᱛᱟᱦᱚᱞᱮ ᱛᱤᱱᱟᱹᱜ ᱦᱩᱭᱩᱜ ᱠᱟᱱᱟ? 0 0 ᱵᱚᱱ ᱠᱟᱴᱟᱭᱟ, ᱛᱟᱦᱚᱞᱮ 2, 2 ᱮᱠᱮ 2, 6 ᱫᱩᱜᱩᱱᱟ 12, ᱛᱟᱦᱚᱞᱮ ᱮᱠᱮᱨ 6, ᱮᱠᱮᱨ 6 ᱤᱱᱴᱩ 100, ᱢᱟᱱᱮ ᱮᱠᱮᱨ 6 ᱛᱤᱱᱟᱹᱜ ᱦᱩᱭᱩᱜᱼᱟ? ᱱᱚᱣᱟ ᱫᱚ ᱮᱠᱪᱩᱭᱮᱞᱤ ᱟᱵᱚ ᱫᱚ ᱯᱟᱨᱥᱮᱱᱴᱮᱡᱽ ᱨᱮᱵᱚᱱ ᱵᱟᱲᱟᱭ ᱠᱟᱫᱟ, ᱛᱤᱱᱟᱹᱜ ᱦᱩᱭᱩᱜᱼᱟ? 16.23%। ᱟᱪᱪᱷᱟ, ᱱᱚᱣᱟ ᱡᱩᱫᱤ ᱥᱚᱦᱚᱡ ᱛᱮᱵᱚᱱ ᱠᱚᱨᱟᱣᱟ, ᱛᱟᱦᱚᱞᱮ ᱠᱷᱟᱱ ᱪᱮᱫ ᱞᱮᱠᱟ ᱵᱚᱱ ᱠᱚᱨᱟᱣ ᱠᱮᱭᱟ? ᱚᱱᱟ ᱛᱟᱦᱚᱞᱮ ᱪᱮᱫ ᱢᱮᱱᱟᱜ ᱟᱠᱟᱫᱟ? ᱥᱤᱯᱤ ᱢᱮᱱᱟᱜ ᱟᱠᱟᱫᱟ ᱟᱨ ᱮᱥᱯᱤ ᱢᱮᱱᱟᱜ ᱟᱠᱟᱫᱟ᱾ ᱛᱟᱦᱚᱞᱮ ᱥᱤᱯᱤ ᱟᱨ ᱮᱥᱯᱤ, ᱛᱟᱦᱚᱞᱮ ᱥᱤᱯᱤ ᱛᱤᱱᱟᱹᱜ ᱢᱮᱱᱟᱜ ᱟᱠᱟᱫᱟ? 120᱾ ᱮᱥᱯᱤ ᱛᱤᱱᱟᱹᱜ ᱢᱮᱱᱟᱜ ᱟᱠᱟᱫᱟ? 100᱾ ᱛᱟᱦᱚᱞᱮ ᱱᱚᱣᱟ ᱡᱩᱫᱤ ᱵᱚᱱ ᱠᱟᱴᱟᱠᱟᱴᱤᱭᱟᱵᱚᱱ, ᱛᱟᱦᱚᱞᱮ ᱚᱱᱩᱯᱟᱛ ᱡᱩᱫᱤ ᱵᱚᱱ ᱩᱰᱩᱠᱟ, ᱛᱟᱦᱚᱞᱮ ᱠᱷᱟᱱ ᱛᱤᱱᱟᱹᱜ ᱦᱩᱭᱩᱜ ᱠᱟᱱᱟ? ᱡᱮ ᱱᱚᱣᱟ ᱫᱚ ᱟᱨᱦᱚᱸ ᱢᱤᱫ ᱫᱷᱟᱣ ᱠᱟᱴᱟ ᱪᱟᱞᱟᱜᱼᱟ, 6 ᱫᱩᱜᱩᱱᱮ 12 ᱟᱨ 5 ᱫᱩᱜᱩᱱᱮ 10᱾ ᱛᱟᱦᱚᱞᱮ 6 ᱴᱟᱠᱟ ᱛᱮ ᱠᱤᱨᱤᱧ ᱠᱮᱫᱟᱭ, ᱟᱠᱷᱨᱤᱧ ᱮᱫᱟᱭ 5 ᱴᱟᱠᱟ ᱛᱮ᱾ ᱛᱟᱦᱚᱞᱮ ᱛᱤᱱᱟᱹᱜ ᱞᱚᱥ ᱦᱩᱭᱩᱜ ᱠᱟᱱ ᱛᱟᱭᱟ? ᱞᱚᱥ ᱦᱩᱭᱩᱜ ᱠᱟᱱ ᱛᱟᱭᱟ 1 ᱴᱟᱠᱟ ᱨᱮᱱᱟᱜ ᱞᱚᱥ᱾ ᱛᱟᱦᱚᱞᱮ 1 ᱴᱟᱠᱟ ᱨᱮᱱᱟᱜ ᱞᱚᱥ ᱛᱤᱱᱟᱹᱜ ᱨᱮ? ᱠᱤᱨᱤᱧ ᱠᱟᱫ ᱛᱟᱦᱮᱱᱟ 6 ᱴᱟᱠᱟ ᱨᱮ, ᱛᱟᱦᱚᱞᱮ 1 ᱴᱟᱠᱟ ᱨᱮᱱᱟᱜ ᱞᱚᱥ ᱦᱩᱭᱩᱜ ᱠᱟᱱᱟ 6 ᱨᱮ᱾ ᱛᱟᱦᱚᱞᱮ ᱯᱟᱨᱥᱮᱱᱴᱮᱡᱽ ᱢᱟᱱᱮ ᱜᱩᱱᱤᱛᱚ ᱟᱨᱚ 100᱾ ᱛᱟᱦᱚᱞᱮ ᱱᱚᱣᱟ ᱨᱮᱱᱟᱜ ᱫᱚ ᱛᱤᱱᱟᱹᱜ ᱦᱩᱭᱩᱜ ᱛᱟᱦᱮᱱᱟ? ᱡᱮ ᱮᱠᱮᱨ 6 ᱤᱱᱴᱩ 100, ᱱᱚᱣᱟ ᱫᱚ ᱛᱤᱱᱟᱹᱜ ᱵᱚᱱ ᱵᱟᱲᱟᱭᱟᱵᱚᱱ? 16.23%। ᱛᱟᱦᱚᱞᱮ 16.23% ᱨᱮᱱᱟᱜ ᱠᱷᱚᱛᱤ ᱦᱩᱭ ᱟᱠᱟᱱ ᱛᱟᱭᱟ᱾ ᱟᱪᱪᱷᱟ, ᱯᱚᱨᱮᱨ ᱠᱚᱥᱪᱮᱱ ᱡᱟᱦᱟᱸ ᱢᱮᱱᱟᱜ ᱟᱠᱟᱫᱟ, ᱱᱚᱣᱟ ᱫᱚ ᱪᱮᱫ ᱢᱮᱱᱫᱟᱭ ᱡᱮ একটি বই 120 টাকায় কিনে কত টাকায় বিক্রি করলে তার 10% লাভ হবে? ᱛᱟᱦᱚᱞᱮ ᱚᱱᱟ ᱪᱮᱫ ᱢᱮᱱᱫᱟᱭ 10%, ᱛᱟᱦᱚᱞᱮ 10% ᱢᱮᱱᱛᱮ ᱫᱚ ᱛᱤᱱᱟᱹᱜ ᱵᱚᱱ ᱵᱟᱲᱟᱭᱟᱵᱚᱱ? 10% ᱢᱟᱱᱮ 1/10᱾ ᱛᱟᱦᱚᱞᱮ 10 ᱴᱟᱠᱟ ᱛᱮ 10% ᱞᱟᱵᱷ, ᱢᱟᱱᱮ ᱡᱩᱫᱤ 10 ᱴᱟᱠᱟ ᱛᱮ ᱠᱤᱨᱤᱧᱮ, ᱛᱟᱦᱚᱞᱮ 10 ᱨᱮᱱᱟᱜ 10% ᱦᱩᱭᱩᱜ ᱠᱟᱱᱟ ᱛᱤᱱᱟᱹᱜ? 1᱾ ᱛᱟᱦᱚᱞᱮ CP ᱡᱩᱫᱤ 10 ᱦᱩᱭᱩᱜᱼᱟ, ᱛᱟᱦᱚᱞᱮ SP ᱛᱤᱱᱟᱹᱜ ᱦᱩᱭᱩᱜᱼᱟ? 10 ᱨᱮᱱᱟᱜ 10% ᱞᱟᱵᱷ ᱢᱟᱱᱮ 1 ᱴᱟᱠᱟ ᱨᱮᱱᱟᱜ ᱞᱟᱵᱷ, ᱛᱟᱦᱚᱞᱮ SP ᱦᱩᱭᱩᱜᱼᱟ 11᱾ ᱢᱮᱱᱠᱷᱟᱱ ᱫᱚ ᱱᱚᱰᱮ ᱪᱮᱫ ᱢᱮᱱ ᱠᱟᱫᱟᱭ ᱡᱮ একটি বই 120 টাকায় কিনে, ᱛᱟᱦᱚᱞᱮ ᱚᱱᱟ 10 ᱡᱟᱭᱜᱟ ᱨᱮᱫᱚ ᱛᱤᱱᱟᱹᱜ ᱢᱮᱱᱟᱜ ᱟᱠᱟᱫᱟ? 10 ᱡᱟᱭᱜᱟ ᱨᱮ ᱢᱮᱱᱟᱜ ᱛᱟᱵᱚᱱᱟ 120᱾ ᱛᱟᱦᱚᱞᱮ 11 ᱡᱟᱭᱜᱟ ᱨᱮᱫᱚ ᱛᱤᱱᱟᱹᱜ ᱦᱩᱭᱩᱜᱼᱟ, ᱱᱚᱣᱟ ᱩᱰᱩᱠ ᱞᱟᱜᱟᱜᱼᱟ᱾ ᱛᱟᱦᱚᱞᱮ 10 ᱫᱚ ᱛᱤᱱᱟᱹᱜ ᱛᱮᱵᱚᱱ ᱜᱩᱱ ᱞᱮᱠᱷᱟᱱ ᱦᱩᱭᱩᱜᱼᱟ 120? ᱛᱟᱦᱚᱞᱮ 10 ᱫᱚ ᱡᱩᱫᱤ 12 ᱫᱤᱭᱮ ᱵᱚᱱ ᱜᱩᱱᱟ, ᱛᱟᱦᱚᱞᱮ ᱠᱷᱟᱱ ᱫᱚ 10 ᱤᱱᱴᱩ 12 ᱦᱩᱭᱩᱜ ᱠᱟᱱᱟ 120᱾ ᱛᱟᱦᱚᱞᱮ ᱱᱚᱜᱼᱚ ᱱᱟ 11 ᱦᱚᱸ ᱛᱤᱱᱟᱹᱜ ᱛᱮ ᱜᱩᱱ ᱞᱟᱜᱟᱜᱼᱟ? 12 ᱫᱤᱭᱮ ᱜᱩᱱ ᱞᱟᱜᱟᱜᱼᱟ᱾ ᱛᱟᱦᱚᱞᱮ 11 ᱤᱱᱴᱩ 12 ᱡᱚᱠᱷᱚᱱ ᱵᱚᱱ ᱜᱩᱱᱟ, ᱛᱟᱦᱚᱞᱮ ᱠᱷᱟᱱ ᱛᱤᱱᱟᱹᱜ ᱦᱩᱭᱩᱜᱼᱟ? ᱚᱱᱟ ᱫᱚ 132 ᱴᱟᱠᱟ᱾ ᱛᱟᱦᱚᱞᱮ ᱥᱮᱞᱤᱝ ᱯᱨᱟᱭᱤᱥ ᱫᱚ ᱛᱤᱱᱟᱹᱜ ᱦᱩᱭᱱᱟ? ᱢᱟᱱᱮ ᱛᱤᱱᱟᱹᱜ ᱛᱮ ᱟᱠᱷᱨᱤᱧ ᱞᱮᱠᱷᱟᱱ 10% ᱞᱟᱵᱷ ᱦᱩᱭᱩᱜ ᱛᱟᱭᱟ? ᱱᱚᱣᱟ ᱫᱚ ᱡᱩᱫᱤ 132 ᱴᱟᱠᱟ ᱛᱮ ᱟᱠᱷᱨᱤᱧᱟ, ᱛᱟᱦᱚᱞᱮ ᱠᱷᱟᱱ ᱫᱚ 10% ᱞᱟᱵᱷ ᱦᱩᱭᱩᱜ ᱛᱟᱭᱟ᱾ ᱴᱷᱤᱠ ᱜᱮᱭᱟ, ᱡᱟᱦᱟᱸᱭ ᱵᱟᱯᱮ ᱵᱩᱡᱽ ᱫᱟᱲᱮᱭᱟᱜ ᱠᱟᱱ ᱛᱟᱵᱚᱱᱟ ᱠᱷᱟᱱ ᱫᱚ ᱨᱮᱥᱯᱚᱱᱥ ᱛᱟᱵᱚᱱᱟ᱾ ᱜᱚᱝᱠᱮ, ᱟᱨ ᱢᱤᱫ ᱫᱷᱟᱣ ᱞᱟᱹᱭ ᱢᱮᱥᱮ ᱱᱚᱣᱟ᱾ ᱟᱪᱪᱷᱟ, 10% ᱞᱟᱵᱷ ᱢᱮᱱ ᱟᱠᱟᱫᱟᱭ᱾ ᱛᱟᱦᱞᱮ 10% ᱞᱟᱵᱷ ᱡᱚᱠᱷᱚᱱ ᱜᱮ ᱦᱩᱭᱩᱜᱼᱟ, ᱛᱟᱦᱞᱮ ᱠᱷᱟᱱ ᱚᱱᱟ 10% ᱡᱟᱦᱟᱸ ᱢᱮᱱᱟᱜᱼᱟ, 10 ᱫᱚᱵᱚᱱ ᱵᱷᱟᱸᱜᱟᱣ ᱠᱮᱫ ᱜᱮ ᱯᱷᱨᱮᱠᱥᱚᱱ ᱨᱮ, ᱢᱟᱱᱮ ᱵᱷᱚᱜᱽᱱᱟᱝᱥᱚ ᱨᱮ ᱡᱩᱫᱤ ᱵᱚᱱ ᱵᱷᱟᱸᱜᱟᱣᱟ, ᱛᱟᱦᱞᱮ ᱠᱷᱟᱱ 10% ᱢᱟᱱᱮ ᱛᱤᱱᱟᱹᱜ ᱦᱩᱭᱩᱜ ᱠᱟᱱᱟ? 1/10᱾ ᱛᱟᱦᱞᱮ ᱠᱚᱥᱴ ᱯᱨᱟᱭᱤᱥ ᱢᱟᱱᱮ ᱠᱨᱚᱭ ᱢᱩᱞᱞᱚ ᱡᱩᱫᱤ 10 ᱴᱟᱠᱟ ᱦᱩᱭᱩᱜᱼᱟ, ᱛᱚᱵᱮ ᱠᱷᱟᱱ ᱱᱚᱣᱟ ᱨᱮᱱᱟᱜ 10% ᱡᱩᱫᱤ ᱦᱩᱭᱩᱜ, 10 ᱨᱮᱱᱟᱜ 10% ᱢᱟᱱᱮ 1 ᱦᱩᱭᱩᱜ ᱠᱟᱱᱟ᱾ ᱛᱟᱦᱞᱮ ᱠᱚᱥᱴ ᱯᱨᱟᱭᱤᱥ ᱡᱩᱫᱤ 10 ᱦᱩᱭᱩᱜᱼᱟ, ᱛᱟᱦᱞᱮ ᱚᱱᱟ ᱨᱮᱱᱟᱜ 1 ᱴᱟᱠᱟ ᱨᱮᱱᱟᱜ ᱡᱩᱫᱤ 10 ᱴᱟᱠᱟ ᱛᱮᱢ ᱠᱤᱨᱤᱧᱟ ᱟᱨ 1 ᱴᱟᱠᱟ ᱨᱮᱱᱟᱜ ᱯᱨᱚᱯᱷᱤᱴ, 1 ᱴᱟᱠᱟ ᱨᱮᱱᱟᱜ ᱡᱩᱫᱤ ᱯᱨᱚᱯᱷᱤᱴ ᱦᱩᱭᱩᱜᱼᱟ, ᱛᱚᱵᱮ ᱠᱷᱟᱱ ᱫᱚ ᱟᱠᱷᱨᱤᱧᱟᱢ ᱛᱤᱱᱟᱹᱜ ᱛᱮ? 11 ᱴᱟᱠᱟ ᱛᱮ᱾ 10 ᱴᱟᱠᱟ ᱨᱮᱱᱟᱜ ᱡᱤᱱᱤᱥ ᱟᱠᱷᱨᱤᱧ ᱫᱚ ᱛᱤᱱᱟᱹᱜ ᱛᱮ? 11 ᱴᱟᱠᱟ ᱛᱮ᱾ ᱠᱤᱝᱵᱟ 10 ᱤᱭᱩᱱᱤᱴ, ᱡᱩᱫᱤ ᱠᱨᱚᱭ ᱢᱩᱞᱞᱚ 10 ᱤᱭᱩᱱᱤᱴ ᱠᱟᱱᱟ, ᱛᱟᱦᱞᱮ ᱵᱤᱠᱨᱚᱭ ᱢᱩᱞᱞᱚ ᱦᱩᱭᱩᱜ ᱠᱟᱱᱟ 11 ᱤᱭᱩᱱᱤᱴ᱾ ᱛᱟᱦᱚᱞᱮ ᱠᱨᱚᱭ ᱢᱩᱞᱞᱚ ᱡᱟᱭᱜᱟ ᱨᱮ ᱛᱤᱱᱟᱹᱜ ᱢᱮᱱᱟᱜ ᱟᱠᱟᱫᱟ? 120᱾ ᱛᱟᱦᱚᱞᱮ 10 ᱡᱟᱭᱜᱟ ᱨᱮ ᱛᱤᱱᱟᱹᱜ ᱢᱮᱱᱟᱜ ᱟᱠᱟᱫᱟ? 10 ᱤᱭᱩᱱᱤᱴ ᱡᱟᱭᱜᱟ ᱨᱮ ᱢᱮᱱᱟᱜᱼᱟ 120᱾ ᱛᱟᱦᱚᱞᱮ 10 ᱛᱤᱱᱟᱹᱜ ᱛᱮ ᱜᱩᱱ ᱞᱮᱠᱷᱟᱱ 120 ᱦᱩᱭᱩᱜᱼᱟ? 10 ᱤᱱᱴᱩ 12, ᱛᱟᱦᱚᱞᱮ 120 ᱦᱩᱭᱩᱜ ᱠᱟᱱᱟ᱾ ᱠᱤᱝᱵᱟ ᱱᱚᱝᱠᱟ ᱦᱚᱸᱵᱚᱱ ᱠᱚᱨᱟᱭᱟ ᱡᱮ 10 ᱤᱭᱩᱱᱤᱴ ᱦᱩᱭᱩᱜ ᱠᱟᱱᱟ 120, ᱛᱟᱦᱚᱞᱮ 1 ᱤᱭᱩᱱᱤᱴ ᱦᱩᱭᱩᱜᱼᱟ ᱛᱤᱱᱟᱹᱜ? 120 ᱵᱟᱭ 10᱾ ᱛᱟᱦᱚᱞᱮ ᱛᱤᱱᱟᱹᱜ ᱠᱟᱱᱟ? SP ᱫᱚ ᱦᱩᱭᱩᱜ ᱠᱟᱱᱟ 11 ᱤᱭᱩᱱᱤᱴ᱾ ᱛᱟᱦᱚᱞᱮ 11 ᱤᱭᱩᱱᱤᱴ ᱫᱚ ᱛᱤᱱᱟᱹᱜ ᱦᱩᱭᱩᱜᱼᱟ? 120 ᱵᱟᱭ 10 ᱜᱩᱱᱤᱛᱚ 11᱾ ᱛᱟᱦᱚᱞᱮ ᱱᱚᱣᱟ ᱵᱚᱱ ᱠᱟᱴᱟ ᱠᱟᱴᱤ ᱞᱮᱠᱷᱟᱱ ᱫᱚ ᱛᱤᱱᱟᱹᱜ ᱦᱩᱭᱩᱜ ᱠᱟᱱᱟ? 0 0 ᱠᱮᱱᱥᱮᱞ ᱮᱱᱟ, ᱛᱟᱦᱚᱞᱮ 12 ᱤᱱᱴᱩ 11, ᱛᱚᱠᱷᱚᱱ ᱫᱚ ᱦᱩᱭᱩᱜᱼᱟ 11 ᱤᱱᱴᱩ 12 ᱢᱟᱱᱮ 132᱾ ᱛᱟᱦᱚᱞᱮ ᱵᱤᱠᱨᱚᱭ ᱢᱩᱞᱞᱚ ᱛᱤᱱᱟᱹᱜ ᱦᱩᱭᱱᱟ? 132᱾ ᱴᱷᱤᱠ ᱜᱮᱭᱟ? ᱦᱮᱸ ᱜᱚᱝᱠᱮ, ᱦᱩᱭ ᱠᱟᱱᱟ᱾ ᱟᱪᱪᱷᱟ, ᱮᱨᱯᱚᱨᱮ ᱦᱩᱭᱩᱜ ᱠᱟᱱᱟ যে একটি বই 480 টাকায় বিক্রি করে 20% লাভ হলো, তাহলে বইটির ক্রয় মূল্য কত? ᱛᱟᱦᱚᱞᱮ ᱱᱚᱰᱮ ᱪᱮᱫ ᱢᱮᱱᱟᱜ ᱟᱠᱟᱫᱟ? 20% ᱞᱟᱵᱷ᱾ 20% ᱞᱟᱵᱷ ᱢᱟᱱᱮ ᱚᱱᱟ 20% ᱟᱜ ᱵᱚᱱ ᱯᱨᱚᱛᱷᱚᱢ ᱨᱮᱵᱚᱱ ᱯᱷᱨᱮᱠᱥᱚᱱ ᱨᱮᱵᱚᱱ ᱵᱷᱟᱸᱜᱟᱣ ᱞᱮᱜᱮ᱾ 20% ᱢᱟᱱᱮ ᱛᱤᱱᱟᱹᱜ ᱵᱚᱱ ᱵᱟᱲᱟᱭᱟᱵᱚᱱ? ᱮᱠᱪᱩᱭᱮᱞᱤ 20% ᱢᱟᱱᱮ ᱦᱩᱭᱩᱜ ᱠᱟᱱᱟ 1/5᱾ ᱛᱟᱦᱚᱞᱮ ᱡᱩᱫᱤ 5 ᱴᱟᱠᱟ ᱛᱮ ᱠᱤᱨᱤᱧᱟᱭ, ᱛᱟᱦᱚᱞᱮ ᱚᱱᱟ ᱨᱮᱱᱟᱜ 20% ᱢᱟᱱᱮ 1 ᱦᱩᱭᱩᱜ ᱠᱟᱱᱟ᱾ ᱛᱟᱦᱚᱞᱮ 5 ᱴᱟᱠᱟ ᱛᱮ ᱡᱩᱫᱤ ᱠᱤᱨᱤᱧᱟᱭ, ᱛᱟᱦᱚᱞᱮ ᱠᱷᱟᱱ 1 ᱴᱟᱠᱟ ᱨᱮᱱᱟᱜ ᱯᱨᱚᱯᱷᱤᱴ ᱦᱩᱭᱩᱜ ᱠᱟᱱᱟ᱾ ᱛᱟᱦᱚᱞᱮ ᱪᱤᱠᱟᱹᱭᱟᱵᱚᱱ? ᱡᱩᱫᱤ CP ᱟᱨ SP, ᱛᱟᱦᱚᱞᱮ CP ᱡᱩᱫᱤ 5 ᱦᱩᱭᱩᱜᱼᱟ, ᱛᱟᱦᱚᱞᱮ SP ᱱᱚᱣᱟ ᱨᱮᱱᱟᱜ 1 ᱴᱟᱠᱟ ᱨᱮᱱᱟᱜ ᱯᱨᱚᱯᱷᱤᱴ ᱟᱭ, ᱛᱟᱦᱚᱞᱮ ᱠᱷᱟᱱ 1 ᱴᱟᱠᱟ ᱵᱟᱹᱲᱛᱤ ᱛᱮ ᱟᱹᱠᱷᱨᱤᱧᱟ, ᱛᱚᱵᱮ ᱛᱚ ᱯᱨᱚᱯᱷᱤᱴ ᱦᱩᱭᱩᱜ ᱛᱟᱭᱟ᱾ ᱛᱟᱦᱚᱞᱮ 5 ᱨᱮᱱᱟᱜ 20% ᱯᱨᱚᱯᱷᱤᱴ ᱢᱟᱱᱮ 1 ᱴᱟᱠᱟ ᱨᱮᱱᱟᱜ ᱯᱨᱚᱯᱷᱤᱴ, ᱢᱟᱱᱮ ᱟᱹᱠᱷᱨᱤᱧ ᱨᱮ ᱛᱤᱱᱟᱹᱜ ᱛᱮ SP ᱫᱚ ᱛᱤᱱᱟᱹᱜ ᱦᱩᱭᱩᱜᱼᱟ? 6᱾ 6᱾ ᱛᱟᱦᱚᱞᱮ 5 ᱡᱟᱭᱜᱟ ᱨᱮ ᱛᱤᱱᱟᱹᱜ ᱢᱮᱱᱟᱜ ᱟᱠᱟᱫᱟ? ᱱᱚᱰᱮ ᱪᱮᱫ ᱢᱮᱱᱟᱜ ᱟᱠᱟᱫᱟ? ᱚ, ᱵᱤᱠᱨᱚᱭ ᱢᱩᱞᱞᱚ ᱮᱢ ᱢᱮᱱᱟᱜ ᱟᱠᱟᱫᱟ᱾ ᱛᱟᱦᱚᱞᱮ ᱵᱤᱠᱨᱚᱭ ᱢᱩᱞᱞᱚ ᱫᱚ ᱛᱤᱱᱟᱹᱜ ᱠᱟᱱᱟ? 480 ᱴᱟᱠᱟ᱾ ᱛᱟᱦᱚᱞᱮ 6 ᱤᱭᱩᱱᱤᱴ ᱦᱩᱭᱩᱜ ᱠᱟᱱᱟ 480 ᱴᱟᱠᱟ᱾ ᱛᱟᱦᱚᱞᱮ ᱱᱚᱰᱮ ᱫᱚ ᱢᱮᱱ ᱟᱠᱟᱫᱟᱭ ᱠᱨᱚᱭ ᱢᱩᱞᱞᱚ ᱛᱤᱱᱟᱹᱜ ᱦᱩᱭᱩᱜᱼᱟ? ᱛᱟᱦᱚᱞᱮ 6 ᱤᱭᱩᱱᱤᱴ ᱦᱩᱭᱩᱜ ᱠᱟᱱᱟ 480᱾ ᱛᱟᱦᱚᱞᱮ ᱱᱚᱣᱟ 6 ᱛᱤᱱᱟᱹᱜ ᱛᱮᱵᱚᱱ ᱜᱩᱱᱟ, ᱠᱤᱝᱵᱟ ᱱᱚᱝᱠᱟ ᱡᱩᱫᱤ ᱵᱚᱱ ᱠᱚᱨᱟᱣᱟ ᱡᱮ 6 ᱤᱭᱩᱱᱤᱴ ᱦᱩᱭᱩᱜ ᱠᱟᱱᱟ 480, ᱛᱟᱦᱚᱞᱮ 1 ᱤᱭᱩᱱᱤᱴ ᱛᱤᱱᱟᱹᱜ ᱦᱩᱭᱩᱜᱼᱟ? 480 ᱵᱟᱭ 6, ᱛᱟᱦᱞᱮ 5 ᱤᱭᱩᱱᱤᱴ ᱛᱤᱱᱟᱹᱜ ᱦᱩᱭᱩᱜᱼᱟ? 480 ᱵᱟᱭ 6 ᱤᱱᱴᱩ 5᱾ ᱛᱟᱦᱞᱮ 6 ᱫᱤᱭᱮ ᱡᱩᱫᱤ ᱵᱚᱱ ᱠᱟᱴᱟᱣᱟ, 6 ᱟᱴᱷᱮ 48, ᱢᱟᱱᱮ ᱦᱩᱭᱩᱜ ᱠᱟᱱᱟ 80 ᱤᱱᱴᱩ 5, ᱢᱟᱱᱮ ᱦᱩᱭᱩᱜ ᱠᱟᱱᱟ 5 ᱟᱴᱷᱮ 40, ᱢᱟᱱᱮ 400 ᱴᱟᱠᱟ᱾ ᱠᱤᱝᱵᱟ ᱱᱚᱝᱠᱟ ᱦᱚᱸᱵᱚᱱ ᱠᱚᱨᱟᱣ ᱫᱟᱲᱮᱭᱟᱜᱼᱟ ᱡᱮ 6 ᱤᱭᱩᱱᱤᱴ ᱦᱩᱭᱩᱜ ᱠᱟᱱᱟ, ᱠᱤᱝᱵᱟ 6 ᱛᱤᱱᱟᱹᱜ ᱛᱮᱵᱚᱱ ᱜᱩᱱ ᱞᱮᱠᱷᱟᱱ 480 ᱦᱩᱭᱩᱜᱼᱟ, ᱡᱮ 6 ᱫᱚ ᱡᱩᱫᱤ 80 ᱫᱤᱭᱮ ᱵᱚᱱ ᱜᱩᱱᱟ, ᱛᱟᱦᱞᱮ ᱠᱷᱟᱱ ᱫᱚ 480 ᱦᱩᱭᱩᱜᱼᱟ᱾ ᱛᱟᱦᱞᱮ ᱱᱚᱜᱼᱚ ᱱᱚᱣᱟ 5 ᱦᱚᱸ 80 ᱫᱤᱭᱮ ᱜᱩᱱ ᱞᱟᱜᱟᱜᱼᱟ, ᱛᱟᱦᱞᱮ 5 ᱟᱴᱷᱮ 40, ᱢᱟᱱᱮ ᱠᱨᱚᱭ ᱢᱩᱞᱞᱚ ᱫᱚ ᱛᱤᱱᱟᱹᱜ ᱛᱤᱸᱜᱩᱱ ᱠᱟᱱᱟ? 400 ᱴᱟᱠᱟ᱾ ᱴᱷᱤᱠ ᱜᱮᱭᱟ᱾ ᱟᱪᱪᱷᱟ, ᱱᱚᱣᱟ ᱫᱚ ᱱᱟᱥᱮᱱᱟᱜ ᱠᱚᱨᱟᱣ ᱛᱟᱵᱚᱱ ᱯᱮᱥᱮ᱾ ᱪᱮᱫ ᱢᱮᱱᱫᱟᱭ? ᱡᱮ ᱮᱠᱴᱤ ᱵᱳᱭ 480 ᱴᱟᱠᱟᱭ ᱵᱤᱠᱨᱤ ᱠᱚᱨᱮ 20% ᱠᱷᱚᱛᱤ ᱦᱚᱞᱚ, ᱛᱟᱦᱚᱞᱮ ᱠᱷᱚᱛᱤ ᱦᱚᱞᱮ ᱵᱳᱭᱴᱤᱨ ᱠᱨᱚᱭ ᱢᱩᱞᱞᱚ ᱠᱚᱛᱚ? ᱴᱷᱤᱠ ᱜᱮᱭᱟ, ᱧᱮᱞ ᱛᱟᱵᱚᱱ ᱯᱮ ᱪᱮᱫ ᱞᱮᱠᱟ ᱢᱮᱱᱫᱟ, ᱚᱱᱟ 20%, 20% ᱢᱟᱱᱮ ᱦᱩᱭᱩᱜ ᱠᱟᱱᱟ 1/5᱾ ᱛᱟᱦᱚᱞᱮ ᱥᱤᱯᱤ ᱟᱨ ᱮᱥᱯᱤ ᱪᱮᱫ ᱢᱮᱱ ᱠᱟᱫᱟᱭ? ᱡᱮ 20% ᱠᱷᱚᱛᱤ, ᱛᱟᱦᱚᱞᱮ 5 ᱴᱟᱠᱟ ᱛᱮ ᱡᱩᱫᱤᱢ ᱠᱤᱨᱤᱧᱟ, ᱛᱟᱦᱚᱞᱮ ᱚᱱᱟ ᱨᱮᱱᱟᱜ 20% ᱢᱟᱱᱮ 1 ᱨᱮᱱᱟᱜ ᱠᱷᱚᱛᱤ ᱦᱩᱭᱩᱜ ᱠᱟᱱᱟ᱾ ᱛᱟᱦᱚᱞᱮ ᱟᱠᱷᱨᱤᱧᱟᱢ ᱛᱤᱱᱟᱹᱜ ᱛᱮ? ᱡᱩᱫᱤ 5 ᱴᱟᱠᱟ ᱛᱮᱢ ᱠᱤᱨᱤᱧᱟ, ᱛᱟᱦᱚᱞᱮ ᱟᱠᱷᱨᱤᱧ ᱞᱟᱜᱟᱣ ᱟᱢᱟ 4 ᱴᱟᱠᱟ ᱛᱮ᱾ ᱛᱟᱦᱚᱞᱮ ᱚᱱᱟ ᱪᱮᱫ ᱢᱮᱱ ᱠᱟᱫᱟᱭ? 480 ᱴᱟᱠᱟ ᱵᱤᱠᱨᱤ ᱠᱚᱨᱮ, ᱛᱟᱦᱚᱞᱮ ᱮᱥᱯᱤ ᱫᱚ ᱛᱤᱱᱟᱹᱜ ᱢᱮᱱᱟᱜ ᱟᱠᱟᱫᱟ? 4 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 4 ᱡᱟᱭᱜᱟ ᱨᱮ ᱮᱢ ᱢᱮᱱᱟᱜ ᱟᱠᱟᱫᱟ 480 ᱴᱟᱠᱟ᱾ ᱛᱟᱦᱚᱞᱮ ᱮᱥᱯᱤ ᱵᱟᱝ, ᱛᱟᱦᱚᱞᱮ ᱥᱤᱯᱤ ᱫᱚ ᱛᱤᱱᱟᱹᱜ ᱦᱩᱭᱩᱜᱼᱟ? ᱛᱟᱦᱚᱞᱮ 4 ᱛᱤᱱᱟᱹᱜ ᱛᱮᱵᱚᱱ ᱜᱩᱱ ᱞᱮᱠᱷᱟᱱ 480 ᱦᱩᱭᱩᱜᱼᱟ? 4 ᱫᱤ 4, 4 12 48, ᱢᱟᱱᱮ ᱦᱩᱭᱩᱜ ᱠᱟᱱᱟ 4 ᱡᱩᱫᱤ 120 ᱫᱤᱭᱮ ᱵᱚᱱ ᱜᱩᱱᱟ, ᱛᱟᱦᱚᱞᱮ ᱠᱷᱟᱱ ᱦᱩᱭᱩᱜ ᱠᱟᱱᱟ 480᱾ ᱛᱟᱦᱚᱞᱮ ᱱᱚᱣᱟ 5 ᱦᱚᱸ ᱛᱤᱱᱟᱹᱜ ᱫᱤᱭᱮ ᱜᱩᱱ ᱞᱟᱜᱟᱜᱼᱟ? 5 ᱦᱚᱸ 120 ᱫᱤᱭᱮ ᱜᱩᱱ ᱞᱟᱜᱟᱜᱼᱟ᱾ ᱛᱟᱦᱚᱞᱮ ᱛᱤᱱᱟᱹᱜ ᱦᱩᱭᱩᱜᱼᱟ? 120 ᱫᱤᱭᱮ ᱵᱚᱱ ᱜᱩᱱ ᱞᱮᱠᱷᱟᱱ 5 12 60, ᱛᱟᱦᱚᱞᱮ ᱦᱩᱭᱩᱜ ᱠᱟᱱᱟ ᱛᱤᱱᱟᱹᱜ? 600 ᱴᱟᱠᱟ᱾ ᱛᱟᱦᱚᱞᱮ ᱵᱳᱭᱴᱟ ᱨᱮᱱᱟᱜ ᱠᱨᱚᱭ ᱢᱩᱞᱞᱚ ᱛᱤᱱᱟᱹᱜ ᱛᱤᱸᱜᱩᱱ ᱠᱟᱱᱟ? 600 ᱴᱟᱠᱟ᱾ ᱴᱷᱤᱠ ᱜᱮᱭᱟ, ᱯᱚᱨᱮ ᱵᱚᱱ ᱧᱮᱞ ᱢᱟ᱾ ᱱᱚᱰᱮ ᱫᱚ ᱪᱮᱫ ᱮᱢ ᱢᱮᱱᱟᱜ ᱟᱠᱟᱫᱟ? ᱡᱮ ক্রয় মূল্য আর বিক্রয় মূল্যের অনুপাত 10:11, তাহলে লাভের হার কত? ᱛᱟᱦᱞᱮ ᱚᱱᱟ ᱪᱮᱫ ᱮᱢ ᱢᱮᱱᱟᱜ ᱟᱠᱟᱫᱟ? ক্রয় মূল্য আর বিক্রয় মূল্যের অনুপাত। ᱛᱟᱦᱚᱞᱮ ᱥᱤᱯᱤ ᱟᱨ ᱮᱥᱯᱤ ᱨᱮᱱᱟᱜ ᱚᱱᱩᱯᱟᱛ ᱢᱮᱱᱟᱜ ᱟᱠᱟᱫᱟ᱾ ᱛᱟᱦᱞᱮ 10 ᱴᱟᱠᱟ ᱛᱮ ᱡᱩᱫᱤ ᱠᱤᱨᱤᱧ ᱠᱟᱫᱟᱭ, ᱟᱠᱷᱨᱤᱧ ᱨᱮ ᱛᱤᱱᱟᱹᱜ ᱛᱮ? 11 ᱴᱟᱠᱟ ᱛᱮ᱾ ᱠᱨᱚᱭ ᱢᱩᱞᱞᱚ ᱟᱨ ᱵᱤᱠᱨᱚᱭ ᱢᱩᱞᱞᱚ ᱨᱮᱱᱟᱜ ᱚᱱᱩᱯᱟᱛ ᱛᱤᱱᱟᱹᱜ ᱦᱩᱭ ᱠᱟᱱᱟ? 10:11᱾ ᱛᱟᱦᱞᱮ ᱡᱩᱫᱤ 10 ᱴᱟᱠᱟ ᱛᱮ ᱠᱤᱨᱤᱧ ᱠᱟᱫᱟᱭ, ᱟᱠᱷᱨᱤᱧ ᱨᱮ ᱛᱤᱱᱟᱹᱜ ᱛᱮ? 11 ᱴᱟᱠᱟ ᱛᱮ᱾ ᱛᱟᱦᱞᱮ ᱛᱤᱱᱟᱹᱜ ᱨᱮᱱᱟᱜ ᱞᱟᱵᱷ ᱦᱩᱭᱩᱜ ᱠᱟᱱᱟ? 1 ᱴᱟᱠᱟ ᱵᱟᱹᱲᱛᱤ ᱟᱠᱷᱨᱤᱧ ᱨᱮ, ᱢᱟᱱᱮ 1 ᱴᱟᱠᱟ ᱨᱮᱱᱟᱜ ᱞᱟᱵᱷ ᱦᱩᱭᱩᱜ ᱠᱟᱱᱟ᱾ 1 ᱴᱟᱠᱟ ᱨᱮᱱᱟᱜ ᱞᱟᱵᱷ ᱦᱩᱭᱩᱜ ᱠᱟᱱᱟ ᱛᱤᱱᱟᱹᱜ ᱨᱮ? ᱠᱚᱥᱴ ᱯᱨᱟᱭᱤᱥ ᱛᱤᱱᱟᱹᱜ ᱠᱟᱱᱟ? ᱢᱟᱱᱮ ᱠᱨᱚᱭ ᱢᱩᱞᱞᱚ ᱛᱤᱱᱟᱹᱜ ᱠᱟᱱᱟ? 10᱾ ᱛᱟᱦᱞᱮ ᱠᱨᱚᱭ ᱢᱩᱞᱞᱚᱨ ᱩᱯᱚᱨ ᱥᱚᱵ ᱥᱚᱢᱚᱭ ᱞᱟᱵᱷ ᱠᱤᱝᱵᱟ ᱠᱷᱚᱛᱤ ᱥᱚᱵ ᱥᱚᱢᱚᱭ ᱠᱨᱚᱭ ᱢᱩᱞᱞᱚᱨ ᱩᱯᱚᱨ ᱜᱮ ᱦᱩᱭᱩᱜᱼᱟ᱾ ᱛᱟᱦᱞᱮ 1 ᱴᱟᱠᱟ ᱨᱮᱱᱟᱜ ᱞᱟᱵᱷ ᱛᱤᱱᱟᱹᱜ ᱨᱮ? ᱚᱱᱟ 10 ᱴᱟᱠᱟ ᱨᱮ᱾ ᱛᱟᱦᱞᱮ ᱯᱟᱨᱥᱮᱱᱴᱮᱡᱽ, ᱛᱤᱱᱟᱹᱜ ᱯᱟᱨᱥᱮᱱᱴᱮᱡᱽ ᱞᱟᱵᱷ ᱦᱩᱭᱩᱜ ᱠᱟᱱᱟ? ᱢᱟᱱᱮ ᱟᱨᱚ ᱛᱤᱱᱟᱹᱜ ᱫᱤᱭᱮ ᱵᱚᱱ ᱜᱩᱱ ᱟᱵᱚᱱ? 100 ᱫᱤᱭᱮ ᱵᱚᱱ ᱜᱩᱱᱟ᱾ ᱛᱟᱦᱞᱮ ᱚᱱᱟ 0 0 ᱠᱮᱱᱥᱮᱞᱚᱜ ᱠᱟᱱᱟ᱾ ᱛᱟᱦᱞᱮ ᱥᱟᱨᱮᱡ ᱮᱱᱟ ᱛᱤᱱᱟᱹᱜ? ᱡᱮ 10᱾ ᱛᱟᱦᱞᱮ ᱚᱱᱟ 10% ᱨᱮᱱᱟᱜ, ᱛᱟᱦᱞᱮ ᱞᱟᱵᱷ ᱨᱮᱱᱟᱜ ᱥᱚᱛᱠᱚᱨᱟ ᱦᱟᱨ ᱛᱤᱱᱟᱹᱜ ᱦᱩᱭᱩᱜ ᱠᱟᱱᱟ? 10%᱾ ᱴᱷᱤᱠ ᱜᱮᱭᱟ᱾ ᱟᱪᱪᱷᱟ, ᱛᱟᱦᱞᱮ ᱯᱚᱨᱮᱨ ᱠᱚᱥᱪᱮᱱ ᱵᱚᱱ ᱧᱮᱞ ᱢᱟ, যে কোনো দ্রব্য বিক্রি করে 15% ক্ষতি হলে ক্রয় মূল্য ও বিক্রয় মূল্যের অনুপাত নির্ণয় করো। ᱛᱟᱦᱚᱞᱮ ᱠᱨᱚᱭ ᱢᱩᱞᱞᱚ ᱢᱟᱱᱮ ᱪᱮᱫ ᱢᱮᱱ ᱠᱟᱫᱟ ᱡᱮ 15% ᱠᱷᱚᱛᱤ᱾ ᱟᱪᱪᱷᱟ, 15% ᱢᱟᱱᱮ ᱛᱤᱱᱟᱹᱜ ᱵᱚᱱ ᱵᱟᱲᱟᱭᱟᱵᱚᱱ? ᱮᱠᱪᱩᱭᱮᱞᱤ ᱟᱵᱚ ᱵᱚᱱ ᱵᱟᱲᱟᱭ ᱜᱮᱭᱟ ᱡᱮ 5%, 5% ᱢᱟᱱᱮ ᱛᱤᱱᱟᱹᱜ ᱦᱩᱭᱩᱜ ᱛᱟᱦᱮᱱᱟ? 5% ᱦᱩᱭᱩᱜᱼᱟ 1/20᱾ ᱛᱟᱦᱚᱞᱮ ᱱᱚᱣᱟ 5 ᱨᱮᱱᱟᱜ ᱛᱤᱱᱟᱹᱜ ᱜᱩᱱ? 15 ᱢᱟᱱᱮ ᱱᱚᱣᱟ ᱡᱩᱫᱤ 3 ᱫᱤᱭᱮ ᱵᱚᱱ ᱜᱩᱱᱟ, ᱢᱟᱱᱮ ᱦᱩᱭᱩᱜ ᱠᱟᱱᱟ 15%᱾ ᱛᱟᱦᱚᱞᱮ 15% ᱥᱚᱢᱟᱱ ᱛᱤᱱᱟᱹᱜ ᱦᱩᱭᱩᱜᱼᱟ? 3/20᱾ ᱱᱚᱣᱟ ᱫᱚ ᱡᱮᱦᱮᱛᱩ ᱟᱵᱚ ᱫᱚ ᱚᱱᱟ ᱯᱟᱨᱥᱮᱱᱴᱮᱡᱽ ᱨᱮᱵᱚ ᱵᱷᱟᱞᱤ ᱠᱷᱚᱱ ᱛᱮᱵᱚᱱ ᱥᱮᱬᱟ ᱟᱠᱟᱫ ᱜᱮᱭᱟ, ᱛᱟᱦᱚᱞᱮ ᱚᱱᱟ 15% ᱢᱟᱱᱮ ᱛᱤᱱᱟᱹᱜ ᱦᱩᱭᱩᱜ ᱠᱟᱱᱟ? 3/20᱾ ᱛᱟᱦᱚᱞᱮ ᱚᱱᱟ 15% ᱢᱟᱱᱮ ᱰᱟᱭᱨᱮᱠᱴ ᱵᱚᱱ ᱚᱞ ᱫᱟᱲᱮᱭᱟᱜᱼᱟ ᱛᱤᱱᱟᱹᱜ? 3/20᱾ ᱛᱟᱦᱚᱞᱮ ᱡᱩᱫᱤ 20 ᱴᱟᱠᱟ ᱛᱮᱢ ᱠᱤᱨᱤᱧᱟ, ᱠᱚᱥᱴ ᱯᱨᱟᱭᱤᱥ ᱡᱩᱫᱤ 20 ᱦᱩᱭᱩᱜᱼᱟ, ᱛᱟᱦᱚᱞᱮ ᱚᱱᱟ ᱨᱮᱱᱟᱜ 15% ᱠᱷᱚᱛᱤ ᱢᱟᱱᱮ 3 ᱴᱟᱠᱟ ᱨᱮᱱᱟᱜ ᱠᱷᱚᱛᱤ ᱦᱩᱭᱩᱜ ᱛᱟᱢᱟ᱾ ᱛᱟᱦᱚᱞᱮ ᱟᱪᱪᱷᱟ, ᱛᱟᱦᱚᱞᱮ ᱥᱤᱯᱤ ᱟᱨ ᱮᱥᱯᱤ, ᱛᱟᱦᱚᱞᱮ ᱥᱤᱯᱤ ᱡᱩᱫᱤ 20 ᱴᱟᱠᱟ ᱦᱩᱭᱩᱜᱼᱟ, ᱠᱚᱥᱴ ᱯᱨᱟᱭᱤᱥ ᱡᱩᱫᱤ 20 ᱴᱟᱠᱟ ᱦᱩᱭᱩᱜᱼᱟ, ᱛᱟᱦᱚᱞᱮ ᱚᱱᱟ ᱨᱮᱱᱟᱜ 15% ᱠᱷᱚᱛᱤ ᱢᱟᱱᱮ 3 ᱴᱟᱠᱟ ᱨᱮᱱᱟᱜ ᱠᱷᱚᱛᱤ, ᱛᱟᱦᱚᱞᱮ ᱮᱥᱯᱤ ᱫᱚ ᱛᱤᱱᱟᱹᱜ ᱦᱩᱭᱩᱜᱼᱟ? 20 ᱢᱟᱭᱱᱟᱥ 3 ᱢᱟᱱᱮ ᱦᱩᱭᱩᱜ ᱠᱟᱱᱟ 17᱾ ᱛᱟᱦᱚᱞᱮ ᱪᱮᱫ ᱢᱮᱱ ᱠᱟᱫᱟᱭ? ᱠᱨᱚᱭ ᱢᱩᱞᱞᱚ ᱟᱨ ᱵᱤᱠᱨᱚᱭ ᱢᱩᱞᱞᱚᱨ ᱚᱱᱩᱯᱟᱛ᱾ ᱛᱟᱦᱚᱞᱮ ᱠᱨᱚᱭ ᱢᱩᱞᱞᱚ ᱟᱨ ᱵᱤᱠᱨᱚᱭ ᱢᱩᱞᱞᱚ ᱨᱮᱱᱟᱜ ᱚᱱᱩᱯᱟᱛ ᱫᱚ ᱛᱤᱱᱟᱹᱜ ᱛᱤᱸᱜᱩᱭᱮᱱᱟ? ᱛᱟᱦᱚᱞᱮ 20 ᱚᱱᱩᱯᱟᱛ 17᱾ ᱱᱚᱣᱟ ᱜᱮ ᱦᱩᱭᱱᱟ ᱠᱨᱚᱭ ᱢᱩᱞᱞᱚ ᱟᱨ ᱵᱤᱠᱨᱚᱭ ᱢᱩᱞᱞᱚ ᱨᱮᱱᱟᱜ ᱚᱱᱩᱯᱟᱛ᱾ ᱟᱪᱪᱷᱟ, ᱱᱚᱣᱟ ᱠᱚᱨᱟᱣ ᱛᱟᱵᱚᱱ ᱯᱮ ᱦᱟᱸᱜ, ᱡᱮ কোনো দ্রব্য বিক্রি করে 25% লাভ হলে ক্রয় মূল্য ও বিক্রয় মূল্যের অনুপাত নির্ণয় করো। ᱛᱟᱦᱚᱞᱮ ᱯᱨᱚᱛᱷᱚᱢ ᱠᱟᱹᱢᱤ ᱫᱚ ᱡᱟᱦᱟᱸ ᱦᱩᱭᱩᱜ ᱠᱟᱱᱟ, ᱚᱱᱟ 25% ᱞᱟᱵᱷ᱾ ᱛᱟᱦᱚᱞᱮ 25% ᱫᱚ ᱯᱨᱚᱛᱷᱚᱢ ᱜᱮ ᱪᱤᱠᱟᱹᱭᱟᱵᱚᱱ? ᱚᱱᱩᱯᱟᱛ ᱨᱮᱵᱚᱱ ᱠᱚᱨᱟᱣᱟ᱾ ᱚᱱᱩᱯᱟᱛ ᱫᱚ ᱵᱟᱝ, ᱮᱠᱪᱩᱭᱮᱞᱤ ᱵᱷᱚᱜᱽᱱᱟᱝᱥᱚ ᱨᱮᱵᱚᱱ ᱠᱚᱱᱵᱷᱟᱨᱴ ᱞᱟᱹᱜᱤᱫ᱾ ᱛᱟᱦᱚᱞᱮ 25%, 25% ᱢᱟᱱᱮ ᱛᱤᱱᱟᱹᱜ ᱵᱚᱱ ᱵᱟᱲᱟᱭᱟᱵᱚᱱ? 1/4᱾ 4:5᱾ ᱛᱟᱦᱚᱞᱮ ᱠᱷᱟᱱ ᱫᱚ ᱚᱱᱟ ᱡᱩᱫᱤ 4 ᱴᱟᱠᱟ ᱛᱮᱢ ᱠᱤᱨᱤᱧᱟ, ᱢᱟᱱᱮ ᱠᱨᱚᱭ ᱢᱩᱞᱞᱚ ᱡᱩᱫᱤ 4 ᱦᱩᱭᱩᱜᱼᱟ, ᱛᱟᱦᱚᱞᱮ ᱚᱱᱟ ᱨᱮᱱᱟᱜ 25% ᱯᱨᱚᱯᱷᱤᱴ ᱢᱟᱱᱮ 1 ᱴᱟᱠᱟ ᱨᱮᱱᱟᱜ ᱯᱨᱚᱯᱷᱤᱴ ᱦᱩᱭᱩᱜᱼᱟ᱾ ᱛᱟᱦᱚᱞᱮ ᱥᱤᱯᱤ ᱟᱨ ᱮᱥᱯᱤ ᱨᱮᱱᱟᱜ ᱡᱟᱦᱟᱸ ᱚᱱᱩᱯᱟᱛ, ᱚᱱᱟ ᱫᱚ ᱛᱤᱱᱟᱹᱜ ᱦᱩᱭᱩᱜᱼᱟ? ᱡᱮ ᱡᱩᱫᱤ 4 ᱴᱟᱠᱟ ᱛᱮᱢ ᱠᱤᱨᱤᱧᱟ, ᱛᱟᱦᱚᱞᱮ ᱚᱱᱟ ᱨᱮᱱᱟᱜ 25% ᱯᱨᱚᱯᱷᱤᱴ ᱢᱟᱱᱮ 1 ᱨᱮᱱᱟᱜ ᱯᱨᱚᱯᱷᱤᱴ ᱦᱩᱭᱩᱜᱼᱟ᱾ ᱛᱟᱦᱚᱞᱮ ᱟᱠᱷᱨᱤᱧ ᱞᱟᱜᱟᱣ ᱟᱢᱟ ᱛᱤᱱᱟᱹᱜ ᱛᱮ? 4 ᱟᱨ 4 ᱯᱞᱟᱥ 1 ᱢᱟᱱᱮ 5 ᱴᱟᱠᱟ ᱛᱮ᱾ 4 ᱴᱟᱠᱟ ᱨᱮᱱᱟᱜ ᱡᱤᱱᱤᱥ ᱟᱠᱷᱨᱤᱧ ᱞᱟᱜᱟᱣ ᱟᱢᱟ 5 ᱴᱟᱠᱟ ᱛᱮ, ᱛᱚᱵᱮ ᱛᱚ ᱯᱨᱚᱯᱷᱤᱴ ᱦᱩᱭᱩᱜᱼᱟ᱾ ᱛᱟᱦᱚᱞᱮ ᱚᱱᱩᱯᱟᱛ ᱜᱮ ᱡᱮᱦᱮᱛᱩᱭ ᱢᱮᱱ ᱟᱠᱟᱫᱟ ᱡᱮ ᱠᱨᱚᱭ ᱢᱩᱞᱞᱚ ᱟᱨ ᱵᱤᱠᱨᱚᱭ ᱢᱩᱞᱞᱚ ᱨᱮᱱᱟᱜ ᱚᱱᱩᱯᱟᱛ ᱛᱤᱱᱟᱹᱜ ᱦᱩᱭᱱᱟ? ᱛᱟᱦᱚᱞᱮ 4 ᱚᱱᱩᱯᱟᱛ 5᱾ ᱠᱤᱝᱵᱟ ᱡᱩᱫᱤ ᱱᱚᱝᱠᱟ ᱵᱚᱱ ᱠᱚᱨᱟᱣᱟ ᱡᱮ ᱠᱨᱚᱭ ᱢᱩᱞᱞᱚ ᱡᱩᱫᱤ ᱱᱚᱝᱠᱟ ᱦᱚᱸ ᱡᱩᱫᱤ ᱵᱚᱱ ᱠᱚᱨᱟᱣ ᱫᱟᱲᱮᱭᱟᱜᱼᱟ, ᱥᱤᱯᱤ ᱟᱨ ᱮᱥᱯᱤ, ᱪᱮᱫ ᱢᱮᱱ ᱠᱟᱫᱟᱭ ᱡᱮ 25% ᱞᱟᱵᱷ, ᱛᱟᱦᱞᱮ ᱡᱩᱫᱤ ᱠᱨᱚᱭ ᱢᱩᱞᱞᱚ 100 ᱴᱟᱠᱟ ᱦᱩᱭᱩᱜᱼᱟ, ᱛᱟᱦᱞᱮ ᱵᱤᱠᱨᱚᱭ ᱢᱩᱞᱞᱚ ᱦᱩᱭᱩᱜ ᱠᱟᱱᱟ 125 ᱴᱟᱠᱟ᱾ ᱛᱚᱵᱮ ᱛᱚ 100 ᱴᱟᱠᱟ ᱨᱮᱱᱟᱜ ᱡᱤᱱᱤᱥ ᱟᱠᱷᱨᱤᱧ ᱮᱫᱟᱢ 25% ᱞᱟᱵᱷ ᱛᱮ, ᱢᱟᱱᱮ 25 ᱴᱟᱠᱟ ᱨᱮᱱᱟᱜ ᱞᱟᱵᱷ ᱡᱩᱫᱤᱢ ᱠᱚᱨᱟᱣᱟ, ᱛᱟᱦᱞᱮ ᱠᱷᱟᱱ ᱫᱚ 125 ᱴᱟᱠᱟ ᱛᱮ ᱟᱠᱷᱨᱤᱧ ᱞᱟᱜᱟᱣ ᱟᱢᱟ᱾ ᱛᱟᱦᱞᱮ ᱱᱚᱣᱟ ᱡᱩᱫᱤ ᱟᱨᱦᱚᱸ ᱠᱟᱴᱟᱠᱟᱴᱤᱭᱟᱵᱚᱱ, ᱱᱚᱝᱠᱟ ᱦᱚᱸᱵᱚᱱ ᱠᱚᱨᱟᱣ ᱫᱟᱲᱮᱭᱟᱜᱼᱟ ᱡᱮ 25, 4 25 100 ᱟᱨ 5 25 125, ᱛᱟᱦᱞᱮ ᱱᱚᱝᱠᱟ ᱨᱮᱦᱚᱸ ᱚᱱᱩᱯᱟᱛ ᱫᱚ ᱛᱤᱱᱟᱹᱜ ᱦᱩᱭᱩᱜᱼᱟ? 4:5 ᱜᱮ ᱦᱩᱭᱩᱜᱼᱟ᱾ ᱟᱪᱪᱷᱟ, ᱯᱚᱨᱮ ᱠᱚᱥᱪᱮᱱ ᱵᱚᱱ ᱧᱮᱞ ᱢᱟ᱾ ᱪᱮᱫ ᱢᱮᱱ ᱠᱟᱫᱟ ᱡᱮ ক্রয় মূল্যের উপর 25% লাভ হলে বিক্রয় মূল্যের উপর শতকরা লাভ কত হবে? ক্রয় মূল্যের উপর 25% লাভ, তাহলে বিক্রয় মূল্যের উপর শতকরা কত লাভ হবে? ᱞᱟᱵᱷ ᱠᱤᱝᱵᱟ ᱠᱷᱚᱛᱤ ᱫᱚ ᱥᱚᱵ ᱥᱚᱢᱚᱭ ᱮᱠᱪᱩᱭᱮᱞ ᱫᱚ ᱠᱨᱚᱭ ᱢᱩᱞᱞᱚᱨ ᱩᱯᱚᱨ ᱜᱮ ᱦᱩᱭᱩᱜ ᱛᱟᱦᱮᱱᱟ, ᱠᱤᱱᱛᱩ ᱡᱮᱦᱮᱛᱩ ᱠᱚᱥᱪᱮᱱ ᱚᱱᱠᱟᱭ ᱢᱮᱱ ᱠᱟᱫᱟ ᱡᱮ ᱵᱤᱠᱨᱚᱭ ᱢᱩᱞᱞᱚᱨ ᱩᱯᱚᱨ ᱥᱚᱛᱠᱚᱨᱟ ᱞᱟᱵᱷ ᱠᱚᱛᱚ, ᱛᱟᱦᱚᱞᱮ ᱚᱱᱠᱟ ᱜᱮ ᱠᱚᱨᱟᱣ ᱞᱟᱜᱟᱣ ᱟᱵᱚᱱᱟ᱾ ᱛᱟᱦᱚᱞᱮ ᱪᱮᱫ ᱢᱮᱱ ᱠᱟᱫᱟ? 25%, 25%᱾ ᱛᱟᱦᱚᱞᱮ 25% ᱢᱟᱱᱮ ᱛᱤᱱᱟᱹᱜ ᱵᱚᱱ ᱵᱟᱲᱟᱭᱟ? 1/4᱾ ᱛᱟᱦᱞᱮ ᱠᱨᱚᱭ ᱢᱩᱞᱞᱚ ᱢᱟᱱᱮ ᱥᱤᱯᱤ ᱡᱩᱫᱤ 4 ᱦᱩᱭᱩᱜᱼᱟ, ᱪᱮᱫ ᱢᱮᱱ ᱠᱟᱫᱟᱭ? 25%, ᱛᱟᱦᱞᱮ ᱯᱨᱚᱯᱷᱤᱴ ᱛᱤᱱᱟᱹᱜ ᱦᱩᱭᱩᱜ ᱠᱟᱱᱟ? ᱯᱨᱚᱯᱷᱤᱴ ᱦᱩᱭᱩᱜ ᱠᱟᱱᱟ 1 ᱴᱟᱠᱟ ᱨᱮᱱᱟᱜ᱾ ᱛᱟᱦᱚᱞᱮ ᱮᱥᱯᱤ ᱛᱤᱱᱟᱹᱜ ᱦᱩᱭᱩᱜᱼᱟ? ᱛᱟᱦᱞᱮ ᱠᱤᱨᱤᱧ ᱠᱟᱫᱟᱢ 4 ᱴᱟᱠᱟ ᱛᱮ, 1 ᱴᱟᱠᱟ ᱨᱮᱱᱟᱜ ᱯᱨᱚᱯᱷᱤᱴ ᱮᱢ ᱠᱟᱢᱟᱣ ᱮᱫᱟ, ᱛᱟᱦᱞᱮ ᱠᱷᱟᱱ ᱫᱚ ᱟᱠᱷᱨᱤᱧ ᱞᱟᱜᱟᱣ ᱟᱢᱟ ᱛᱤᱱᱟᱹᱜ ᱛᱮ? 4 ᱟᱨ 1 5 ᱴᱟᱠᱟ ᱛᱮ᱾ ᱛᱟᱦᱚᱞᱮ ᱮᱥᱯᱤ ᱛᱤᱱᱟᱹᱜ ᱦᱩᱭᱩᱜ ᱠᱟᱱᱟ? 5᱾ ᱛᱟᱦᱚᱞᱮ ᱪᱮᱫ ᱞᱮᱠᱟ ᱠᱚᱥᱪᱮᱱ ᱮ ᱢᱮᱱᱫᱟ ᱡᱮ ᱵᱤᱠᱨᱚᱭ ᱢᱩᱞᱞᱚᱨ ᱩᱯᱚᱨ ᱥᱚᱛᱠᱚᱨᱟ ᱞᱟᱵᱷ ᱠᱚᱛᱚ? ᱛᱟᱦᱞᱮ ᱵᱤᱠᱨᱚᱭ ᱢᱩᱞᱞᱚᱨ ᱩᱯᱚᱨ ᱞᱟᱵᱷ, ᱛᱟᱦᱚᱞᱮ ᱪᱮᱫ ᱞᱮᱠᱟ ᱵᱚᱱ ᱠᱚᱨᱟᱣᱟ? ᱞᱟᱵᱷ ᱢᱟᱱᱮ ᱛᱤᱱᱟᱹᱜ ᱦᱩᱭᱩᱜ ᱠᱟᱱᱟ? ᱯᱨᱚᱯᱷᱤᱴ ᱛᱤᱱᱟᱹᱜ ᱦᱩᱭᱩᱜ ᱠᱟᱱᱟ? ᱯᱨᱚᱯᱷᱤᱴ ᱦᱩᱭᱩᱜ ᱠᱟᱱᱟ 1, 1 ᱨᱮᱱᱟᱜ ᱯᱨᱚᱯᱷᱤᱴ᱾ ᱛᱟᱦᱞᱮ ᱵᱤᱠᱨᱚᱭ ᱢᱩᱞᱞᱚᱨ ᱩᱯᱚᱨ, ᱮᱠᱪᱩᱭᱮᱞᱤ ᱫᱚ ᱠᱨᱚᱭ ᱢᱩᱞᱞᱚᱨ ᱩᱯᱚᱨ ᱜᱮ ᱦᱩᱭᱩᱜ ᱛᱟᱦᱮᱱᱟ ᱯᱨᱚᱯᱷᱤᱴ ᱠᱤᱝᱵᱟ ᱞᱚᱥ, ᱠᱤᱱᱛᱩ ᱠᱚᱥᱪᱮᱱ ᱪᱮᱫ ᱢᱮᱱ ᱠᱟᱫᱟ? ᱵᱤᱠᱨᱚᱭ ᱢᱩᱞᱞᱚᱨ ᱩᱯᱚᱨ᱾ ᱛᱟᱦᱞᱮ ᱵᱤᱠᱨᱚᱭ ᱢᱩᱞᱞᱚ ᱛᱤᱱᱟᱹᱜ ᱠᱟᱱᱟ? ᱵᱤᱠᱨᱚᱭ ᱢᱩᱞᱞᱚ ᱦᱩᱭᱩᱜ ᱠᱟᱱᱟ 5᱾ ᱛᱟᱦᱞᱮ ᱱᱚᱰᱮ ᱫᱚ ᱞᱟᱛᱟᱨ ᱨᱮ ᱛᱤᱱᱟᱹᱜ ᱦᱩᱭᱩᱜᱼᱟ? 5, 1/5᱾ ᱟᱨ ᱯᱟᱨᱥᱮᱱᱴᱮᱡᱽ ᱞᱟᱹᱜᱤᱫ ᱠᱷᱟᱱ ᱫᱚ ᱟᱨᱚ 100 ᱫᱤᱭᱮ ᱜᱩᱱ ᱞᱟᱜᱟᱜᱼᱟ᱾ ᱛᱟᱦᱞᱮ 1/5, ᱱᱚᱣᱟ ᱫᱚ ᱛᱤᱱᱟᱹᱜ ᱦᱩᱭᱩᱜ ᱛᱟᱦᱮᱱᱟ? ᱛᱟᱦᱞᱮ 1/5 ᱥᱚᱢᱟᱱ 20%᱾ ᱛᱟᱦᱞᱮ ᱱᱚᱣᱟ ᱨᱮᱱᱟᱜ ᱠᱚᱥᱪᱮᱱ ᱟᱱᱥᱟᱨ ᱫᱚ ᱛᱤᱱᱟᱹᱜ ᱦᱩᱭᱩᱜᱼᱟ? ᱡᱮ ᱵᱤᱠᱨᱚᱭ ᱢᱩᱞᱞᱚᱨ ᱩᱯᱚᱨ ᱥᱚᱛᱠᱚᱨᱟ ᱞᱟᱵᱷ ᱠᱚᱛᱚ? ᱛᱟᱦᱞᱮ 20% ᱨᱮᱱᱟᱜ ᱞᱟᱵᱷ ᱦᱩᱭᱩᱜᱼᱟ᱾ ᱱᱚᱰᱮ ᱫᱚ ᱪᱮᱫ ᱢᱮᱱ ᱟᱠᱟᱫᱟᱭ? ᱡᱮ ᱠᱨᱚᱭ ᱢᱩᱞᱞᱚᱨ ᱩᱯᱚᱨ 10% ᱠᱷᱚᱛᱤ ᱦᱚᱞᱮ ᱵᱤᱠᱨᱚᱭ ᱢᱩᱞᱞᱚᱨ ᱩᱯᱚᱨ ᱥᱚᱛᱠᱚᱨᱟ ᱠᱷᱚᱛᱤ ᱠᱚᱛᱚ? ᱛᱟᱦᱚᱞᱮ ᱚᱱᱟ 10%, ᱛᱟᱦᱞᱮ 10% ᱵᱚᱱ ᱠᱚᱨᱟᱣᱟ᱾ 10% ᱯᱨᱚᱛᱷᱚᱢ ᱨᱮᱫᱚ ᱵᱷᱚᱜᱽᱱᱟᱝᱥᱚ ᱨᱮᱵᱚᱱ ᱵᱷᱟᱸᱜᱟᱣᱟ᱾ 10% ᱢᱟᱱᱮ ᱵᱚᱱ ᱵᱟᱲᱟᱭ ᱜᱮᱭᱟ ᱡᱚᱛᱚ ᱦᱚᱲ ᱡᱮ 10% ᱦᱩᱭᱩᱜ ᱠᱟᱱᱟ 1/10᱾ ᱛᱟᱦᱚᱞᱮ ᱠᱨᱚᱭ ᱢᱩᱞᱞᱚᱨ ᱩᱯᱚᱨ ᱠᱷᱚᱛᱤ ᱦᱩᱭᱩᱜ ᱠᱟᱱᱟ 10%᱾ ᱛᱟᱦᱞᱮ ᱠᱨᱚᱭ ᱢᱩᱞᱞᱚ ᱡᱩᱫᱤ, ᱢᱟᱱᱮ ᱥᱤᱯᱤ ᱡᱩᱫᱤ ᱛᱤᱱᱟᱹᱜ ᱦᱩᱭᱩᱜᱼᱟ? ᱥᱤᱯᱤ ᱡᱩᱫᱤ 10 ᱦᱩᱭᱩᱜᱼᱟ, ᱛᱟᱦᱚᱞᱮ ᱪᱮᱫ ᱢᱮᱱ ᱠᱟᱫᱟ? ᱠᱷᱚᱛᱤ ᱦᱩᱭᱩᱜ ᱠᱟᱱᱟ 1 ᱴᱟᱠᱟ ᱨᱮᱱᱟᱜ ᱠᱷᱚᱛᱤ᱾ ᱢᱟᱱᱮ ᱛᱟᱦᱞᱮ 10 ᱨᱮᱱᱟᱜ 10% ᱢᱟᱱᱮ 1᱾ ᱛᱟᱦᱞᱮ ᱱᱚᱰᱮ ᱡᱩᱫᱤ ᱥᱤᱯᱤ ᱡᱩᱫᱤ 10 ᱦᱩᱭᱩᱜᱼᱟ, ᱛᱟᱦᱚᱞᱮ ᱞᱚᱥ ᱦᱩᱭᱩᱜ ᱠᱟᱱᱟ ᱛᱤᱱᱟᱹᱜ? ᱞᱚᱥ ᱦᱩᱭᱩᱜ ᱠᱟᱱᱟ 1 ᱨᱮᱱᱟᱜ ᱞᱚᱥ ᱦᱩᱭᱩᱜ ᱠᱟᱱᱟ᱾ ᱛᱟᱦᱞᱮ ᱠᱤᱨᱤᱧ ᱟᱠᱟᱫ ᱛᱟᱦᱮᱱᱟᱢ 10 ᱴᱟᱠᱟ ᱛᱮ, ᱛᱟᱦᱞᱮ ᱟᱨ ᱚᱱᱟᱨᱮ ᱡᱩᱫᱤ 1 ᱴᱟᱠᱟ ᱨᱮᱱᱟᱜ ᱞᱚᱥ ᱦᱩᱭᱩᱜᱼᱟ, ᱛᱟᱦᱞᱮ ᱱᱤᱥᱪᱚᱭ ᱵᱤᱠᱨᱚᱭ ᱢᱩᱞᱞᱚ ᱫᱚ ᱛᱤᱱᱟᱹᱜ ᱦᱩᱭᱩᱜᱼᱟ? ᱛᱟᱦᱚᱞᱮ ᱡᱩᱫᱤᱢ ᱠᱤᱨᱤᱧ ᱠᱟᱫᱟ 10 ᱴᱟᱠᱟ ᱛᱮ ᱟᱨ 1 ᱴᱟᱠᱟ ᱨᱮᱱᱟᱜ ᱞᱚᱥ ᱦᱩᱭᱩᱜ ᱠᱟᱱᱟ, ᱛᱟᱦᱞᱮ ᱱᱤᱥᱪᱚᱭ ᱟᱠᱷᱨᱤᱧ ᱠᱟᱫᱟᱢ 9 ᱴᱟᱠᱟ ᱛᱮ, ᱛᱚᱵᱮ ᱛᱚ ᱦᱩᱭᱩᱜᱼᱟ ᱞᱚᱥ᱾ ᱢᱟᱱᱮ 10 ᱴᱟᱠᱟ ᱛᱮᱢ ᱠᱤᱨᱤᱧ ᱠᱟᱫ ᱛᱟᱦᱮᱱᱟ, ᱟᱵᱟᱨ ᱟᱠᱷᱨᱤᱧ ᱮᱫᱟᱢ ᱛᱚᱠᱷᱚᱱ ᱫᱚ ᱟᱨ 9 ᱴᱟᱠᱟ ᱛᱮᱢ ᱟᱠᱷᱨᱤᱧ ᱮᱫᱟ, ᱛᱚᱵᱮ ᱛᱚ 1 ᱴᱟᱠᱟ ᱨᱮᱱᱟᱜ ᱞᱚᱥ ᱦᱩᱭᱩᱜ ᱠᱟᱱᱟ᱾ ᱛᱟᱦᱚᱞᱮ ᱠᱷᱟᱱ ᱫᱚ ᱪᱮᱫ ᱢᱮᱱ ᱠᱟᱫᱟ ᱡᱮ ᱵᱤᱠᱨᱚᱭ ᱢᱩᱞᱞᱚᱨ ᱩᱯᱚᱨ ᱥᱚᱛᱠᱚᱨᱟ ᱠᱷᱚᱛᱤ ᱠᱚᱛᱚ? ᱛᱟᱦᱞᱮ ᱵᱤᱠᱨᱚᱭ ᱢᱩᱞᱞᱚᱨ ᱩᱯᱚᱨ, ᱛᱟᱦᱞᱮ ᱠᱷᱚᱛᱤ ᱛᱤᱱᱟᱹᱜ ᱦᱩᱭᱩᱜ ᱠᱟᱱᱟ? 1 ᱴᱟᱠᱟ ᱨᱮᱱᱟᱜ ᱠᱷᱚᱛᱤ ᱦᱩᱭᱩᱜ ᱠᱟᱱᱟ᱾ ᱛᱤᱱᱟᱹᱜ ᱨᱮ? ᱵᱤᱠᱨᱚᱭ ᱢᱩᱞᱞᱚ ᱫᱚ ᱦᱩᱭᱩᱜ ᱠᱟᱱᱟ 9 ᱨᱮ᱾ ᱛᱟᱦᱞᱮ 1/9 ᱜᱩᱱᱤᱛᱚ 100, ᱛᱟᱦᱞᱮ 1/9 ᱜᱩᱱᱤᱛᱚ 100, ᱱᱚᱣᱟ ᱫᱚ ᱛᱤᱱᱟᱹᱜ ᱵᱚᱱ ᱵᱟᱲᱟᱭᱟ? 11.1/9% ᱨᱮᱱᱟᱜ ᱠᱷᱚᱛᱤ ᱦᱩᱭᱩᱜᱼᱟ᱾ ᱛᱟᱦᱞᱮ ᱵᱤᱠᱨᱚᱭ ᱢᱩᱞᱞᱚ ᱩᱯᱚᱨ ᱥᱚᱛᱠᱚᱨᱟ ᱠᱷᱚᱛᱤ ᱛᱤᱱᱟᱹᱜ ᱦᱩᱭᱱᱟ? 11.1 ᱵᱟᱭ 9%᱾ ᱟᱪᱪᱷᱟ, ᱱᱚᱣᱟ ᱫᱚ ᱪᱮᱫ ᱢᱮᱱ ᱠᱟᱫᱟᱭ? ᱡᱮ ᱵᱤᱠᱨᱚᱭ ᱢᱩᱞᱞᱚᱮᱨ ᱩᱯᱚᱨ 10% ᱞᱟᱵᱷ ᱦᱚᱞᱮ ᱠᱨᱚᱭ ᱢᱩᱞᱞᱚᱮᱨ ᱩᱯᱚᱨ ᱥᱚᱛᱠᱚᱨᱟ ᱞᱟᱵᱷ ᱠᱚᱛᱚ? ᱵᱤᱠᱨᱚᱭ ᱢᱩᱞᱞᱚᱮᱨ ᱩᱯᱚᱨ ᱥᱚᱛᱠᱚᱨᱟ, ᱢᱟᱱᱮ ᱵᱤᱠᱨᱚᱭ ᱢᱩᱞᱞᱚᱮᱨ ᱩᱯᱚᱨ 10% ᱞᱟᱵᱷ ᱦᱚᱞᱮ ᱠᱨᱚᱭ ᱢᱩᱞᱞᱚᱮᱨ ᱩᱯᱚᱨ ᱥᱚᱛᱠᱚᱨᱟ ᱞᱟᱵᱷ ᱠᱚᱛᱚ? ᱞᱟᱵᱷ ᱠᱤᱝᱵᱟ ᱞᱚᱥ ᱥᱚᱵ ᱥᱚᱢᱚᱭ ᱮᱠᱪᱩᱭᱮᱞ ᱫᱚ ᱦᱩᱭᱩᱜᱼᱟ ᱠᱨᱚᱭ ᱢᱩᱞᱞᱚᱮᱨ ᱩᱯᱚᱨ ᱜᱮ, ᱠᱤᱱᱛᱩ ᱱᱚᱰᱮ ᱫᱚ ᱪᱮᱫ ᱯᱨᱚᱥᱱᱚ ᱨᱮ ᱪᱮᱫ ᱢᱮᱱᱟᱜ ᱠᱟᱫᱟ? ᱵᱤᱠᱨᱚᱭ ᱢᱩᱞᱞᱚᱮᱨ ᱩᱯᱚᱨ 10% ᱞᱟᱵᱷ᱾ ᱢᱟᱱᱮ ᱫᱚ ᱪᱮᱫ? ᱡᱮ ᱡᱮᱠᱳᱱᱳ ᱨᱚᱠᱚᱢ, ᱢᱟᱱᱮ ᱡᱮᱠᱳᱱᱳ ᱠᱚᱥᱪᱮᱱ ᱜᱮ, ᱠᱤᱝᱵᱟ ᱤᱧ ᱴᱷᱮᱱ ᱢᱚᱱᱮ ᱠᱚᱨᱚ ᱡᱮ 10 ᱴᱟᱠᱟ ᱢᱮᱱᱟᱜ ᱟᱠᱟᱫᱟ, ᱛᱟᱦᱞᱮ ᱤᱧ ᱱᱚᱝᱠᱟ ᱦᱚᱧ ᱢᱮᱱ ᱫᱟᱲᱮᱭᱟᱜᱼᱟ ᱡᱮ 12 ᱴᱟᱠᱟ ᱠᱷᱚᱱᱟᱜ 2 ᱴᱟᱠᱟ ᱠᱚᱢ ᱢᱮᱱᱟᱜ ᱟᱠᱟᱫᱟ, ᱢᱟᱱᱮ ᱠᱚᱥᱪᱮᱱ ᱡᱮᱠᱳᱱᱳ, ᱢᱟᱱᱮ ᱡᱮᱠᱳᱱᱳ ᱵᱷᱟᱵᱛᱮ ᱠᱚᱥᱪᱮᱱ ᱫᱚ ᱟᱹᱪᱩᱨ ᱫᱟᱲᱮᱭᱟᱜᱼᱟ, ᱴᱷᱤᱠ? ᱛᱟᱦᱚᱞᱮ ᱚᱱᱠᱟ ᱜᱮᱵᱚᱱ ᱠᱚᱨᱟᱣ ᱢᱟ᱾ ᱤᱧ ᱱᱚᱝᱠᱟ ᱦᱚᱧ ᱢᱮᱱ ᱫᱟᱲᱮᱭᱟᱜᱼᱟ ᱡᱮ ᱤᱧ ᱴᱷᱮᱱ ᱡᱩᱫᱤ 10 ᱴᱟᱠᱟ ᱢᱮᱱᱟᱜ ᱟᱠᱟᱫᱟ, ᱱᱚᱝᱠᱟ ᱦᱚᱧ ᱢᱮᱱ ᱫᱟᱲᱮᱭᱟᱜᱼᱟ ᱡᱮ ᱤᱧ ᱴᱷᱮᱱ ᱫᱚ 20 ᱴᱟᱠᱟ ᱠᱷᱚᱱᱟᱜ 10 ᱴᱟᱠᱟ ᱠᱚᱢ ᱢᱮᱱᱟᱜᱼᱟ, ᱠᱤᱝᱵᱟ 8 ᱴᱟᱠᱟ ᱠᱷᱚᱱᱟᱜ 2 ᱴᱟᱠᱟ ᱵᱟᱹᱲᱛᱤ ᱢᱮᱱᱟᱜᱼᱟ᱾ ᱠᱚᱥᱪᱮᱱ ᱫᱚ ᱡᱮᱨᱚᱠᱚᱢ ᱜᱮ ᱦᱩᱭᱩᱜ ᱢᱟ, ᱛᱟᱦᱞᱮ ᱮᱱᱥᱟᱨ ᱫᱚ ᱟᱵᱚ ᱫᱚ ᱥᱚᱴᱷᱤᱠ ᱵᱷᱟᱵᱛᱮ ᱠᱚᱨᱟᱣ ᱞᱟᱜᱟᱣ ᱟᱵᱚᱱᱟ᱾ ᱪᱮᱫ ᱢᱮᱱ ᱠᱟᱫᱟᱭ? ᱡᱮ 10% ᱞᱟᱵᱷ, 10% ᱞᱟᱵᱷ, ᱛᱟᱦᱞᱮ 10% ᱯᱨᱚᱛᱷᱚᱢ ᱵᱚᱱ ᱱᱚᱣᱟ ᱵᱷᱚᱜᱽᱱᱟᱝᱥᱚ ᱨᱮᱵᱚᱱ ᱟᱹᱜᱩᱭ ᱢᱟ᱾ 10% ᱢᱟᱱᱮ ᱛᱤᱱᱟᱹᱜ ᱵᱚᱱ ᱵᱟᱲᱟᱭᱟ? 1 ᱵᱟᱭ 10, ᱴᱷᱤᱠ ᱜᱮᱭᱟ᱾ ᱛᱟᱦᱚᱞᱮ ᱵᱤᱠᱨᱚᱭ ᱢᱩᱞᱞᱚ, ᱱᱚᱰᱮ ᱵᱚᱱ ᱧᱮᱞ ᱢᱟ, ᱵᱤᱠᱨᱚᱭ ᱢᱩᱞᱞᱚᱮᱨ ᱩᱯᱚᱨ, ᱛᱟᱦᱞᱮ ᱵᱤᱠᱨᱚᱭ ᱢᱩᱞᱞᱚ ᱡᱩᱫᱤ 10 ᱦᱩᱭᱩᱜᱼᱟ, ᱚᱱᱟ ᱱᱟᱥᱮᱱᱟᱜ ᱠᱟᱛᱷᱟᱴᱟᱜ ᱵᱷᱟᱞᱮ ᱠᱷᱚᱱ ᱛᱮᱵᱚᱱ ᱵᱩᱡᱽ ᱢᱟ᱾ ᱪᱮᱫ ᱢᱮᱱ ᱠᱟᱫᱟ? ᱡᱮ ᱵᱤᱠᱨᱚᱭ ᱢᱩᱞᱞᱚᱮᱨ ᱩᱯᱚᱨ 10% ᱞᱟᱵᱷ, ᱛᱟᱦᱚᱞᱮ ᱵᱤᱠᱨᱚᱭ ᱢᱩᱞᱞᱚ ᱡᱩᱫᱤ, ᱢᱟᱱᱮ SP ᱡᱩᱫᱤ ᱛᱤᱱᱟᱹᱜ ᱦᱩᱭᱩᱜᱼᱟ? SP ᱡᱩᱫᱤ 10 ᱦᱩᱭᱩᱜᱼᱟ, ᱛᱟᱦᱚᱞᱮ ᱚᱱᱟ ᱨᱮᱱᱟᱜ 10% ᱞᱟᱵᱷ, ᱢᱟᱱᱮ 1 ᱴᱟᱠᱟ ᱨᱮᱱᱟᱜ ᱞᱟᱵᱷ, ᱢᱟᱱᱮ ᱯᱨᱚᱯᱷᱤᱴ ᱛᱤᱱᱟᱹᱜ ᱦᱩᱭᱩᱜ ᱠᱟᱱᱟ? ᱯᱨᱚᱯᱷᱤᱴ ᱦᱩᱭᱩᱜ ᱠᱟᱱᱟ 1᱾ ᱛᱟᱦᱚᱞᱮ CP ᱛᱤᱱᱟᱹᱜ ᱦᱩᱭᱩᱜᱼᱟ? CP ᱫᱚ ᱛᱤᱱᱟᱹᱜ ᱦᱩᱭᱩᱜᱼᱟ? ᱡᱮᱦᱮᱛᱩ ᱟᱠᱷᱨᱤᱧ ᱠᱟᱫᱟᱭ ᱛᱤᱱᱟᱹᱜ ᱛᱮ? ᱟᱠᱷᱨᱤᱧ ᱠᱟᱫᱟᱭ 10 ᱴᱟᱠᱟ ᱛᱮ᱾ ᱚᱸᱰᱮ ᱯᱨᱚᱯᱷᱤᱴ ᱛᱤᱱᱟᱹᱜ ᱦᱩᱭ ᱠᱟᱱ ᱛᱟᱭᱟ? 1 ᱴᱟᱠᱟ ᱨᱮᱱᱟᱜ ᱯᱨᱚᱯᱷᱤᱴ ᱦᱩᱭ ᱠᱟᱱ ᱛᱟᱭᱟ᱾ ᱛᱟᱦᱞᱮ ᱱᱤᱥᱪᱚᱭ ᱡᱤᱱᱤᱥᱴᱟ ᱫᱚ ᱠᱤᱨᱤᱧ ᱟᱠᱟᱫ ᱛᱟᱦᱮᱱᱟ 9 ᱴᱟᱠᱟ ᱛᱮ᱾ ᱛᱟᱦᱞᱮ 9 ᱴᱟᱠᱟ ᱨᱮᱱᱟᱜ ᱡᱤᱱᱤᱥ ᱟᱠᱷᱨᱤᱧᱟᱢ 10 ᱴᱟᱠᱟ ᱛᱮ, ᱛᱚᱵᱮ ᱛᱚ 1 ᱴᱟᱠᱟ ᱨᱮᱱᱟᱜ ᱯᱨᱚᱯᱷᱤᱴ ᱦᱩᱭᱩᱜᱼᱟ᱾ ᱛᱟᱦᱚᱞᱮ ᱪᱮᱫ ᱢᱮᱱ ᱠᱟᱫᱟᱭ? ᱡᱮ ᱠᱨᱚᱭ ᱢᱩᱞᱞᱚᱮᱨ ᱩᱯᱚᱨ ᱥᱚᱛᱠᱚᱨᱟ ᱞᱟᱵᱷ ᱠᱚᱛᱚ? ᱛᱟᱦᱞᱮ ᱠᱨᱚᱭ ᱢᱩᱞᱞᱚᱮᱨ ᱩᱯᱚᱨ ᱥᱚᱛᱠᱚᱨᱟ ᱞᱟᱵᱷ ᱪᱤᱠᱟᱹᱛᱮ ᱵᱚᱱ ᱩᱰᱩᱠᱟ? ᱡᱮ ᱞᱟᱵᱷ ᱡᱟᱦᱟᱸ ᱦᱩᱭ ᱠᱟᱱᱟ, 1 ᱴᱟᱠᱟ ᱨᱮᱱᱟᱜ ᱞᱟᱵᱷ ᱢᱟᱱᱮ ᱯᱨᱚᱯᱷᱤᱴ ᱦᱩᱭ ᱠᱟᱱᱟ 1᱾ ᱛᱤᱱᱟᱹᱜ ᱨᱮ? ᱠᱨᱚᱭ ᱢᱩᱞᱞᱚ ᱛᱤᱱᱟᱹᱜ ᱠᱟᱱ ᱛᱟᱵᱚᱱᱟ? ᱠᱨᱚᱭ ᱢᱩᱞᱞᱚ ᱦᱩᱭᱩᱜ ᱠᱟᱱᱟ 9᱾ ᱛᱟᱦᱞᱮ 1/9᱾ ᱛᱟᱦᱞᱮ ᱯᱟᱨᱥᱮᱱᱴᱮᱡᱽ ᱞᱟᱹᱜᱤᱫ ᱠᱷᱟᱱ ᱫᱚ ᱟᱨᱚ ᱪᱤᱠᱟᱹᱭᱟᱵᱚᱱ? ᱯᱟᱨᱥᱮᱱᱴᱮᱡᱽ ᱞᱟᱹᱜᱤᱫ ᱟᱨᱚ 100 ᱫᱤᱭᱮ ᱜᱩᱱ ᱞᱟᱜᱟᱜᱼᱟ᱾ ᱛᱟᱦᱞᱮ 1/9 ᱜᱮ ᱱᱤᱛᱚᱜ 100, ᱢᱟᱱᱮ ᱛᱤᱱᱟᱹᱜ ᱦᱩᱭᱩᱜᱼᱟ? 1 ᱮᱨ 9, ᱢᱟᱱᱮ 11.1/9%। 20%। 20% ᱡᱩᱫᱤ ᱵᱷᱚᱜᱽᱱᱟᱝᱥᱚ ᱨᱮᱵᱚᱱ ᱠᱚᱨᱟᱣᱟ, ᱛᱟᱦᱞᱮ 20% ᱫᱚ ᱛᱤᱱᱟᱹᱜ ᱵᱚᱱ ᱵᱟᱲᱟᱭᱟ? 1/5᱾ 20% ᱦᱩᱭᱩᱜ ᱠᱟᱱᱟ 1/5᱾ ᱛᱟᱦᱚᱞᱮ ᱡᱩᱫᱤ ᱪᱮᱫ ᱢᱮᱱ ᱠᱟᱫᱟ ᱡᱮ ᱵᱤᱠᱨᱚᱭ ᱢᱩᱞᱞᱚᱮᱨ ᱩᱯᱚᱨ 20% ᱠᱷᱚᱛᱤ, ᱛᱟᱦᱞᱮ ᱵᱤᱠᱨᱚᱭ ᱢᱩᱞᱞᱚ, ᱛᱟᱦᱞᱮ SP ᱡᱩᱫᱤ ᱛᱤᱱᱟᱹᱜ ᱦᱩᱭᱩᱜᱼᱟ? SP ᱡᱩᱫᱤ 5 ᱦᱩᱭᱩᱜᱼᱟ, ᱛᱟᱦᱞᱮ ᱱᱚᱣᱟ ᱫᱚ ᱪᱮᱫ ᱢᱮᱱ ᱠᱟᱫᱟᱭ? ᱠᱷᱚᱛᱤ ᱢᱮᱱ ᱠᱟᱫᱟᱭ᱾ ᱛᱟᱦᱞᱮ ᱞᱚᱥ ᱛᱤᱱᱟᱹᱜ ᱦᱩᱭᱩᱜ ᱠᱟᱱᱟ? ᱞᱚᱥ ᱦᱩᱭᱩᱜ ᱠᱟᱱᱟ 5 ᱨᱮᱱᱟᱜ 20% ᱞᱚᱥ, 5 ᱨᱮᱱᱟᱜ 20% ᱞᱚᱥ ᱢᱟᱱᱮ 1 ᱴᱟᱠᱟ ᱨᱮᱱᱟᱜ ᱞᱚᱥ, ᱢᱟᱱᱮ 1 ᱨᱮᱱᱟᱜ ᱞᱚᱥ ᱦᱩᱭᱩᱜ ᱠᱟᱱᱟ᱾ ᱛᱟᱦᱚᱞᱮ SP ᱛᱤᱱᱟᱹᱜ ᱦᱩᱭᱩᱜ ᱠᱟᱱᱟ? SP ᱦᱩᱭᱩᱜ ᱠᱟᱱᱟ 5᱾ ᱞᱚᱥ ᱛᱤᱱᱟᱹᱜ ᱦᱩᱭ ᱠᱟᱱᱟ? 1 ᱴᱟᱠᱟ ᱨᱮᱱᱟᱜ ᱞᱚᱥ ᱦᱩᱭ ᱠᱟᱱᱟ᱾ ᱛᱟᱦᱚᱞᱮ CP ᱫᱚ ᱛᱤᱱᱟᱹᱜ ᱦᱩᱭᱩᱜᱼᱟ? ᱛᱟᱦᱚᱞᱮ CP ᱫᱚ ᱛᱤᱱᱟᱹᱜ ᱦᱩᱭᱩᱜᱼᱟ? 5 ᱴᱟᱠᱟ ᱛᱮ ᱟᱠᱷᱨᱤᱧ ᱠᱟᱫᱟᱭ, ᱦᱮᱸ, 5 ᱴᱟᱠᱟ ᱛᱮ ᱡᱩᱫᱤ ᱟᱠᱷᱨᱤᱧ ᱠᱟᱫᱟᱭ ᱟᱨ 1 ᱴᱟᱠᱟ ᱨᱮᱱᱟᱜ ᱡᱩᱫᱤ ᱞᱚᱥ ᱦᱩᱭᱩᱜ ᱛᱟᱭᱟ, ᱛᱟᱦᱚᱞᱮ ᱱᱤᱥᱪᱚᱭ ᱠᱤᱨᱤᱧ ᱟᱠᱟᱫ ᱛᱟᱦᱮᱱᱟ ᱛᱤᱱᱟᱹᱜ ᱛᱮ? ᱱᱚᱣᱟ ᱫᱚ ᱠᱤᱱᱛᱩ ᱯᱨᱚᱯᱷᱤᱴ ᱫᱚ ᱵᱟᱝ ᱠᱟᱱᱟ, ᱱᱚᱣᱟ ᱫᱚ ᱞᱚᱥ ᱠᱟᱱᱟ᱾ ᱛᱟᱦᱚᱞᱮ ᱱᱤᱥᱪᱚᱭ 1 ᱴᱟᱠᱟ ᱵᱟᱹᱲᱛᱤ ᱮᱢ ᱠᱟᱛᱮ ᱠᱤᱨᱤᱧ ᱠᱟᱫᱟᱭ, ᱢᱟᱱᱮ 5 ᱴᱟᱠᱟ, ᱢᱟᱱᱮ ᱠᱨᱚᱭ, ᱢᱟᱱᱮ SP ᱡᱩᱫᱤ 5 ᱠᱟᱱᱟ ᱟᱨ ᱞᱚᱥ ᱡᱩᱫᱤ 1 ᱴᱟᱠᱟ ᱨᱮᱱᱟᱜ ᱦᱩᱭᱩᱜᱼᱟ, ᱛᱟᱦᱚᱞᱮ ᱱᱤᱥᱪᱚᱭ ᱩᱱᱤ ᱫᱚ ᱛᱤᱱᱟᱹᱜ ᱛᱮ ᱠᱤᱨᱤᱧ ᱞᱮᱠᱷᱟᱱ 1 ᱴᱟᱠᱟ ᱨᱮᱱᱟᱜ ᱞᱚᱥ ᱦᱩᱭᱩᱜᱼᱟ? ᱟᱫᱚ ᱢᱟᱱᱮ 5 ᱴᱟᱠᱟ ᱛᱮ ᱛᱚ ᱥᱮᱞᱤᱝ ᱯᱨᱟᱭᱤᱥ ᱦᱩᱭᱩᱜ ᱠᱟᱱᱟ, ᱢᱟᱱᱮ ᱠᱤᱨᱤᱧ, ᱢᱟᱱᱮ ᱟᱠᱷᱨᱤᱧ ᱠᱟᱛᱮ 5 ᱴᱟᱠᱟ ᱛᱮ ᱞᱚᱥ ᱦᱩᱭ ᱠᱟᱱ ᱛᱟᱭᱟ 1 ᱴᱟᱠᱟ᱾ ᱛᱟᱦᱚᱞᱮ ᱱᱤᱥᱪᱚᱭ 5 ᱟᱨ 1, ᱱᱤᱥᱪᱚᱭ 6 ᱴᱟᱠᱟ ᱛᱮ ᱠᱤᱨᱤᱧ ᱠᱟᱫ ᱛᱟᱦᱮᱱᱟ, ᱛᱚᱵᱮ ᱛᱚ 5 ᱴᱟᱠᱟ ᱛᱮᱢ ᱟᱠᱷᱨᱤᱧ ᱞᱮᱠᱷᱟᱱ 1 ᱴᱟᱠᱟ ᱨᱮᱱᱟᱜ ᱞᱚᱥ ᱦᱩᱭᱩᱜ ᱛᱟᱢᱟ᱾ ᱮᱠᱪᱩᱭᱮᱞᱤ ᱫᱚ ᱡᱩᱫᱤ ᱵᱚᱱ ᱢᱮᱱᱟ ᱡᱮ ᱞᱚᱥ, ᱞᱚᱥ ᱢᱟᱱᱮ ᱛᱤᱱᱟᱹᱜ ᱦᱩᱭᱩᱜ ᱠᱟᱱᱟ? ᱞᱚᱥ ᱢᱟᱱᱮ ᱪᱤᱠᱟᱹ ᱛᱮᱵᱚᱱ ᱠᱚᱨᱟᱣᱟ? ᱡᱮ ᱞᱚᱥ ᱢᱟᱱᱮ ᱦᱩᱭᱩᱜ ᱠᱟᱱᱟ, ᱞᱚᱥ ᱢᱟᱱᱮ ᱦᱩᱭᱩᱜ ᱠᱟᱱᱟ ᱡᱮ ᱥᱤᱯᱤ ᱢᱟᱭᱱᱟᱥ ᱮᱥᱯᱤ᱾ ᱞᱚᱥ ᱢᱟᱱᱮ ᱦᱩᱭᱩᱜ ᱠᱟᱱᱟ ᱥᱤᱯᱤ ᱢᱟᱭᱱᱟᱥ ᱮᱥᱯᱤ᱾ ᱛᱟᱦᱚᱞᱮ ᱱᱚᱣᱟ ᱥᱤᱯᱤ ᱡᱩᱫᱤ ᱱᱚᱛᱮ ᱜᱮ ᱛᱟᱦᱮᱱᱟ ᱟᱨ ᱱᱚᱜᱼᱚ ᱱᱟ, ᱛᱟᱦᱚᱞᱮ ᱚᱱᱟ ᱮᱥᱯᱤ ᱫᱚ ᱱᱤᱥᱪᱚᱭ ᱞᱮᱸᱜᱟ ᱥᱮᱱ ᱡᱩᱫᱤ ᱦᱤᱡᱩᱜᱼᱟ, ᱛᱟᱦᱚᱞᱮ ᱠᱷᱟᱱ ᱫᱚ ᱪᱤᱠᱟᱹᱜᱼᱟ? ᱯᱞᱟᱥ ᱦᱩᱭᱩᱜᱼᱟ᱾ ᱛᱟᱦᱚᱞᱮ ᱥᱤᱯᱤ ᱥᱚᱢᱟᱱ ᱱᱚᱜᱼᱚ ᱱᱟ ᱡᱟᱦᱟᱸ ᱮᱥᱯᱤ ᱢᱮᱱᱟᱜ ᱟᱠᱟᱫᱟ, ᱱᱚᱣᱟ ᱫᱚ ᱱᱤᱥᱪᱚᱭ ᱱᱚᱣᱟ ᱞᱮᱸᱜᱟ ᱥᱮᱱ ᱮᱢ ᱟᱹᱜᱩ ᱠᱷᱟᱱ ᱫᱚ ᱪᱤᱠᱟᱹᱜᱼᱟ? ᱱᱚᱣᱟ ᱫᱚ ᱢᱟᱭᱱᱟᱥ ᱢᱮᱱᱟᱜ ᱟᱠᱟᱫᱟ, ᱛᱟᱦᱚᱞᱮ ᱢᱟᱭᱱᱟᱥ ᱫᱚ ᱡᱩᱫᱤ ᱞᱮᱯᱷᱴ ᱥᱟᱭᱤᱰ ᱥᱮᱱ ᱦᱤᱡᱩᱜᱼᱟ, ᱛᱟᱦᱚᱞᱮ ᱱᱚᱣᱟ ᱢᱟᱭᱱᱟᱥ ᱫᱚ ᱪᱤᱠᱟᱹᱜᱼᱟ? ᱯᱞᱟᱥᱚᱜᱼᱟ᱾ ᱛᱟᱦᱚᱞᱮ ᱥᱤᱯᱤ ᱥᱚᱢᱟᱱ ᱞᱚᱥ ᱯᱞᱟᱥ ᱮᱥᱯᱤ ᱦᱩᱭᱩᱜ ᱛᱟᱦᱮᱸᱱ᱾ ᱛᱟᱦᱚᱞᱮ ᱞᱚᱥ ᱯᱞᱟᱥ ᱮᱥᱯᱤ ᱢᱟᱱᱮ 5 ᱯᱞᱟᱥ 1, 6᱾ ᱛᱟᱦᱚᱞᱮ ᱠᱚᱥᱴ ᱯᱨᱟᱭᱤᱥ ᱫᱚ ᱛᱤᱱᱟᱹᱜ ᱦᱩᱭᱱᱟ? ᱠᱚᱥᱴ ᱯᱨᱟᱭᱤᱥ ᱦᱩᱭᱱᱟ 6᱾ ᱛᱟᱦᱚᱞᱮ ᱪᱮᱫ ᱢᱮᱱ ᱟᱠᱟᱫᱟᱭ? ᱡᱮ ক্রয় মূল্যের উপর, ᱛᱟᱦᱚᱞᱮ ক্রয় মূল্যের উপর ক্ষতির হার কত? ᱛᱟᱦᱚᱞᱮ 1 ᱨᱮᱱᱟᱜ ᱠᱷᱚᱛᱤ ᱛᱤᱱᱟᱹᱜ ᱨᱮ? 1 ᱨᱮᱱᱟᱜ ᱠᱷᱚᱛᱤ ᱛᱤᱱᱟᱹᱜ ᱨᱮ? 6 ᱨᱮ᱾ ᱛᱟᱦᱚᱞᱮ 1 ᱵᱟᱭ 6 ᱤᱱᱴᱩ 0.4 ᱵᱟᱭ 6᱾ 1, 6 ᱤᱱᱴᱩ 100, ᱢᱟᱱᱮ 1 ᱮᱨ 6, 1 ᱵᱟᱭ 6, ᱱᱚᱣᱟ ᱫᱚ ᱛᱤᱱᱟᱹᱜ ᱵᱚᱱ ᱵᱟᱲᱟᱭᱟ? 16.2 ᱵᱟᱭ 3%᱾ ᱴᱷᱤᱠ ᱜᱮᱭᱟ᱾ ᱴᱷᱤᱠ ᱜᱮᱭᱟ᱾ ᱟᱪᱪᱷᱟ, ᱱᱚᱣᱟ ᱫᱚ ᱦᱩᱭᱱᱟ᱾ ᱦᱳᱭ᱾ ᱯᱚᱨᱮᱨ ᱠᱚᱥᱪᱮᱱ ᱵᱚᱱ ᱧᱮᱞ ᱢᱟ᱾ ᱪᱮᱫ ᱢᱮᱱ ᱠᱟᱫᱟᱭ? যে এক ব্যক্তি টাকায় 15টি লেবু কিনে টাকায় কটি বিক্রি করলে তার 25% লাভ হবে? ᱢᱟᱱᱮ ᱪᱮᱫ ᱢᱮᱱ ᱠᱟᱫᱟᱭ ᱡᱮ ᱴᱟᱠᱟᱭ, ᱢᱟᱱᱮ 1 ᱴᱟᱠᱟ ᱛᱮ ᱡᱩᱫᱤ 15ᱴᱤ ᱞᱮᱵᱩᱭ ᱠᱤᱨᱤᱧᱟ, ᱛᱟᱦᱚᱞᱮ ᱠᱷᱟᱱ ᱫᱚ 1 ᱴᱟᱠᱟ ᱛᱮ ᱛᱤᱱᱟᱹᱜ ᱮ ᱟᱠᱷᱨᱤᱧ ᱞᱮᱠᱷᱟᱱ ᱛᱟᱨ 25% ᱞᱟᱵᱷ ᱦᱩᱭᱩᱜ ᱛᱟᱭᱟ? ᱛᱟᱦᱚᱞᱮ ᱱᱚᱰᱮ ᱴᱟᱠᱟᱭ, ᱢᱟᱱᱮ 1 ᱴᱟᱠᱟ ᱨᱮᱜᱮ, ᱢᱟᱱᱮ ᱡᱚᱠᱷᱚᱱ ᱜᱮ ᱚᱱᱟ ᱴᱟᱠᱟ ᱡᱩᱫᱤ ᱠᱚᱱᱥᱴᱮᱱᱴ ᱢᱮᱱᱟᱜ ᱟᱠᱟᱫᱟ, ᱛᱟᱦᱚᱞᱮ ᱠᱷᱟᱱ ᱫᱚ ᱪᱮᱫ ᱞᱮᱠᱟ ᱵᱚᱱ ᱠᱚᱨᱟᱣᱟ ᱱᱚᱣᱟ ᱫᱚ? 25%᱾ ᱛᱟᱦᱞᱮ 25% ᱯᱨᱚᱛᱷᱚᱢ ᱨᱮᱵᱚᱱ ᱠᱚᱨᱟᱣ ᱢᱟ᱾ ᱛᱤᱱᱟᱹᱜ ᱦᱩᱭᱩᱜᱼᱟ? 25% ᱢᱟᱱᱮ ᱦᱩᱭᱩᱜ ᱠᱟᱱᱟ 1/4᱾ 25% ᱞᱟᱵᱷ ᱢᱟᱱᱮ ᱦᱩᱭᱩᱜ ᱠᱟᱱᱟ 1/4᱾ ᱛᱟᱦᱚᱞᱮ 1/4 ᱢᱟᱱᱮ ᱥᱤᱯᱤ ᱡᱩᱫᱤ 1/4 ᱛᱚ, ᱛᱟᱦᱞᱮ 4 ᱴᱟᱠᱟ ᱨᱮᱱᱟᱜ ᱞᱟᱵᱷ ᱢᱟᱱᱮ 4 ᱴᱟᱠᱟ ᱨᱮᱱᱟᱜ ᱡᱤᱱᱤᱥ ᱟᱠᱷᱨᱤᱧ ᱞᱟᱜᱟᱣ ᱟᱢᱟ ᱛᱤᱱᱟᱹᱜ ᱛᱮ? 5 ᱴᱟᱠᱟ ᱛᱮ᱾ ᱛᱟᱦᱚᱞᱮ ᱠᱷᱟᱱ ᱫᱚ 25% ᱞᱟᱵᱷ ᱦᱩᱭᱩᱜᱼᱟ᱾ 4 ᱴᱟᱠᱟ ᱨᱮᱱᱟᱜ ᱡᱤᱱᱤᱥ ᱟᱠᱷᱨᱤᱧ ᱞᱟᱜᱟᱣ ᱟᱢᱟ 5 ᱴᱟᱠᱟ ᱛᱮ᱾ ᱛᱟᱦᱚᱞᱮ ᱡᱚᱠᱷᱚᱱ ᱜᱮ ᱫᱟᱢ ᱡᱩᱫᱤ ᱠᱚᱱᱥᱴᱮᱱᱴ ᱛᱟᱦᱮᱱᱟ, ᱛᱟᱦᱚᱞᱮ ᱠᱷᱟᱱ ᱫᱚ 4 ᱴᱟᱠᱟ ᱨᱮᱱᱟᱜ ᱡᱤᱱᱤᱥ ᱟᱠᱷᱨᱤᱧ ᱞᱟᱜᱟᱣ ᱟᱢᱟ 5 ᱴᱟᱠᱟ ᱛᱮ᱾ ᱛᱟᱦᱚᱞᱮ ᱱᱚᱣᱟ ᱠᱷᱮᱛᱨᱮ ᱫᱚ ᱪᱮᱫ ᱞᱮᱠᱟ ᱵᱚᱱ ᱠᱚᱨᱟᱣᱟ? ᱡᱮ ᱡᱟᱦᱟᱸ ᱚᱱᱟ ᱯᱨᱟᱭᱤᱥ ᱟᱨ ᱠᱳᱣᱟᱱᱴᱤᱴᱤ, ᱢᱟᱱᱮ ᱦᱩᱭᱩᱜ ᱠᱟᱱᱟ ᱯᱚᱨᱤᱢᱟᱱ, ᱫᱟᱢ ᱟᱨ ᱯᱚᱨᱤᱢᱟᱱ ᱥᱚᱵ ᱥᱚᱢᱚᱭ ᱚᱱᱟ ᱡᱩᱫᱤ ᱴᱟᱠᱟ ᱡᱩᱫᱤ ᱮᱠᱤ ᱜᱮ ᱛᱟᱦᱮᱱᱟ, ᱛᱟᱦᱚᱞᱮ ᱠᱷᱟᱱ ᱫᱚ ᱫᱟᱢ ᱟᱨ ᱯᱚᱨᱤᱢᱟᱱ ᱥᱚᱵ ᱥᱚᱢᱚᱭ ᱪᱮᱫ ᱦᱩᱭᱩᱜᱼᱟ? ᱱᱚᱣᱟ ᱨᱮᱱᱟᱜ ᱵᱮᱥᱛᱚ ᱥᱚᱢᱯᱚᱨᱠᱚ, ᱢᱟᱱᱮ ᱱᱚᱣᱟ ᱨᱮᱱᱟᱜ ᱩᱞᱴᱟ ᱦᱩᱭᱩᱜᱼᱟ᱾ ᱛᱟᱦᱚᱞᱮ ᱫᱟᱢ ᱦᱩᱭᱩᱜ ᱠᱟᱱᱟ 4 ᱴᱟᱠᱟ ᱠᱷᱚᱱᱟᱜ 5 ᱴᱟᱠᱟ, ᱛᱟᱦᱚᱞᱮ ᱠᱳᱣᱟᱱᱴᱤᱴᱤ ᱫᱚ ᱪᱮᱫ ᱦᱩᱭᱩᱜᱼᱟ? ᱚᱱᱟ 5 ᱠᱷᱚᱱᱟᱜ 4 ᱦᱩᱭᱩᱜᱼᱟ᱾ ᱞᱟᱦᱟ ᱫᱚ ᱡᱩᱫᱤ ᱯᱟᱸᱪᱴᱟ ᱡᱤᱱᱤᱥ ᱮ ᱟᱠᱷᱨᱤᱧᱮᱫ ᱛᱟᱦᱮᱱᱟ, ᱛᱟᱦᱚᱞᱮ ᱱᱤᱛᱚᱜ ᱫᱚ ᱪᱟᱨᱴᱟ ᱡᱤᱱᱤᱥ ᱟᱠᱷᱨᱤᱧ ᱞᱟᱜᱟᱣ ᱟᱢᱟ, ᱛᱚᱵᱮ ᱠᱷᱟᱱ ᱜᱮ 25% ᱯᱨᱚᱯᱷᱤᱴ ᱦᱩᱭᱩᱜᱼᱟ᱾ ᱪᱮᱫ ᱤᱧ ᱢᱮᱱᱫᱟ, ᱵᱩᱡᱽ ᱫᱟᱲᱮ ᱠᱟᱫᱟ ᱵᱚᱱ? ᱦᱮᱸ ᱜᱚᱝᱠᱮ᱾ ᱟᱪᱪᱷᱟ, ᱛᱟᱦᱚᱞᱮ ᱵᱟᱝ ᱜᱚᱝᱠᱮ, ᱟᱨ ᱢᱤᱫ ᱫᱷᱟᱣ ᱞᱟᱹᱭ ᱢᱮ᱾ ᱛᱟᱦᱚᱞᱮ ᱱᱚᱣᱟ ᱫᱟᱢ ᱡᱟᱦᱟᱸ ᱢᱮᱱᱟᱜ ᱟᱠᱟᱫᱟ, ᱢᱟᱱᱮ ᱡᱮᱦᱮᱛᱩ ᱮᱠᱤ ᱴᱟᱠᱟ, ᱴᱟᱠᱟ ᱡᱚᱠᱷᱚᱱ ᱜᱮ ᱮᱠᱤ ᱢᱮᱱᱟᱜ ᱟᱠᱟᱫᱟ, ᱛᱟᱦᱚᱞᱮ ᱚᱱᱟ ᱪᱮᱫ ᱢᱮᱱ ᱠᱟᱫᱟ, 25% ᱯᱨᱚᱯᱷᱤᱴ ᱞᱟᱜᱟᱣ ᱟᱢᱟ, 25% ᱞᱟᱵᱷ, ᱢᱟᱱᱮ 4 ᱴᱟᱠᱟ ᱨᱮᱱᱟᱜ ᱡᱤᱱᱤᱥ 4 ᱨᱮᱱᱟᱜ 25% ᱞᱟᱵᱷ, ᱢᱟᱱᱮ 1 ᱴᱟᱠᱟ ᱨᱮᱱᱟᱜ ᱞᱟᱵᱷ ᱦᱩᱭᱩᱜ, ᱢᱟᱱᱮ 4 ᱴᱟᱠᱟ ᱨᱮᱱᱟᱜ ᱡᱤᱱᱤᱥ ᱟᱠᱷᱨᱤᱧ ᱞᱟᱜᱟᱣ ᱟᱢᱟ 5 ᱴᱟᱠᱟ ᱛᱮ᱾ ᱛᱟᱦᱚᱞᱮ ᱚᱱᱟ ᱯᱚᱨᱤᱢᱟᱱ ᱫᱚ, ᱯᱚᱨᱤᱢᱟᱱ ᱟᱨ ᱫᱟᱢ ᱨᱮᱱᱟᱜ ᱥᱚᱵ ᱥᱚᱢᱚᱭ ᱵᱮᱥᱛᱚ ᱥᱚᱢᱯᱚᱨᱠᱚ ᱦᱩᱭᱩᱜᱼᱟ᱾ ᱢᱟᱱᱮ ᱡᱩᱫᱤ ᱞᱟᱦᱟᱛᱮ ᱱᱚᱣᱟ ᱫᱚ ᱪᱮᱫ ᱦᱩᱭᱩᱜ ᱠᱟᱱᱟ, 4 ᱠᱷᱚᱱᱟᱜ 5 ᱦᱩᱭ ᱠᱟᱱᱟ, ᱛᱟᱦᱚᱞᱮ ᱠᱳᱣᱟᱱᱴᱤᱴᱤ ᱫᱚ ᱪᱤᱠᱟᱹᱜᱼᱟ, ᱢᱟᱱᱮ ᱯᱚᱨᱤᱢᱟᱱ ᱫᱚ, ᱢᱟᱱᱮ ᱱᱚᱣᱟ ᱞᱟᱦᱟ ᱛᱮᱫᱚ 15ᱴᱤ ᱟᱠᱷᱨᱤᱧᱮᱫ ᱛᱟᱦᱮᱱᱟ, ᱱᱤᱛᱚᱜ ᱦᱚᱸ ᱡᱩᱫᱤ 15ᱴᱤ ᱜᱮ ᱟᱠᱷᱨᱤᱧᱮ, 25% ᱞᱟᱵᱷ ᱫᱚ ᱵᱟᱭ ᱫᱟᱲᱮᱭᱟᱜᱼᱟ᱾ ᱛᱟᱦᱞᱮ ᱡᱩᱫᱤ 1 ᱴᱟᱠᱟ ᱛᱮ 15ᱴᱟ ᱡᱩᱫᱤ ᱞᱮᱵᱩᱢ ᱠᱤᱨᱤᱧᱟ, ᱛᱟᱦᱞᱮ ᱚᱱᱟ ᱫᱚ ᱱᱤᱥᱪᱚᱭ ᱡᱩᱫᱤ ᱞᱟᱵᱷ ᱥᱟᱱᱟ ᱢᱮ, ᱛᱟᱦᱞᱮ ᱠᱷᱟᱱ 1 ᱴᱟᱠᱟ ᱛᱮ ᱱᱤᱥᱪᱚᱭ ᱠᱚᱢ ᱮᱢᱚᱜ ᱞᱟᱜᱟᱣ ᱟᱢᱟ, ᱛᱚᱵᱮ ᱛᱚ ᱞᱟᱵᱷ ᱦᱩᱭᱩᱜᱼᱟ᱾ ᱛᱟᱦᱚᱞᱮ ᱥᱚᱵ ᱥᱚᱢᱚᱭ ᱚᱱᱟ ᱫᱟᱢ ᱟᱨ ᱢᱟᱱᱮ ᱫᱟᱢ ᱟᱨ ᱠᱳᱣᱟᱱᱴᱤᱴᱤ ᱨᱮᱱᱟᱜ ᱥᱚᱵ ᱥᱚᱢᱚᱭ ᱵᱮᱥᱛᱚ ᱥᱚᱢᱯᱚᱨᱠᱚ ᱦᱩᱭᱩᱜᱼᱟ᱾ ᱛᱟᱦᱞᱮ 4 ᱠᱷᱚᱱᱟᱜ ᱪᱮᱫ ᱦᱩᱭ ᱠᱟᱱᱟ? 4 ᱠᱷᱚᱱᱟᱜ 25%, ᱢᱟᱱᱮ 1 ᱨᱮᱱᱟᱜ ᱯᱨᱚᱯᱷᱤᱴ ᱠᱟᱢᱟᱣ, ᱢᱟᱱᱮ 4 ᱴᱟᱠᱟ ᱠᱷᱚᱱᱟᱜ 5 ᱴᱟᱠᱟ ᱛᱮ ᱟᱹᱠᱷᱨᱤᱧ ᱞᱟᱜᱟᱣ ᱟᱢᱟ, ᱛᱚᱵᱮ ᱠᱷᱟᱱ ᱛᱚ ᱞᱟᱵᱷ ᱦᱩᱭᱩᱜᱼᱟ᱾ ᱛᱚ ᱠᱳᱣᱟᱱᱴᱤᱴᱤ ᱫᱚ ᱪᱮᱫ ᱦᱩᱭᱩᱜᱼᱟ? ᱡᱮ 5 ᱠᱷᱚᱱᱟᱜ 4 ᱦᱩᱭᱩᱜᱼᱟ᱾ ᱛᱟᱦᱚᱞᱮ ᱧᱮᱞ ᱢᱮ, ᱞᱟᱦᱟᱛᱮ ᱡᱩᱫᱤ ᱯᱟᱸᱪᱴᱟ ᱡᱤᱱᱤᱥᱮ ᱠᱤᱨᱤᱧ ᱟᱠᱟᱫ ᱛᱟᱦᱮᱱᱟ, ᱛᱟᱦᱞᱮ ᱱᱤᱛᱚᱜ ᱫᱚ ᱪᱟᱨᱴᱟ ᱡᱤᱱᱤᱥ ᱟᱹᱠᱷᱨᱤᱧ ᱞᱟᱜᱟᱣ ᱟᱭᱟ, ᱛᱚᱵᱮ ᱠᱷᱟᱱ ᱯᱨᱚᱯᱷᱤᱴ ᱦᱩᱭᱩᱜ ᱛᱟᱭᱟ᱾ ᱛᱟᱦᱞᱮ ᱞᱟᱦᱟᱛᱮ ᱛᱤᱱᱟᱹᱜ ᱮ ᱠᱤᱨᱤᱧ ᱟᱠᱟᱫ ᱛᱟᱦᱮᱱᱟ? 5 ᱤᱭᱩᱱᱤᱴ᱾ ᱛᱟᱦᱞᱮ 5 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 5 ᱤᱭᱩᱱᱤᱴ ᱡᱟᱭᱜᱟ ᱨᱮ ᱢᱮᱱᱟᱜ ᱟᱠᱟᱫᱟ 15ᱴᱟ᱾ ᱛᱟᱦᱞᱮ 4 ᱤᱭᱩᱱᱤᱴ ᱡᱟᱭᱜᱟ ᱨᱮ ᱛᱤᱱᱟᱹᱜ ᱦᱩᱭᱩᱜᱼᱟ? ᱛᱟᱦᱞᱮ 5 ᱫᱚ ᱛᱤᱱᱟᱹᱜ ᱛᱮᱵᱚᱱ ᱜᱩᱱ ᱞᱮᱠᱷᱟᱱ 15 ᱦᱩᱭᱩᱜᱼᱟ? 5 ᱫᱚᱵᱚᱱ ᱜᱩᱱᱟ ᱛᱤᱱᱟᱹᱜ ᱛᱮ? 3 ᱛᱮ ᱡᱩᱫᱤ ᱵᱚᱱ ᱜᱩᱱᱟ, ᱛᱟᱦᱞᱮ 5 ᱛᱤᱱᱮ 15᱾ ᱛᱟᱦᱞᱮ 4 ᱦᱚᱸ ᱛᱤᱱᱟᱹᱜ ᱛᱮ ᱜᱩᱱ ᱞᱟᱜᱟᱣ ᱟᱵᱚᱱ? 4 ᱦᱚᱸ 3 ᱫᱤᱭᱮ ᱜᱩᱱ ᱞᱟᱜᱟᱣ ᱟᱵᱚᱱ᱾ ᱛᱟᱦᱞᱮ ᱛᱤᱱᱟᱹᱜ ᱦᱩᱭᱩᱜ ᱠᱟᱱᱟ? 12᱾ ᱛᱟᱦᱞᱮ ᱞᱟᱦᱟᱛᱮ ᱡᱩᱫᱤ 15ᱴᱟ ᱠᱤᱨᱤᱧᱮᱫ ᱛᱟᱦᱮᱱᱟᱭ, 1 ᱴᱟᱠᱟ ᱛᱮ ᱡᱩᱫᱤ 15ᱴᱟᱭ ᱠᱤᱨᱤᱧ ᱠᱮᱫᱟ, ᱛᱟᱦᱞᱮ 1 ᱴᱟᱠᱟ ᱨᱮ 12ᱴᱟ ᱡᱩᱫᱤ ᱟᱹᱠᱷᱨᱤᱧᱟᱭ, ᱛᱟᱦᱚᱞᱮ ᱠᱷᱟᱱ ᱫᱚ 25% ᱞᱟᱵᱷ ᱦᱩᱭᱩᱜ ᱛᱟᱭᱟ᱾ ᱛᱟᱦᱞᱮ ᱱᱚᱰᱮ ᱫᱚ ᱫᱤᱥᱟᱹ ᱫᱚᱦᱚ ᱨᱮᱱᱟᱜ ᱱᱚᱣᱟ ᱜᱮ ᱠᱟᱱᱟ ᱡᱮ ᱫᱟᱢ ᱟᱨ ᱯᱚᱨᱤᱢᱟᱱ ᱥᱚᱵ ᱥᱚᱢᱚᱭ, ᱚᱱᱟ ᱫᱟᱢ ᱠᱟᱱᱟ, ᱱᱚᱣᱟ ᱫᱚ ᱫᱟᱢ, ᱟᱨ ᱱᱚᱣᱟ ᱫᱚ ᱦᱩᱭᱩᱜ ᱠᱟᱱᱟ ᱯᱚᱨᱤᱢᱟᱱ᱾ ᱫᱟᱢ ᱟᱨ ᱯᱚᱨᱤᱢᱟᱱ ᱥᱚᱵ ᱥᱚᱢᱚᱭ ᱵᱮᱥᱛᱚ ᱥᱚᱢᱯᱚᱨᱠᱚ ᱦᱩᱭᱩᱜᱼᱟ᱾ ᱡᱮ 4 ᱴᱟᱠᱟ ᱠᱷᱚᱱᱟᱜ 5 ᱴᱟᱠᱟ, ᱛᱟᱦᱞᱮ ᱠᱷᱟᱱ ᱫᱚ ᱱᱚᱣᱟ ᱥᱤᱯᱤ ᱠᱷᱚᱱᱟᱜ ᱮᱥᱯᱤ ᱛᱤᱱᱟᱹᱜ ᱦᱩᱭ ᱠᱟᱱᱟ? 4 ᱠᱷᱚᱱᱟᱜ 5᱾ ᱛᱟᱦᱞᱮ ᱞᱟᱦᱟᱛᱮ ᱡᱩᱫᱤ ᱠᱤᱨᱤᱧᱮᱫ ᱛᱟᱦᱮᱱᱟ 15ᱴᱟ, ᱛᱟᱦᱞᱮ ᱱᱤᱛᱚᱜ ᱫᱚ ᱟᱹᱠᱷᱨᱤᱧ ᱞᱟᱜᱟᱣ ᱟᱭᱟ 12ᱴᱟ᱾ ᱴᱷᱤᱠ ᱜᱮᱭᱟ? ᱟᱪᱪᱷᱟ, ᱯᱚᱨᱮᱨ ᱠᱚᱥᱪᱮᱱ ᱵᱚᱱ ᱧᱮᱞ ᱢᱟ᱾ ᱴᱷᱤᱠ ᱜᱮᱭᱟ ᱛᱚ, ᱱᱚᱣᱟ ᱵᱩᱡᱽ ᱫᱟᱲᱮ ᱠᱟᱫᱟ ᱵᱚᱱ? ᱦᱮᱸ᱾ ᱳᱠᱮ᱾ ᱟᱪᱪᱷᱟ, ᱯᱚᱨᱮᱨ ᱠᱚᱥᱪᱮᱱ ᱵᱚᱱ ᱧᱮᱞ ᱢᱟ᱾ ᱱᱚᱣᱟ ᱫᱚ ᱪᱮᱫ ᱞᱮᱠᱟ ᱢᱮᱱᱟᱜ ᱟᱠᱟᱫᱟ ᱡᱮ 5 টাকায় আটটি পেন্সিল কিনে 2 টাকায় কটি বিক্রি করলে তার 60% লাভ হবে। ᱛᱟᱦᱚᱞᱮ ᱯᱨᱚᱛᱷᱚᱢ ᱫᱚ ᱟᱵᱚ ᱫᱚᱵᱚᱱ ᱱᱚᱝᱠᱟᱱᱟᱜ ᱠᱚᱥᱪᱮᱱ ᱨᱮ ᱯᱨᱚᱛᱷᱚᱢ ᱵᱚᱱ ᱠᱚᱨᱟᱣᱟ, ᱱᱚᱜᱼᱚ ᱱᱚᱰᱮ ᱡᱮ 5 টাকায় আটটি কিনে, ᱛᱟᱦᱞᱮ 5 ᱴᱟᱠᱟ ᱛᱮᱜᱮ ᱛᱤᱱᱟᱹᱜ ᱮ ᱟᱠᱷᱨᱤᱧ ᱞᱮᱠᱷᱟᱱ ᱚᱱᱟ ᱯᱨᱚᱛᱷᱚᱢ ᱨᱮᱵᱚᱱ ᱠᱚᱨᱟᱣᱟ ᱵᱚᱱ᱾ ᱱᱚᱰᱮ ᱫᱚ ᱡᱮᱦᱮᱛᱩ ᱠᱚᱥᱪᱮᱱ ᱨᱮ 2 ᱴᱟᱠᱟ ᱢᱮᱱᱟᱜ ᱟᱠᱟᱫᱟ, 2 টাকায় কয়টি বিক্রি করলে তার 60% লাভ হবে, ᱛᱟᱦᱞᱮ ᱱᱚᱰᱮ ᱫᱚ ᱯᱨᱚᱛᱷᱚᱢ ᱵᱚᱱ ᱠᱚᱨᱟᱣᱟ ᱪᱮᱫ ᱞᱮᱠᱟ ᱡᱮ 5 টাকায় আটটি পেন্সিল কিনে 2 টাকায় কয়টি বিক্রি করলে তার 60% লাভ হবে। ᱛᱟᱦᱞᱮ 5 ᱴᱟᱠᱟ, ᱢᱟᱱᱮ ᱯᱨᱚᱛᱷᱚᱢ ᱫᱚ ᱚᱱᱟ 2 ᱫᱚ ᱯᱚᱨᱮ ᱛᱮᱵᱚᱱ ᱠᱚᱨᱟᱣᱟ ᱵᱚᱱ᱾ ᱛᱟᱦᱞᱮ 5 ᱴᱟᱠᱟ ᱛᱮ ᱛᱤᱱᱟᱹᱜ ᱮ ᱠᱤᱨᱤᱧ ᱮᱫᱟ? 5 ᱴᱟᱠᱟ ᱛᱮ ᱟᱴᱴᱟᱭ ᱠᱤᱨᱤᱧ ᱮᱫᱟ᱾ ᱛᱟᱦᱞᱮ ᱵᱚᱱ ᱠᱚᱨᱟᱣ ᱢᱟ ᱡᱮ 5 ᱴᱟᱠᱟ ᱛᱮᱜᱮ ᱛᱤᱱᱟᱹᱜ ᱟᱠᱷᱨᱤᱧ ᱞᱮᱠᱷᱟᱱ ᱛᱟᱨ 60% ᱞᱟᱵᱷ ᱦᱩᱭᱩᱜ ᱛᱟᱭᱟ᱾ ᱢᱮᱱ ᱫᱚ ᱱᱤᱝᱠᱟ ᱵᱚᱱ ᱠᱚᱨᱟᱣᱟ ᱡᱮ 60%, 60% ᱢᱟᱱᱮ ᱛᱤᱱᱟᱹᱜ ᱦᱩᱭᱩᱜ ᱠᱟᱱᱟ? ᱟᱪᱪᱷᱟ, 20% ᱢᱟᱱᱮ ᱵᱚᱱ ᱵᱟᱲᱟᱭ ᱜᱮ ᱛᱤᱱᱟᱹᱜ? 1/5᱾ ᱛᱟᱦᱞᱮ 60% ᱢᱟᱱᱮ 20 ᱨᱮᱱᱟᱜ 3 ᱜᱩᱱ, ᱢᱟᱱᱮ ᱱᱚᱛᱮ ᱦᱚᱸ 1/5 ᱨᱮᱱᱟᱜ 3 ᱜᱩᱱ ᱦᱩᱭᱩᱜᱼᱟ, ᱢᱟᱱᱮ 3/5 ᱦᱩᱭᱩᱜᱼᱟ᱾ ᱛᱟᱦᱚᱞᱮ 60% ᱢᱟᱱᱮ ᱛᱤᱱᱟᱹᱜ ᱦᱩᱭᱮᱱ ᱜᱮ? 60% ᱢᱟᱱᱮ ᱦᱩᱭᱩᱜ ᱠᱟᱱᱟ 3/5᱾ ᱛᱟᱦᱚᱞᱮ 60% ᱞᱟᱵᱷ ᱢᱟᱱᱮ 5 ᱴᱟᱠᱟ ᱨᱮᱱᱟᱜ ᱡᱤᱱᱤᱥ, ᱚᱱᱟ ᱡᱟᱦᱟᱸ ᱫᱟᱢ ᱦᱩᱭᱩᱜ ᱠᱟᱱᱟ, ᱛᱟᱦᱞᱮ 5 ᱠᱷᱚᱱᱟᱜ 60% ᱞᱟᱵᱷ ᱢᱟᱱᱮ ᱟᱠᱷᱨᱤᱧ ᱞᱟᱜᱟᱣ ᱢᱟ, ᱡᱩᱫᱤ 5 ᱴᱟᱠᱟ ᱛᱮᱢ ᱠᱤᱨᱤᱧᱟ, ᱛᱟᱦᱞᱮ ᱟᱠᱷᱨᱤᱧ ᱞᱟᱜᱟᱣ ᱢᱟ ᱛᱤᱱᱟᱹᱜ ᱛᱮ? 3 ᱨᱮᱱᱟᱜ ᱯᱨᱚᱯᱷᱤᱴ, ᱢᱟᱱᱮ 8 ᱴᱟᱠᱟ ᱛᱮ ᱟᱠᱷᱨᱤᱧ ᱞᱟᱜᱟᱣ ᱟᱢᱟ᱾ ᱛᱟᱦᱞᱮ 5 ᱴᱟᱠᱟ ᱛᱮ ᱡᱩᱫᱤᱢ ᱠᱤᱨᱤᱧ ᱠᱮᱫᱟ, ᱛᱟᱦᱞᱮ ᱟᱠᱷᱨᱤᱧ ᱞᱟᱜᱟᱣ ᱟᱢᱟ 8 ᱴᱟᱠᱟ ᱛᱮ᱾ ᱛᱟᱦᱞᱮ ᱯᱚᱨᱤᱢᱟᱱ ᱪᱮᱫ ᱦᱩᱭᱩᱜᱼᱟ? ᱯᱚᱨᱤᱢᱟᱱ ᱫᱚ ᱛᱤᱱᱟᱹᱜ ᱦᱩᱭᱩᱜᱼᱟ? ᱱᱚᱣᱟ ᱨᱮᱱᱟᱜ ᱩᱞᱴᱟᱹ ᱦᱩᱭᱩᱜᱼᱟ᱾ ᱩᱞᱴᱟᱹ ᱢᱮᱱ ᱫᱚ ᱡᱮ 8 ᱴᱟᱜ ᱫᱚ ᱱᱚᱛᱮ ᱟᱹᱜᱩ ᱦᱩᱭᱩᱜᱼᱟ ᱟᱨ 5 ᱴᱟᱜ ᱫᱚ ᱚᱯᱳᱡᱤᱴ ᱥᱟᱭᱤᱰ᱾ ᱛᱟᱦᱞᱮ ᱯᱚᱨᱤᱢᱟᱱ ᱫᱚ ᱛᱤᱱᱟᱹᱜ ᱦᱩᱭᱩᱜᱼᱟ? 8 ᱠᱷᱚᱱᱟᱜ 5 ᱦᱩᱭᱩᱜᱼᱟ᱾ ᱪᱮᱫ ᱢᱮᱱ ᱠᱟᱫᱟᱭ ᱡᱮ ᱛᱟᱦᱚᱞᱮ ᱱᱚᱰᱮ ᱫᱚ ᱪᱮᱫ ᱵᱚᱱ ᱠᱚᱨᱟᱣ ᱠᱮᱫᱟ ᱡᱮ ᱛᱟᱦᱚᱞᱮ 5 ᱫᱟᱢ ᱛᱤᱱᱟᱹᱜ ᱦᱩᱭ ᱠᱟᱱᱟ? 5 ᱠᱷᱚᱱᱟᱜ 8 ᱦᱩᱭ ᱠᱟᱱᱟ, ᱛᱟᱦᱞᱮ ᱯᱚᱨᱤᱢᱟᱱ ᱦᱩᱭᱩᱜ ᱠᱟᱱᱟ 8 ᱠᱷᱚᱱᱟᱜ 5᱾ ᱛᱟᱦᱚᱞᱮ ᱟᱴᱴᱤ, ᱟᱴᱴᱤ ᱯᱮᱱᱥᱤᱞ ᱠᱤᱨᱤᱧᱮᱫ ᱛᱟᱦᱮᱱᱟ ᱛᱤᱱᱟᱹᱜ ᱴᱟᱠᱟ ᱛᱮ? 5 ᱴᱟᱠᱟ ᱛᱮ᱾ ᱛᱟᱦᱞᱮ ᱱᱤᱛᱚᱜ ᱫᱚ ᱛᱤᱱᱟᱹᱜ ᱛᱮ ᱟᱠᱷᱨᱤᱧ ᱞᱟᱜᱟᱣ ᱟᱭᱟ? ᱢᱟᱱᱮ 5 ᱴᱟᱠᱟ ᱛᱮ ᱛᱤᱱᱟᱹᱜ ᱟᱠᱷᱨᱤᱧ ᱮᱫᱟ? 5 ᱴᱟᱠᱟ ᱛᱮ ᱟᱠᱷᱨᱤᱧ ᱞᱟᱜᱟᱣ ᱟᱭᱟ ᱯᱟᱸᱪᱴᱟ᱾ ᱞᱟᱦᱟᱛᱮ ᱡᱩᱫᱤ 5 ᱴᱟᱠᱟ ᱛᱮ ᱟᱴᱴᱟᱭ ᱠᱤᱨᱤᱧ ᱟᱠᱟᱫ ᱛᱟᱦᱮᱱᱟ, ᱞᱟᱦᱟᱛᱮ 5 ᱴᱟᱠᱟ ᱛᱮ ᱛᱤᱱᱟᱹᱜ ᱮ ᱠᱤᱨᱤᱧ ᱟᱠᱟᱫ ᱛᱟᱦᱮᱱᱟ? ᱟᱴᱴᱟ᱾ ᱛᱟᱦᱞᱮ ᱱᱤᱛᱚᱜ ᱛᱤᱱᱟᱹᱜ ᱠᱤᱨᱤᱧ, ᱢᱟᱱᱮ ᱱᱤᱛᱚᱜ ᱛᱤᱱᱟᱹᱜ ᱟᱠᱷᱨᱤᱧ ᱞᱟᱜᱟᱣ ᱟᱭᱟ? ᱯᱟᱸᱪᱴᱟ᱾ ᱛᱚᱵᱮ ᱠᱷᱟᱱ ᱛᱚ ᱯᱨᱚᱯᱷᱤᱴ ᱦᱩᱭᱩᱜᱼᱟ᱾ ᱢᱟᱱᱮ ᱯᱚᱨᱤᱢᱟᱱ, ᱛᱟᱦᱞᱮ 8 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 8 ᱤᱭᱩᱱᱤᱴ ᱡᱟᱭᱜᱟ ᱨᱮ 8 ᱜᱮ ᱮᱢ ᱢᱮᱱᱟᱜ ᱟᱠᱟᱫᱟ᱾ 8 ᱤᱭᱩᱱᱤᱴ ᱡᱟᱭᱜᱟ ᱨᱮ 8 ᱮᱢ ᱢᱮᱱᱟᱜ ᱟᱠᱟᱫᱟ᱾ ᱛᱟᱦᱞᱮ 5 ᱤᱭᱩᱱᱤᱴ ᱡᱟᱭᱜᱟ ᱨᱮ ᱛᱤᱱᱟᱹᱜ ᱦᱩᱭᱩᱜᱼᱟ? 5 ᱦᱩᱭᱩᱜᱼᱟ᱾ ᱛᱟᱦᱞᱮ 5 ᱴᱟᱠᱟ ᱛᱮ ᱯᱟᱸᱪᱴᱟ ᱡᱤᱱᱤᱥ ᱮ ᱟᱠᱷᱨᱤᱧ ᱮᱫᱟ᱾ 5 ᱴᱟᱠᱟ ᱛᱮ ᱯᱟᱸᱪᱴᱟ ᱡᱤᱱᱤᱥ ᱮ ᱟᱠᱷᱨᱤᱧ ᱮᱫᱟ᱾ ᱛᱟᱦᱚᱞᱮ ᱪᱮᱫ ᱢᱮᱱ ᱟᱠᱟᱫᱟ? ᱱᱚᱰᱮ 2 ᱴᱟᱠᱟᱭ ᱠᱚᱴᱤ ᱵᱤᱠᱨᱤ ᱠᱚᱨᱛᱮ ᱦᱚᱵᱮ᱾ ᱛᱟᱦᱞᱮ 5 ᱴᱟᱠᱟ ᱛᱮ ᱛᱤᱱᱟᱹᱜ ᱟᱠᱷᱨᱤᱧ ᱮᱫᱟ? 5 ᱴᱟᱠᱟ ᱛᱮ ᱯᱟᱸᱪᱴᱟ ᱟᱠᱷᱨᱤᱧ ᱮᱫᱟ᱾ ᱛᱟᱦᱞᱮ 1 ᱴᱟᱠᱟ ᱛᱮ ᱛᱤᱱᱟᱹᱜ ᱟᱠᱷᱨᱤᱧᱟ? 1 ᱴᱟᱠᱟ ᱛᱮ 5 ᱵᱟᱭ 5, ᱢᱟᱱᱮ 1 ᱴᱟᱠᱟ ᱛᱮ ᱮᱠᱴᱟ ᱟᱠᱷᱨᱤᱧ ᱮᱫᱟ᱾ ᱛᱟᱦᱞᱮ ᱪᱮᱫ ᱢᱮᱱ ᱟᱠᱟᱫᱟᱭ? ᱡᱮ 2 ᱴᱟᱠᱟᱭ ᱠᱚᱴᱤ ᱵᱤᱠᱨᱤ ᱠᱚᱨᱛᱮ ᱦᱚᱵᱮ᱾ ᱛᱟᱦᱞᱮ 2 ᱴᱟᱠᱟ ᱛᱮᱫᱚ ᱛᱤᱱᱟᱹᱜ ᱦᱩᱭᱩᱜᱼᱟ? ᱛᱟᱦᱞᱮ 1 ᱜᱩᱱᱤᱛᱚ 2, ᱢᱟᱱᱮ ᱫᱩᱭᱴᱤ ᱵᱤᱠᱨᱤ ᱠᱚᱨᱛᱮ ᱦᱚᱵᱮ᱾ ᱢᱟᱱᱮ 2 ᱴᱟᱠᱟ ᱨᱮ ᱛᱤᱱᱟᱹᱜ ᱟᱠᱷᱨᱤᱧ ᱞᱟᱜᱟᱣ ᱟᱭᱟ? ᱫᱩᱴᱟ ᱟᱠᱷᱨᱤᱧ ᱞᱟᱜᱟᱣ ᱟᱭᱟ, ᱛᱚᱵᱮ ᱠᱷᱟᱱ 60% ᱞᱟᱵᱷ ᱦᱩᱭᱩᱜ ᱛᱟᱭᱟ᱾ ᱪᱮᱫ ᱢᱮᱱ ᱠᱟᱫᱟᱭ? ᱡᱮ 10 ᱴᱟᱠᱟᱭ ᱱᱚᱴᱤ ᱠᱚᱞᱟ ᱠᱤᱱᱮ 2 ᱰᱚᱡᱚᱱ কত টাকায় বিক্রি করলে তার 50% লাভ হবে? ᱛᱟᱦᱞᱮ ᱪᱮᱫ ᱢᱮᱱ ᱠᱟᱫᱟᱭ? 10 ᱴᱟᱠᱟᱭ ᱱᱚᱴᱤ ᱠᱤᱱᱮ, 10 ᱴᱟᱠᱟᱭ ᱱᱚᱴᱤ ᱠᱤᱱᱮ᱾ ᱛᱟᱦᱚᱞᱮ 10 ᱴᱟᱠᱟ ᱛᱮ ᱛᱤᱱᱟᱹᱜ ᱮ ᱠᱤᱨᱤᱧ ᱮᱫᱟ? ᱱᱚᱴᱤ᱾ ᱛᱟᱦᱞᱮ ᱱᱚᱰᱮ ᱵᱚᱱ ᱩᱰᱩᱠ ᱢᱟ ᱡᱮ 10 ᱴᱟᱠᱟ ᱛᱮ ᱛᱤᱱᱟᱹᱜ ᱟᱠᱷᱨᱤᱧ ᱞᱮᱠᱷᱟᱱ ᱩᱱᱤᱭᱟᱜ 50% ᱞᱟᱵᱷ ᱦᱩᱭᱩᱜ ᱛᱟᱭᱟ᱾ 10 ᱴᱟᱠᱟ ᱛᱮ ᱱᱚᱜᱼᱚ ᱱᱟ ᱴᱟᱠᱟᱴᱟᱜ ᱫᱚᱵᱚᱱ ᱯᱷᱤᱠᱥ ᱢᱟ᱾ ᱛᱤᱱᱟᱹᱜ? ᱡᱮ 10 ᱴᱟᱠᱟ ᱛᱮ ᱱᱚᱭᱴᱤ ᱠᱤᱨᱤᱧ ᱠᱟᱫᱟᱭ, ᱛᱟᱦᱞᱮ 10 ᱴᱟᱠᱟ ᱛᱮ ᱛᱤᱱᱟᱹᱜ ᱮ ᱟᱠᱷᱨᱤᱧᱟ? ᱛᱟᱦᱞᱮ ᱠᱷᱟᱱ ᱫᱚ 50% ᱞᱟᱵᱷ ᱦᱩᱭᱩᱜ ᱛᱟᱭᱟ᱾ ᱛᱟᱦᱚᱞᱮ 50%, 50% ᱢᱟᱱᱮ 1 ᱵᱟᱭ 2᱾ ᱛᱟᱦᱚᱞᱮ ᱫᱟᱢ ᱪᱤᱠᱟᱹᱜ ᱠᱟᱱᱟ? ᱛᱟᱦᱞᱮ 2 ᱴᱟᱠᱟ ᱛᱮ, ᱢᱟᱱᱮ ᱠᱚᱥᱴ ᱯᱨᱟᱭᱤᱥ ᱡᱩᱫᱤ 2 ᱦᱩᱭᱩᱜᱼᱟ, ᱛᱟᱦᱞᱮ 2 ᱨᱮᱱᱟᱜ 2 ᱨᱮᱱᱟᱜ 50% ᱞᱟᱵᱷ, ᱢᱟᱱᱮ 1 ᱴᱟᱠᱟ ᱨᱮᱱᱟᱜ ᱞᱟᱵᱷ ᱦᱩᱭᱩᱜᱼᱟ ᱛᱚ᱾ 2 ᱨᱮᱱᱟᱜ, ᱢᱟᱱᱮ ᱠᱚᱥᱴ ᱯᱨᱟᱭᱤᱥ ᱡᱩᱫᱤ 2 ᱦᱩᱭᱩᱜᱼᱟ, 2 ᱨᱮᱱᱟᱜ 50% ᱢᱟᱱᱮ 1 ᱦᱩᱭᱩᱜ ᱠᱟᱱᱟ, ᱛᱟᱦᱞᱮ 2 ᱨᱮᱱᱟᱜ ᱡᱩᱫᱤ ᱠᱚᱥᱴ ᱯᱨᱟᱭᱤᱥ ᱡᱩᱫᱤ 2 ᱦᱩᱭᱩᱜᱼᱟ, ᱛᱟᱦᱞᱮ 1 ᱴᱟᱠᱟ ᱨᱮᱱᱟᱜ ᱞᱟᱵᱷ ᱦᱩᱭᱩᱜᱼᱟ᱾ ᱛᱟᱦᱞᱮ ᱱᱚᱣᱟ ᱥᱤᱯᱤ ᱡᱩᱫᱤ 2 ᱦᱩᱭᱩᱜᱼᱟ, ᱛᱟᱦᱞᱮ ᱮᱥᱯᱤ ᱫᱚ 3᱾ ᱮᱥᱯᱤ ᱦᱩᱭᱩᱜᱼᱟ 3᱾ ᱛᱟᱦᱞᱮ 2 ᱠᱷᱚᱱᱟᱜ 3 ᱦᱩᱭ ᱠᱟᱱᱟ᱾ ᱛᱟᱦᱞᱮ ᱯᱚᱨᱤᱢᱟᱱ ᱵᱟ ᱠᱳᱣᱟᱱᱴᱤᱴᱤ ᱡᱟᱦᱟᱸ ᱵᱚᱱ ᱢᱮᱛᱟᱜ ᱠᱟᱱᱟ, ᱯᱚᱨᱤᱢᱟᱱ, ᱯᱚᱨᱤᱢᱟᱱ ᱫᱚ ᱛᱤᱱᱟᱹᱜ ᱦᱩᱭᱩᱜᱼᱟ? ᱱᱚᱣᱟ ᱨᱮᱱᱟᱜ ᱩᱞᱴᱟᱹ ᱦᱩᱭᱩᱜ ᱛᱟᱦᱮᱱ᱾ ᱛᱤᱱᱟᱹᱜ ᱦᱩᱭᱩᱜᱼᱟ? ᱡᱮ 3 ᱠᱷᱚᱱᱟᱜ, ᱛᱟᱦᱞᱮ ᱱᱚᱣᱟ ᱫᱚ ᱱᱚᱛᱮ ᱦᱤᱡᱩᱜ ᱛᱟᱦᱮᱱᱟ, ᱱᱚᱣᱟ ᱫᱚ ᱛᱟᱦᱞᱮ 3 ᱠᱷᱚᱱᱟᱜ 2 ᱦᱤᱡᱩᱜ ᱠᱟᱱᱟ᱾ ᱛᱟᱦᱚᱞᱮ ᱠᱚᱥᱴ, ᱢᱟᱱᱮ ᱞᱟᱦᱟᱛᱮ ᱡᱩᱫᱤ ᱛᱤᱱᱟᱹᱜ ᱛᱟᱦᱮᱸ ᱠᱟᱱᱟ? ᱞᱟᱦᱟᱛᱮ ᱡᱩᱫᱤ 3ᱴᱟ ᱠᱤᱨᱤᱧᱮᱫ, ᱢᱟᱱᱮ 3ᱴᱟ ᱡᱩᱫᱤ ᱠᱤᱨᱤᱧ ᱠᱟᱫᱟᱭ, ᱛᱟᱦᱞᱮ ᱟᱠᱷᱨᱤᱧ ᱞᱟᱜᱟᱣ ᱟᱭᱟ 2ᱴᱟ᱾ ᱛᱟᱦᱚᱞᱮ ᱚᱱᱟ 3 ᱡᱟᱭᱜᱟ ᱨᱮ ᱧᱮᱞ ᱢᱮ ᱛᱤᱱᱟᱹᱜ ᱮᱢ ᱢᱮᱱᱟᱜ ᱟᱠᱟᱫᱟ, ᱠᱚᱭᱴᱟ ᱠᱤᱱᱮ? 9ᱴᱤ ᱠᱚᱭᱞᱟ ᱠᱤᱱᱮ᱾ ᱢᱟᱱᱮ 3 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 3 ᱤᱭᱩᱱᱤᱴ ᱡᱟᱭᱜᱟ ᱨᱮ 9ᱴᱤ ᱢᱮᱱᱟᱜ ᱟᱠᱟᱫᱟ᱾ ᱛᱟᱦᱞᱮ 2 ᱤᱭᱩᱱᱤᱴ ᱡᱟᱭᱜᱟ ᱨᱮ ᱛᱤᱱᱟᱹᱜ ᱦᱩᱭᱩᱜᱼᱟ? ᱢᱟᱱᱮ 3 ᱫᱚ ᱛᱤᱱᱟᱹᱜ ᱫᱤᱭᱮ ᱜᱩᱱ ᱞᱮᱠᱷᱟᱱ 9 ᱦᱩᱭᱩᱜᱼᱟ? 3 ᱤᱱᱴᱩ 3, ᱢᱟᱱᱮ 3 ᱛᱤᱨᱠᱷᱮ 9᱾ ᱛᱟᱦᱞᱮ 9 ᱦᱚᱸ ᱛᱤᱱᱟᱹᱜ ᱫᱤᱭᱮ ᱵᱚᱱ ᱜᱩᱱᱟ? 9 ᱦᱚᱸ, 2 ᱦᱚᱸ ᱛᱤᱱᱟᱹᱜ ᱫᱤᱭᱮ ᱜᱩᱱ ᱞᱟᱜᱟᱜᱼᱟ? 2, 3 ᱫᱤᱭᱮ᱾ ᱛᱟᱦᱞᱮ 3 ᱫᱩᱜᱩᱱᱮ 6ᱴᱤ᱾ ᱛᱟᱦᱞᱮ ᱱᱚᱰᱮ ᱪᱮᱫ ᱵᱚᱱ ᱧᱮᱞ ᱠᱮᱫᱟ? ᱡᱮ ᱡᱩᱫᱤ ᱞᱟᱦᱟᱛᱮ 10 ᱴᱟᱠᱟ ᱛᱮ ᱡᱩᱫᱤ 9ᱴᱟᱭ ᱠᱤᱨᱤᱧᱮᱫ ᱛᱟᱦᱮᱱᱟ, ᱛᱟᱦᱞᱮ ᱱᱤᱛᱚᱜ 10 ᱴᱟᱠᱟ ᱨᱮ ᱛᱤᱱᱟᱹᱜ ᱟᱠᱷᱨᱤᱧ ᱞᱟᱜᱟᱣ ᱟᱭᱟ? 10 ᱴᱟᱠᱟ ᱨᱮ 6ᱴᱟ ᱟᱠᱷᱨᱤᱧᱟ, ᱛᱚᱵᱮ ᱠᱷᱟᱱ 50% ᱞᱟᱵᱷ ᱦᱩᱭᱩᱜ ᱛᱟᱭᱟ᱾ ᱠᱤᱱᱛᱩ ᱠᱚᱥᱪᱮᱱ ᱨᱮᱫᱚ ᱪᱮᱫ ᱮᱢ ᱢᱮᱱᱟᱜ ᱟᱠᱟᱫᱟ? ᱪᱮᱫ ᱮᱢ ᱢᱮᱱ ᱠᱟᱫᱟ? ᱡᱮ 2 ᱰᱚᱡᱚᱱ ক টাকায় বিক্রি করলে, ᱛᱟᱦᱞᱮ 2 ᱰᱚᱡᱚᱱ, ᱢᱟᱱᱮ 1 ᱰᱚᱡᱚᱱ ᱢᱟᱱᱮ ᱛᱤᱱᱟᱹᱜ ᱦᱩᱭᱩᱜᱼᱟ? 1 ᱰᱚᱡᱚᱱ ᱢᱟᱱᱮ ᱛᱤᱱᱟᱹᱜ ᱵᱚᱱ ᱵᱟᱲᱟᱭᱟ? 12᱾ 1 ᱰᱚᱡᱚᱱ ᱢᱟᱱᱮ ᱦᱩᱭᱩᱜ ᱠᱟᱱᱟ 12ᱴᱤ, ᱟᱨ 2 ᱰᱚᱡᱚᱱ ᱢᱟᱱᱮ 24ᱴᱤ᱾ 24ᱴᱤ᱾ ᱟᱪᱪᱷᱟ, ᱛᱟᱦᱚᱞᱮ ᱱᱚᱰᱮ ᱫᱚ ᱪᱮᱫ ᱢᱮᱱ ᱠᱟᱫᱟᱭ? ᱡᱮ ᱛᱟᱦᱞᱮ 10 ᱴᱟᱠᱟ ᱨᱮ ᱡᱩᱫᱤ 6ᱴᱟᱢ ᱟᱠᱷᱨᱤᱧᱟ, ᱛᱟᱦᱞᱮ 6ᱴᱟ ᱨᱮᱱᱟᱜ ᱫᱟᱢ ᱛᱤᱱᱟᱹᱜ ᱦᱩᱭᱩᱜᱼᱟ? 10 ᱴᱟᱠᱟ᱾ ᱛᱟᱦᱞᱮ 1ᱴᱟ ᱨᱮᱱᱟᱜ ᱛᱤᱱᱟᱹᱜ ᱫᱟᱢ ᱦᱩᱭᱩᱜᱼᱟ? 10 ᱵᱟᱭ 6᱾ ᱪᱮᱫ ᱢᱮᱱ ᱠᱟᱫᱟ? ᱛᱤᱱᱟᱹᱜ ᱟᱹᱠᱷᱨᱤᱧ ᱞᱟᱜᱟᱣ ᱟᱢᱟ? 24ᱴᱟ᱾ ᱛᱟᱦᱞᱮ 24ᱴᱟ ᱨᱮᱱᱟᱜ ᱫᱟᱢ ᱛᱤᱱᱟᱹᱜ ᱦᱩᱭᱩᱜᱼᱟ? 24ᱴᱟ ᱨᱮᱱᱟᱜ ᱫᱟᱢ ᱦᱩᱭᱩᱜᱼᱟ 10 ᱵᱟᱭ 6 ᱜᱩণᱤᱛᱚ 24᱾ 6 ᱫᱤᱭᱮ ᱡᱩᱫᱤ ᱵᱚᱱ ᱠᱟᱴᱟᱣᱟ, 6 4 6 24, ᱛᱟᱦᱚᱞᱮ 4 ᱤᱱᱴᱩ 10 ᱢᱟᱱᱮ ᱦᱩᱭᱩᱜᱼᱟ 40᱾ ᱛᱟᱦᱚᱞᱮ 2 ᱰᱚᱡᱚᱱ ᱛᱤᱱᱟᱹᱜ ᱛᱮ ᱟᱹᱠᱷᱨᱤᱧ ᱞᱟᱜᱟᱣ ᱟᱭᱟ? 2 ᱰᱚᱡᱚᱱ ᱠᱚᱞᱟ ᱛᱟᱦᱚᱞᱮ 40 ᱴᱟᱠᱟ ᱛᱮ ᱟᱹᱠᱷᱨᱤᱧ ᱞᱟᱜᱟᱣ ᱟᱭᱟ, ᱛᱟᱦᱚᱞᱮ ᱠᱷᱟᱱ ᱫᱚ 50% ᱞᱟᱵᱷ ᱦᱩᱭᱩᱜ ᱛᱟᱭᱟ᱾ ᱴᱷᱤᱠ ᱜᱮᱭᱟ, ᱵᱩᱡᱽ ᱫᱟᱲᱮ ᱠᱟᱫᱟ ᱵᱚᱱ? ᱴᱷᱤᱠ ᱜᱮᱭᱟ, ᱛᱚᱵᱮ ᱠᱷᱟᱱ ᱫᱚ ᱢᱟ ᱥᱟᱱᱟᱢ ᱠᱚᱜᱮ ᱥᱟᱹᱜᱩᱱ ᱧᱤᱫᱟᱹ᱾